ᱟᱫᱚ ᱥᱟᱱᱛᱟᱞᱤ ᱵᱷᱟᱥᱟ ᱦᱚᱸ ᱞᱟᱦᱟᱭ ᱞᱟᱹᱜᱤᱫ ᱛᱮ ᱟᱹᱰᱤ ᱟᱸᱴ ᱠᱩᱨᱩᱢᱩᱴᱩᱭ ᱦᱩᱭᱩᱜ ᱛᱟᱵᱚᱣᱟ᱾ ᱟᱨ ᱱᱚᱣᱟ ᱠᱚᱞᱮᱡᱽ ᱢᱟ ᱢᱮᱱᱟᱜ ᱜᱮ, ᱟᱭᱢᱟ ᱠᱚᱞᱮᱡᱽ, ᱵᱤᱥᱥᱚᱵᱤᱫᱽᱫᱟᱞᱚᱭ ᱢᱮᱱᱟᱜᱼᱟ, ᱱᱚᱣᱟ ᱥᱮᱫ ᱜᱮ ᱜᱚᱲᱚ ᱦᱩᱭᱩᱜ ᱡᱟᱹᱨᱩᱲ ᱠᱟᱱᱟ᱾ ᱛᱮᱦᱮᱧᱟᱜ ᱯᱮᱯᱟᱨ ᱨᱮᱜᱮ ᱧᱮᱞᱮᱫ ᱠᱟᱱᱟ, ᱟᱹᱰᱤ ᱩᱛᱟᱹᱨ ᱠᱤᱛᱟᱹᱵ ᱢᱮᱱᱟᱜᱼᱟ, ᱚᱱᱠᱟ ᱫᱚ ᱠᱷᱩᱫ ᱯᱟᱥᱮᱡ ᱵᱟᱵᱚ ᱵᱟᱰᱟᱭᱟ᱾ ᱛᱮᱦᱮᱧᱟᱜ ᱪᱮᱫ ᱠᱚ ᱢᱮᱱᱟ, ᱯᱨᱚᱵᱷᱟᱛ ᱠᱷᱚᱵᱚᱨ ᱨᱮ ᱥᱟᱱᱛᱟᱞᱤ ᱞᱮᱠᱷᱟ ᱠᱚ ᱟᱨ ᱯᱩᱛᱷᱤ ᱠᱚ ᱟᱹᱰᱤ ᱩᱛᱟᱹᱨ ᱢᱮᱱᱟᱜᱼᱟ᱾ ᱟᱫᱚ ᱤᱱᱟᱹ ᱥᱚᱸᱜᱮ ᱛᱮ ᱠᱞᱟᱥ ᱨᱮ ᱯᱟᱲᱦᱟᱜ ᱦᱩᱭᱩᱜ ᱡᱟᱹᱨᱩᱲ ᱠᱟᱱᱟ᱾ ᱚᱠᱚᱭ ᱵᱟᱭ ᱯᱟᱲᱦᱟᱜ ᱠᱟᱱᱟ, ᱮᱴᱟᱜ ᱮᱴᱟᱜ ᱥᱟᱵᱡᱮᱠᱴ ᱮ ᱦᱟᱛᱟᱣ ᱠᱟᱫᱟ, ᱠᱚᱢ ᱥᱮ ᱠᱚᱢ ᱟᱵᱚᱣᱟᱜ ᱥᱚᱢᱟᱡᱽ ᱵᱟᱰᱟᱭ ᱞᱟᱹᱜᱤᱫ ᱛᱮ ᱚᱱᱟ ᱠᱤᱛᱟᱹᱵ ᱯᱷᱩᱨᱥᱚᱛ ᱧᱟᱢ ᱠᱟᱛᱮ ᱯᱟᱲᱦᱟᱜ ᱡᱟᱹᱨᱩᱲ ᱠᱟᱱᱟ᱾ ᱟᱨ ᱟᱵᱚᱣᱟᱜ ᱵᱷᱟᱥᱟ ᱫᱚ ᱛᱤᱥ ᱦᱚᱸ ᱵᱟᱝ ᱦᱤᱲᱤᱧ ᱡᱟᱹᱨᱩᱲ ᱠᱟᱱᱟ, ᱥᱟᱦᱤᱛ ᱦᱚᱸ ᱵᱟᱝ ᱦᱤᱲᱤᱧ ᱡᱟᱹᱨᱩᱲ ᱠᱟᱱᱟ, ᱵᱟᱠᱷᱟᱡ ᱫᱚᱵᱚ ᱟᱫ ᱪᱟᱵᱟᱜᱼᱟ᱾ ᱟᱭᱢᱟ ᱫᱚ ᱵᱟᱹᱧ ᱨᱚᱲᱮᱫ ᱠᱟᱱᱟ, ᱱᱤᱭᱟᱹ ᱢᱮᱱ ᱠᱟᱛᱮ ᱜᱤᱧ ᱢᱩᱪᱟᱹᱫ ᱮᱫ ᱠᱟᱱᱟ᱾ ᱥᱮᱥ ᱨᱮ ᱮᱱᱦᱚᱸ ᱱᱤᱭᱟᱹᱧ ᱢᱮᱱᱫᱟ, ᱱᱚᱣᱟ ᱵᱚ ᱞᱟᱦᱟ ᱦᱚᱪᱚᱭᱟ ᱟᱨ ᱠᱩᱨᱩᱢᱩᱴᱩᱭᱟᱵᱚ᱾ ᱠᱚᱢ ᱥᱮ ᱠᱚᱢ ᱥᱟᱱᱛᱟᱞᱤ ᱨᱟᱡᱽ ᱵᱷᱟᱥᱟ ᱨᱮ ᱜᱷᱳᱥᱤᱛ ᱦᱚᱪᱚ ᱞᱟᱹᱜᱤᱫ ᱦᱚᱸ ᱟᱵᱚ ᱠᱩᱨᱩᱢᱩᱴᱩᱭ ᱦᱩᱭᱩᱜ ᱛᱟᱵᱚᱣᱟ, ᱡᱮᱢᱚᱱ ᱮᱱᱛᱮ ᱥᱚᱨᱠᱟᱨ ᱥᱮᱫ ᱦᱚᱸ ᱜᱚᱲᱚ ᱵᱚ ᱧᱟᱢ ᱫᱟᱲᱮᱭᱟᱜᱼᱟ᱾ ᱡᱚᱦᱟᱨ᱾ ᱟᱹᱰᱤ ᱟᱹᱰᱤ ᱥᱟᱨᱦᱟᱣ ᱤᱧ ᱪᱟᱞᱮᱭᱟ ᱟᱵᱚ ᱛᱟᱞᱟᱨᱮ ᱥᱚᱢᱟᱡᱽ ᱥᱮᱵᱤ ᱢᱟᱱᱚᱛᱟᱱ ᱥᱚᱛᱤᱥ ᱥᱚᱨᱮᱱ ᱟᱹᱰᱤ ᱠᱷᱟᱴᱚ ᱛᱮ ᱟᱹᱰᱤ ᱫᱟᱢᱟᱱᱟᱜ ᱠᱟᱛᱷᱟᱭ ᱞᱟᱹᱭᱟᱫ ᱵᱚᱱᱟ᱾ ᱫᱚᱦᱲᱟ ᱛᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱛᱷᱟᱭᱚ ᱟᱛᱮ ᱵᱚᱱ ᱥᱟᱨᱦᱟᱣ ᱢᱟ᱾ ᱤᱱᱟᱹ ᱛᱟᱭᱚᱢ ᱟᱵᱚ ᱛᱟᱞᱟᱨᱮ ᱫᱮᱞᱟᱭᱟ ᱢᱟᱱᱚᱛᱟᱱ ᱯᱨᱚᱯᱷᱮᱥᱚᱨ ᱰᱟᱠᱴᱚᱨ ᱥᱩᱡᱤᱛ ᱠᱩᱢᱟᱨ ᱥᱚᱨᱮᱱ, ᱥᱚᱢᱟᱡᱽ ᱥᱟᱥᱛᱨ ᱵᱤᱵᱷᱟᱜᱟᱫᱷᱭᱚᱠᱥ, ᱥᱤᱫᱚ ᱠᱟᱹᱱᱦᱩ ᱢᱩᱨᱢᱩ ᱵᱤᱥᱥᱚᱵᱤᱫᱽᱫᱟᱞᱚᱭ, ᱫᱩᱢᱠᱟ ᱨᱮ᱾ ᱟᱢ ᱦᱚᱸ ᱟᱞᱮ ᱛᱟᱞᱟᱨᱮ ᱫᱟᱢᱟᱱᱟᱜ ᱠᱟᱛᱷᱟ ᱞᱟᱹᱭ ᱥᱚᱫᱚᱨ ᱟᱵᱚᱱ ᱱᱚᱣᱟ ᱥᱟᱱᱛᱟᱲᱤ᱾ ᱟᱹᱰᱤ ᱟᱹᱰᱤ ᱥᱟᱨᱦᱟᱣ ᱵᱟᱹᱵᱩ᱾ ᱛᱮᱦᱮᱧ ᱱᱚᱣᱟ ᱯᱨᱳᱜᱨᱟᱢ ᱨᱮ ᱥᱩᱨ ᱥᱟᱺᱜᱤᱧ ᱨᱮ ᱛᱤᱱᱟᱹᱜ ᱵᱚᱱ ᱡᱟᱨᱣᱟ ᱟᱠᱟᱱ, ᱡᱚᱛᱚ ᱠᱚ ᱟᱹᱰᱤ ᱜᱩᱱᱢᱟᱱ ᱡᱚᱦᱟᱨ᱾ ᱟᱨ ᱢᱟᱨᱟᱝ ᱯᱮᱲᱟ ᱞᱮᱠᱟᱛᱮ ᱢᱟᱞᱤᱱᱫᱟ, ᱟᱢ ᱦᱚᱸ ᱟᱹᱰᱤ ᱟᱹᱰᱤ ᱡᱚᱦᱟᱨ᱾ ᱛᱮᱦᱮᱧ ᱱᱚᱣᱟ ᱥᱩᱡᱳᱜᱽ ᱨᱮ ᱤᱧ ᱦᱚᱸ ᱠᱚ ᱱᱮᱣᱛᱟ ᱠᱤᱫᱤᱧᱟ, ᱚᱱᱟ ᱞᱟᱹᱜᱤᱫ ᱛᱮ ᱟᱭᱳᱡᱚᱱ ᱥᱚᱢᱤᱛᱤ ᱟᱹᱰᱤᱧ ᱥᱟᱨᱦᱟᱣᱮᱫ ᱯᱮᱭᱟ᱾ ᱟᱨ ᱩᱱᱟᱹᱜ ᱜᱩᱱᱢᱟᱱ ᱚᱱᱚᱞᱤᱭᱟᱹ ᱠᱚ, ᱥᱚᱢᱟᱡᱽ ᱫᱚᱨᱚᱫᱤᱭᱟᱹ ᱠᱚ ᱱᱚᱰᱮ ᱯᱮ ᱡᱟᱨᱣᱟ ᱥᱟᱢᱴᱟᱣ ᱠᱟᱛᱮ ᱯᱮ ᱦᱚᱦᱚᱣᱟᱫ ᱠᱚᱣᱟ, ᱵᱮᱲᱦᱟᱭ ᱛᱮᱜᱮ ᱠᱚ ᱦᱮᱡ ᱟᱠᱟᱱ ᱛᱟᱵᱚᱱᱟ, ᱜᱚᱴᱟ ᱫᱤᱥᱚᱢ ᱥᱮᱫ ᱠᱷᱚᱱ ᱠᱚ ᱦᱮᱡ ᱡᱟᱨᱣᱟ ᱟᱠᱟᱱᱟ᱾ ᱟᱫᱚ ᱢᱤᱫ ᱵᱟᱨ ᱠᱟᱛᱷᱟ ᱤᱧ ᱦᱚᱸ ᱛᱷᱚᱲᱟᱧ ᱡᱩᱴᱤᱭᱟᱜ ᱜᱮ᱾ ᱤᱧ ᱫᱚ ᱱᱚᱣᱟ ᱜᱤᱧ ᱢᱮᱱᱟ, ᱵᱷᱟᱥᱟ ᱡᱟᱦᱟᱸ ᱞᱟᱹᱜᱤᱫ ᱛᱮ ᱛᱮᱦᱮᱧ ᱵᱚᱱ ᱥᱟᱢᱴᱟᱣ ᱟᱠᱟᱱ ᱟᱨ ᱱᱚᱰᱮ ᱵᱚᱱ ᱵᱤᱪᱟᱹᱨ ᱮᱫᱟ, ᱛᱷᱚᱲᱟ ᱯᱮ ᱦᱩᱫᱤᱥᱟ, ᱫᱮᱥ ᱫᱩᱱᱤᱭᱟᱹ ᱨᱮ ᱟᱹᱰᱤ ᱨᱚᱠᱚᱢ ᱞᱟᱹᱜᱤᱫ ᱛᱮ ᱛᱟᱯᱟᱢ ᱦᱩᱭᱩᱜ ᱠᱟᱱᱟ᱾ ᱜᱷᱟᱱᱮ ᱥᱚᱱᱟ ᱞᱟᱹᱜᱤᱫ, ᱜᱷᱟᱱᱮ ᱪᱟᱸᱫᱤ ᱞᱟᱹᱜᱤᱫ, ᱜᱷᱟᱱᱮ ᱦᱟᱥᱟ ᱞᱟᱹᱜᱤᱫ, ᱵᱷᱟᱥᱟ ᱞᱟᱹᱜᱤᱫ ᱦᱚᱸ ᱛᱟᱯᱟᱢ ᱦᱩᱭᱩᱜ ᱠᱟᱱᱟ᱾ ᱟᱨ ᱵᱷᱟᱥᱟ ᱞᱟᱹᱜᱤᱫ ᱛᱮ ᱢᱤᱫᱴᱮᱱ ᱫᱤᱥᱚᱢ ᱡᱩᱛ ᱠᱟᱱᱟ, ᱡᱟᱹᱱᱤᱡ ᱯᱮ ᱵᱟᱲᱟᱭ ᱜᱮᱭᱟ ᱯᱮ᱾ ᱫᱤᱥᱚᱢ ᱡᱩᱛ ᱨᱮ ᱚᱱᱟ ᱠᱟᱨᱚᱱ ᱛᱟᱦᱮᱸ ᱠᱟᱱᱟ ᱵᱷᱟᱥᱟ᱾ ᱡᱟᱹᱥᱛᱤ ᱥᱟᱺᱜᱤᱧ ᱫᱚ ᱵᱟᱝ ᱪᱟᱞᱟᱣ ᱦᱩᱭᱩᱜᱼᱟ᱾ ᱵᱟᱝᱞᱟᱫᱮᱥ ᱡᱟᱦᱟᱸ ᱡᱩᱛ ᱟᱠᱟᱱ, ᱚᱱᱟ ᱫᱚ ᱵᱷᱟᱥᱟ ᱠᱟᱨᱚᱱ ᱛᱮᱜᱮ ᱥᱤᱨᱡᱟᱹᱣ ᱟᱠᱟᱱᱟ᱾ ᱚᱱᱟ ᱛᱮᱵᱚᱱ ᱵᱩᱡᱷᱟᱹᱣᱟ ᱛᱤᱱᱟᱹᱜ ᱡᱳᱨ ᱢᱮᱱᱟᱜᱼᱟ, ᱛᱤᱱᱟᱹᱜ ᱫᱟᱲᱮ ᱢᱮᱱᱟᱜᱼᱟ ᱵᱷᱟᱥᱟ ᱨᱮ᱾ ᱩᱱᱟᱹᱜ ᱢᱟᱨᱟᱝ ᱡᱤᱱᱤᱥ ᱞᱟᱹᱜᱤᱫ ᱛᱮᱵᱚᱱ ᱡᱟᱨᱣᱟ ᱟᱠᱟᱱᱟ᱾ ᱯᱩᱨᱟᱹ ᱵᱷᱟᱨᱚᱛ ᱨᱮ, ᱫᱩᱱᱤᱭᱟᱹ ᱨᱮ ᱟᱵᱚ ᱫᱚ ᱵᱷᱟᱨᱚᱛ ᱫᱤᱥᱚᱢ ᱞᱮᱠᱟ ᱛᱮᱵᱚᱱ ᱢᱮᱱ ᱠᱷᱟᱱ, ᱛᱮᱥᱟᱨ ᱥᱚᱵᱥᱮ ᱵᱟᱲᱟ ᱡᱚᱱᱡᱟᱛᱤ ᱫᱚ ᱟᱵᱚ ᱠᱟᱱᱟ᱾ ᱟᱨ ᱵᱷᱟᱥᱟᱭ ᱞᱮᱠᱟᱛᱮ, ᱵᱷᱟᱥᱟ ᱩᱯᱭᱳᱜᱽ ᱞᱮᱠᱟᱛᱮ ᱫᱚ ᱟᱵᱚ ᱫᱚ ᱯᱨᱚᱛᱷᱚᱢ ᱵᱚᱱ ᱦᱩᱭᱩᱜ ᱠᱟᱱᱟ᱾ ᱞᱤᱝᱜᱩᱭᱤᱥᱴᱤᱠᱟᱞᱤ ᱫᱚ ᱟᱵᱚ ᱫᱚ ᱯᱷᱟᱥᱴ᱾ ᱢᱮᱱᱟ ᱠᱚ ᱥᱚᱢᱩᱫᱟᱭ ᱞᱮᱠᱟᱛᱮ, ᱤᱧ ᱫᱚ ᱥᱚᱢᱟᱡᱽ ᱥᱟᱥᱛᱨᱚ ᱨᱮᱱ ᱦᱚᱲ ᱠᱟᱹᱱᱟᱹᱧ᱾ ᱟᱫᱚ ᱥᱚᱢᱟᱡᱽ ᱥᱟᱥᱛᱨᱚ ᱞᱮᱠᱟᱛᱮ ᱡᱟᱦᱟᱸ ᱞᱮᱠᱟ ᱞᱮ ᱯᱟᱲᱦᱟᱣ ᱠᱚᱣᱟ, ᱟᱫᱚ ᱞᱮ ᱢᱮᱱᱟ, ᱡᱩᱫᱤ ᱥᱚᱢᱩᱫᱟᱭ ᱮᱢ ᱞᱮᱠᱷᱟᱜ ᱠᱟᱱᱟ, ᱥᱚᱢᱟᱡᱽ ᱮᱢ ᱞᱮᱠᱷᱟᱜ ᱠᱟᱱ ᱠᱷᱟᱡ, ᱯᱩᱱ ᱡᱤᱱᱤᱥ ᱫᱚᱨᱠᱟᱨᱚᱜᱼᱟ᱾ ᱢᱤᱫᱴᱮᱱ ᱫᱚ ᱦᱩᱭᱩᱜ ᱠᱟᱱᱟ ᱥᱯᱮᱥᱤᱯᱷᱤᱠ ᱡᱤᱭᱳᱜᱨᱟᱯᱷᱤᱠᱟᱞ ᱮᱨᱤᱭᱟ, ᱱᱤᱥᱪᱤᱛ ᱵᱷᱳᱜᱳᱞᱤᱠ ᱪᱷᱮᱛᱨᱚ ᱦᱩᱭᱩᱜ ᱫᱚᱨᱠᱟᱨ, ᱡᱟᱦᱟᱸ ᱴᱷᱮᱱ ᱠᱚ ᱛᱟᱦᱮᱱᱟ ᱦᱚᱲ᱾ ᱫᱚᱥᱟᱨ, ᱤᱭᱩᱱᱤᱠ ᱞᱮᱝᱜᱩᱭᱮᱡᱽ, ᱢᱤᱫᱴᱮᱱ ᱮᱠᱫᱚᱢ ᱟᱹᱰᱤ ᱯᱩᱥᱴᱚ ᱟᱨ ᱟᱹᱰᱤ ᱮᱠᱫᱚᱢ ᱤᱭᱩᱱᱤᱠ ᱨᱚᱠᱚᱢ ᱵᱤᱥᱮᱥ ᱵᱷᱟᱥᱟ ᱡᱮᱢᱚᱱ ᱦᱩᱭᱩᱜ ᱫᱚᱨᱠᱟᱨ᱾ ᱛᱮᱥᱟᱨ ᱦᱩᱭᱩᱜ ᱠᱟᱱᱟ ᱵᱤᱥᱮᱥ ᱥᱚᱝᱥᱠᱨᱤᱛᱤ, ᱢᱤᱫᱴᱮᱱ ᱟᱹᱨᱤᱪᱟᱹᱞᱤ ᱡᱟᱦᱟᱸ ᱵᱚᱱ ᱯᱟᱞᱚᱱ ᱤᱫᱤᱭᱟ, ᱚᱱᱟ ᱫᱚ ᱮᱴᱟᱜ ᱠᱚᱫᱚ ᱵᱷᱮᱜᱟᱨ ᱡᱮᱢᱚᱱ ᱟᱨ ᱮᱥᱠᱟᱨ ᱜᱮ ᱛᱟᱦᱮᱱᱟ᱾ ᱟᱨ ᱪᱚᱛᱷᱟ ᱫᱚ ᱦᱩᱭᱩᱜ ᱠᱟᱱ ᱛᱟᱵᱚᱱᱟ ᱦᱚᱢ ᱠᱤ ᱵᱷᱟᱣᱱᱟ᱾ ᱥᱟᱱᱛᱟᱲ ᱛᱮ ᱡᱟᱦᱟᱸ ᱦᱚᱲ ᱡᱩᱫᱤ ᱨᱚᱲ ᱠᱟᱛᱮ ᱟᱢᱮ ᱠᱩᱞᱤ ᱢᱮᱠᱷᱟᱱ ᱟᱢ ᱫᱚ ᱡᱩᱫᱟᱹ ᱜᱮᱢ ᱵᱩᱡᱷᱟᱹᱣᱟ᱾ ᱥᱮ ᱚᱱᱠᱟ ᱜᱮ ᱦᱤᱱᱫᱤ ᱛᱮ ᱡᱟᱦᱟᱸᱢ ᱠᱩᱞᱤᱭᱮᱭᱟ, ᱡᱟᱦᱟᱸ ᱦᱚᱲ ᱦᱤᱱᱫᱤ ᱢᱮᱱᱫᱟ ᱩᱱᱤ ᱡᱩᱫᱟᱹᱭ ᱵᱩᱡᱷᱟᱹᱣᱟ᱾ ᱵᱷᱳᱡᱽᱯᱩᱨᱤ ᱛᱮ ᱡᱟᱦᱟᱸ ᱦᱚᱲ ᱵᱷᱳᱡᱽᱯᱩᱨᱤ ᱨᱚᱲ ᱛᱟᱦᱮᱱᱟ ᱩᱱᱤ ᱢᱮᱛᱟᱭ ᱠᱷᱟᱱ ᱡᱩᱫᱟᱹᱭ ᱵᱩᱡᱷᱟᱹᱣᱟ᱾ ᱚᱱᱟ ᱜᱮᱠᱚ ᱢᱮᱱᱟ, ᱡᱩᱫᱤ ᱡᱟᱦᱟᱸ ᱦᱚᱲᱮᱢ ᱧᱟᱯᱟᱢᱟ ᱮᱢ ᱪᱟᱞᱟᱜ ᱠᱟᱱᱟ, ᱩᱱᱤᱭᱟᱜ ᱵᱷᱟᱥᱟ ᱛᱮᱢ ᱨᱚᱲ ᱞᱮᱠᱷᱟᱡ ᱟᱢᱟᱜ ᱠᱟᱹᱢᱤ ᱫᱚ ᱟᱨᱦᱚᱸ ᱪᱟᱬ ᱛᱮ ᱞᱟᱦᱟᱜ ᱛᱟᱢᱟ᱾ ᱚᱱᱟ ᱞᱟᱹᱜᱤᱫ ᱛᱮ ᱵᱷᱟᱥᱟ ᱛᱤᱱᱟᱹᱜ ᱥᱟᱺᱜᱤᱧ ᱫᱷᱟᱹᱵᱤᱡ ᱛᱟᱲᱟᱢ ᱠᱟᱛᱮ ᱦᱮᱡ ᱟᱠᱟᱱ, ᱟᱹᱰᱤ ᱨᱚᱠᱚᱢ ᱚᱱᱚᱞᱤᱭᱟᱹ ᱠᱚ ᱠᱩᱨᱩᱢᱩᱴᱩ ᱠᱟᱛᱮ ᱵᱚᱱ ᱥᱮᱴᱮᱨ ᱠᱟᱱᱟ᱾ ᱟᱨ ᱱᱤᱛᱚᱜ ᱵᱚᱱ ᱛᱟᱲᱟᱢ ᱤᱫᱤᱭᱮᱫᱟ, ᱵᱷᱟᱥᱟ ᱫᱚ ᱞᱟᱦᱟ ᱛᱮᱜᱮ ᱪᱟᱞᱟᱜ ᱠᱟᱱᱟ᱾ ᱡᱟᱦᱟᱸ ᱞᱤᱯᱤ ᱛᱮᱵᱚᱱ ᱚᱞ ᱢᱟ, ᱠᱳᱱᱳ ᱚᱥᱩᱵᱤᱫᱷᱟ ᱵᱟᱹᱱᱩᱜᱼᱟ᱾ ᱞᱮᱠᱤᱱ ᱟᱵᱚᱣᱟᱜ ᱠᱩᱨᱩᱢᱩᱴᱩ ᱡᱮᱢᱚᱱ ᱚᱱᱠᱟ ᱜᱮ ᱛᱟᱦᱮᱱ, ᱵᱟᱝ ᱠᱚ ᱢᱮᱱ ᱟᱠᱟᱫ, ᱨᱚᱲ ᱢᱮᱱᱟᱜ ᱛᱟᱢ, ᱚᱞ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱜ ᱢᱮ᱾ ᱨᱚᱲᱮᱢ ᱟᱫ ᱞᱮ, ᱚᱞᱮᱢ ᱟᱫ ᱞᱮ, ᱫᱷᱚᱨᱚᱢᱮᱢ ᱟᱫ ᱞᱮ, ᱟᱢ ᱦᱚᱸᱢ ᱟᱫ ᱞᱮ᱾ ᱱᱤᱥᱪᱚᱭ ᱜᱮ ᱵᱟᱧᱪᱟᱣ ᱛᱟᱦᱮᱱ ᱞᱟᱹᱜᱤᱫ ᱛᱮ ᱡᱩᱫᱤ ᱵᱚᱱ ᱠᱷᱚᱡᱚᱜ ᱠᱟᱱ ᱠᱷᱟᱱ, ᱛᱚᱵᱮ ᱟᱯᱱᱟᱨ ᱫᱷᱚᱨᱚᱢ, ᱟᱯᱱᱟᱨ ᱵᱷᱟᱥᱟ, ᱟᱯᱱᱟᱨ ᱞᱤᱯᱤ ᱵᱟᱧᱪᱟᱣ ᱦᱩᱭᱩᱜᱼᱟ᱾ ᱟᱨ ᱠᱩᱨᱩᱢᱩᱴᱩ ᱠᱟᱛᱮ ᱛᱤᱱᱟᱹᱜ ᱥᱟᱺᱜᱤᱧ ᱵᱚᱱ ᱤᱫᱤ ᱫᱟᱲᱮᱭᱟᱜᱼᱟ, ᱱᱚᱣᱟ ᱫᱚ ᱩᱱᱟᱹᱜ ᱜᱮ ᱡᱮᱢᱚᱱ ᱯᱩᱥᱴᱟᱹᱜ ᱢᱟ, ᱫᱩᱱᱤᱭᱟᱹ ᱨᱮ ᱯᱟᱥᱱᱟᱜ ᱢᱟ᱾ ᱢᱟᱹᱱᱢᱤ ᱢᱮᱱ ᱠᱟᱛᱮ ᱥᱟᱱᱛᱟᱲ ᱠᱚ ᱡᱮᱢᱚᱱ ᱠᱚ ᱟᱵᱚ ᱦᱚᱸᱠᱚ ᱫᱤᱥᱟᱹ ᱵᱚᱱ, ᱵᱟᱝ ᱱᱩᱠᱩ ᱡᱟᱹᱛ ᱦᱚᱸ ᱢᱤᱫᱴᱮᱱ ᱢᱮᱱᱟᱜ ᱠᱚᱣᱟ ᱱᱚᱣᱟ ᱫᱷᱟᱹᱨᱛᱤ ᱨᱮ, ᱡᱟᱦᱟᱸ ᱩᱱᱟᱹᱜ ᱞᱟᱦᱟ ᱠᱚ ᱪᱟᱞᱟᱣ ᱟᱠᱟᱱᱟ᱾ ᱟᱠᱚᱣᱟᱜ ᱮᱱᱮᱡ ᱢᱮᱱᱟᱜᱼᱟ, ᱥᱮᱨᱮᱧ ᱢᱮᱱᱟᱜᱼᱟ, ᱟᱹᱨᱤᱪᱟᱹᱞᱤ ᱠᱚ ᱢᱮᱱᱟᱜᱼᱟ, ᱚᱱᱠᱟ ᱜᱮ ᱱᱩᱠᱩᱣᱟᱜ ᱥᱟᱦᱤᱛᱛᱚ ᱢᱮᱱᱟᱜᱼᱟ᱾ ᱩᱱᱟᱹᱜ ᱢᱟᱨᱟᱝ ᱥᱟᱦᱤᱛᱛᱚ ᱯᱟᱥᱱᱟᱣ ᱟᱠᱟᱱ, ᱱᱤᱛᱚᱜ ᱟᱨᱦᱚᱸ ᱡᱮᱢᱚᱱ ᱦᱟᱨᱟ ᱵᱩᱨᱩᱜ ᱢᱟ, ᱚᱱᱟ ᱠᱚ ᱢᱮᱱ ᱠᱟᱛᱮ ᱠᱷᱟᱴᱚ ᱢᱟᱪᱷᱟᱛᱮ ᱠᱟᱛᱷᱟᱧ ᱢᱩᱪᱟᱹᱫ ᱮᱫᱟ᱾ ᱟᱨ ᱡᱟᱦᱟᱸ ᱟᱭᱳᱡᱚᱱ ᱥᱚᱢᱤᱛᱤ ᱠᱚ ᱢᱮᱱᱟᱜ ᱠᱚᱣᱟ, ᱵᱤᱥᱮᱥ ᱠᱟᱨ ᱯᱨᱚᱪᱟᱨᱚᱠ ᱢᱚᱦᱳᱫᱚᱭ, ᱟᱢ ᱟᱹᱰᱤ ᱜᱩᱱᱢᱟᱱ ᱡᱚᱦᱟᱨ ᱥᱟᱨ᱾ ᱟᱨ ᱛᱤᱱᱟᱹᱜ ᱯᱮᱲᱟ ᱠᱚ ᱦᱮᱡ ᱠᱟᱱ, ᱢᱟᱨᱟᱝ ᱯᱮᱲᱟ ᱢᱮᱱ ᱠᱟᱛᱮ ᱮᱢᱯᱤ ᱥᱟᱦᱟᱵ, ᱟᱢ ᱦᱚᱸ ᱟᱹᱰᱤ ᱫᱟᱢ ᱨᱮᱭᱟᱜ ᱥᱚᱢᱚᱭ ᱱᱚᱰᱮᱢ ᱮᱢ ᱮᱱᱟ᱾ ᱥᱩᱨᱮᱥ ᱥᱤᱝ ᱵᱮᱥᱨᱟ ᱥᱟᱦᱮᱵ, ᱟᱯᱮ ᱠᱚᱫᱚ ᱱᱚᱣᱟ ᱡᱷᱟᱲᱠᱷᱚᱸᱰ ᱵᱮᱱᱟᱣ ᱫᱤᱥᱚᱢ ᱞᱟᱹᱜᱤᱫ ᱛᱮ ᱛᱤᱱᱟᱹᱜ ᱯᱮ ᱛᱟᱯᱟᱢ ᱟᱠᱟᱱᱟ, ᱟᱨ ᱡᱟᱜᱮ ᱥᱚᱛᱤᱥ ᱠᱟᱠᱟ ᱢᱮᱱᱟᱭᱟ, ᱟᱨ ᱛᱤᱱᱟᱹᱜ ᱢᱮᱱᱟᱜ ᱠᱚᱣᱟ ᱟᱯᱮ ᱚᱱᱚᱞᱤᱭᱟᱹ ᱠᱚ, ᱯᱨᱚᱯᱷᱮᱥᱚᱨ ᱠᱚ, ᱟᱯᱮ ᱡᱚᱛᱚ ᱠᱚ ᱟᱹᱰᱤ ᱜᱩᱱᱢᱟᱱ ᱡᱚᱦᱟᱨ᱾ ᱟᱨ ᱛᱤᱱᱟᱹᱜ ᱜᱤᱫᱽᱨᱟᱹ ᱯᱮ ᱦᱮᱡ ᱠᱟᱱ ᱱᱚᱰᱮ, ᱛᱤᱱᱟᱹᱜ ᱠᱟᱛᱷᱟ ᱠᱚᱯᱮ ᱥᱟᱢᱴᱟᱣ ᱤᱫᱤᱭᱮᱫᱟ, ᱢᱮᱱ ᱜᱮᱭᱟ ᱠᱚ, ᱢᱟᱱᱣᱟ ᱞᱟᱹᱜᱤᱫ ᱛᱮ, ᱢᱟᱱᱣᱟ ᱢᱮᱱ ᱠᱟᱛᱮ ᱟᱵᱚ ᱥᱟᱱᱛᱟᱲ ᱦᱚᱯᱚᱱ ᱡᱟᱱᱟᱢ ᱟᱠᱟᱱᱟ, ᱟᱨ ᱱᱚᱣᱟ ᱡᱤᱱᱤᱥ ᱡᱮᱢᱚᱱ ᱡᱤᱣᱤ ᱵᱟᱧᱪᱟᱣ ᱫᱚᱦᱚ ᱞᱟᱹᱜᱤᱫ ᱟᱨ ᱵᱚᱱ ᱦᱟᱨᱟ ᱵᱩᱨᱩ, ᱚᱱᱟ ᱠᱚ ᱢᱮᱱ ᱠᱟᱛᱮ ᱠᱟᱛᱷᱟ ᱱᱚᱰᱮ ᱜᱮ ᱢᱩᱪᱟᱹᱫ ᱮᱫᱟ᱾ ᱟᱯᱮ ᱡᱚᱛᱚ ᱠᱚᱜᱮ ᱟᱹᱰᱤ ᱟᱹᱰᱤ ᱡᱚᱦᱟᱨ᱾ ᱟᱹᱰᱤ ᱥᱟᱨᱦᱟᱣ ᱟᱵᱚᱨᱮᱱ ᱢᱟᱱᱚᱛᱟᱱ ᱯᱨᱚᱯᱷᱮᱥᱚᱨ ᱰᱟᱠᱛᱟᱨ ᱥᱩᱡᱤᱛ ᱠᱩᱢᱟᱨ ᱥᱚᱨᱮᱱ ᱥᱟᱨ, ᱥᱚᱢᱟᱡᱽ ᱥᱟᱥᱛᱨᱚ ᱵᱤᱵᱷᱟᱜᱽ ᱚᱫᱷᱭᱚᱠᱥ, ᱥᱤᱫᱩ ᱠᱟᱹᱱᱦᱩ ᱢᱩᱨᱢᱩ ᱵᱤᱥᱣᱚᱵᱤᱫᱽᱭᱟᱞᱚᱭ ᱫᱩᱢᱠᱟ ᱨᱮ ᱟᱹᱰᱤ ᱠᱚᱢ ᱥᱚᱢᱚᱭ ᱛᱮ ᱟᱹᱰᱤ ᱫᱟᱢᱟᱱᱟᱜ ᱠᱟᱛᱷᱟ ᱞᱟᱹᱭᱟᱫ ᱵᱚᱱᱟ᱾ ᱟᱨ ᱥᱟᱹᱨᱤᱜᱮ ᱥᱚᱢᱟᱡᱽ ᱥᱟᱥᱛᱨᱚ ᱵᱤᱵᱷᱟᱜᱽ ᱨᱮ ᱵᱤᱵᱷᱟᱜᱽ ᱚᱫᱷᱭᱚᱠᱥ ᱠᱟᱱᱟᱭ ᱟᱨ ᱚᱱᱟ ᱟᱭᱟᱜ ᱵᱤᱥᱚᱭ ᱟᱫᱷᱟᱨ ᱛᱮᱜᱮ ᱟᱵᱚᱭ ᱵᱩᱡᱷᱟᱹᱣ ᱵᱚᱱᱟ᱾ ᱚᱱᱟᱛᱮ ᱚᱱᱛᱚᱨ ᱠᱷᱚᱱ ᱟᱨᱦᱚᱸ ᱛᱷᱟᱭᱚ ᱛᱮᱵᱚᱱ ᱥᱟᱨᱦᱟᱣ᱾ ᱤᱱᱟᱹ ᱛᱟᱭᱚᱢ ᱛᱤᱦᱤᱧ ᱱᱚᱣᱟ ᱞᱟᱦᱟ ᱥᱮᱱᱟᱜ ᱯᱨᱳᱜᱨᱟᱢ ᱨᱮ ᱤᱧ ᱫᱮᱞᱟᱣᱟᱭᱟ ᱟᱵᱚ ᱛᱟᱞᱟᱨᱮ ᱟᱹᱰᱤ ᱥᱟᱺᱜᱤᱧ ᱠᱷᱚᱱ ᱥᱮᱴᱮᱨ ᱟᱠᱟᱱ ᱥᱚᱢᱟᱡᱽ ᱥᱮᱵᱤ ᱞᱮᱠᱟᱛᱮ ᱢᱟᱱᱚᱛᱤᱭᱟᱹ ᱥᱚᱞᱢᱟ ᱦᱟᱸᱥᱫᱟ, ᱜᱷᱟᱴᱥᱤᱞᱟ ᱠᱷᱚᱱ ᱥᱮᱴᱮᱨ ᱟᱠᱟᱱ, ᱩᱱᱤ ᱴᱷᱮᱱ ᱦᱚᱸ ᱢᱤᱫ ᱵᱟᱨ ᱠᱟᱛᱷᱟ ᱟᱵᱚ ᱱᱚᱰᱮ ᱟᱸᱡᱚᱢ ᱟᱵᱚᱱ᱾ ᱟᱨ ᱤᱱᱟᱹ ᱥᱟᱶ ᱥᱟᱶᱛᱮ ᱞᱟᱦᱟ ᱥᱮᱱᱟᱜ ᱱᱚᱣᱟ ᱠᱟᱨᱡᱚᱠᱨᱚᱢ ᱪᱟᱞᱟᱣ ᱵᱟᱲᱟ ᱞᱟᱹᱜᱤᱫ ᱛᱮ ᱤᱧ ᱫᱮᱞᱟᱣ ᱠᱤᱱᱟ ᱤᱢᱟᱱᱩᱭᱮᱞ ᱦᱮᱢᱵᱨᱚᱢ ᱟᱨ ᱴᱷᱟᱠᱩᱨ ᱦᱟᱸᱥᱫᱟ, ᱛᱮᱦᱮᱧᱟᱜ ᱟᱨ ᱞᱟᱦᱟ ᱥᱮᱱᱟᱜ ᱠᱟᱨᱡᱚᱠᱨᱚᱢ ᱪᱟᱞᱟᱣ ᱞᱟᱹᱜᱤᱫ ᱱᱩᱠᱤᱱ ᱱᱮᱦᱚᱨ ᱠᱤᱱ ᱠᱟᱱᱟ᱾ ᱥᱟᱱᱟᱢ ᱛᱮ ᱞᱟᱦᱟ ᱠᱚ, ᱥᱟᱱᱟᱢ ᱠᱚᱜᱮ ᱜᱩᱱ ᱢᱟᱱ ᱡᱚᱦᱟᱨ᱾ ᱛᱮᱦᱮᱧ ᱢᱤᱫ ᱜᱷᱟᱹᱲᱤᱡ ᱟᱯᱮ ᱴᱷᱮᱱ ᱠᱷᱚᱱ ᱤᱠᱟᱹᱧ ᱠᱷᱚᱡᱚᱜᱼᱟ ᱡᱮ ᱡᱟᱦᱟᱸᱭᱟᱜ ᱡᱟᱸᱜᱟ ᱯᱚᱨᱟᱭᱱᱤ ᱨᱮ ᱟᱵᱚ ᱵᱚᱱ ᱜᱚᱰᱚᱜ ᱠᱟᱱᱟ, ᱛᱟᱵᱮᱨᱚᱜ ᱠᱟᱱᱟ ᱵᱚᱱ, ᱟᱵᱚᱣᱟᱜ ᱯᱟᱹᱨᱥᱤ ᱡᱟᱦᱟᱸᱭ ᱡᱟᱱᱟᱢ ᱫᱟᱛᱟ᱾ ᱟᱨ ᱛᱮᱦᱮᱧ ᱱᱚᱝᱠᱟᱱ ᱥᱟᱵᱷᱟ ᱨᱮᱞᱤᱧ ᱥᱮᱴᱮᱨ ᱟᱠᱟᱱ, ᱟᱹᱰᱤ ᱫᱩᱠ ᱦᱚᱸ ᱵᱩᱡᱷᱟᱹᱜ ᱠᱟᱱᱟ, ᱚᱱᱟ ᱥᱟᱶᱛᱮ ᱨᱟᱹᱥᱠᱟᱹ ᱦᱚᱸ ᱵᱩᱡᱷᱟᱹᱜ ᱠᱟᱱᱟ᱾ ᱟᱨ ᱛᱮᱦᱮᱧ ᱥᱟᱱᱛᱟᱞ ᱯᱟᱨᱜᱟᱱᱟ ᱰᱩᱢᱠᱟᱹ, ᱡᱟᱦᱟᱸᱭ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱳᱭᱨᱳᱵ, ᱯᱷᱩᱞᱳ ᱡᱷᱟᱱᱳ ᱧᱩᱛᱩᱢ ᱛᱮ 2 ᱢᱤᱱᱤᱴ ᱛᱤᱸᱜᱩ ᱠᱟᱛᱮ ᱵᱚᱱ ᱧᱩᱢ ᱦᱟᱞᱟᱝ ᱠᱤᱱᱟ᱾ ᱟᱭᱢᱟ ᱥᱟᱨᱦᱟᱣ᱾ ᱱᱤᱡᱮ ᱱᱤᱡᱮ ᱟᱯᱟᱱ ᱟᱹᱯᱤᱱ ᱡᱟᱭᱜᱟ ᱴᱷᱟᱶ ᱨᱮᱵᱚᱱ ᱫᱩᱲᱩᱵᱟ᱾ ᱫᱩᱢᱠᱟ ᱠᱚᱞᱮᱡᱽ ᱨᱤᱱᱤᱡ ᱟᱵᱚ ᱯᱨᱤᱱᱥᱤᱯᱟᱞ ᱥᱟᱦᱮᱵᱽ, ᱩᱱᱤᱭᱟᱜ ᱡᱟᱸᱜᱟ ᱯᱷᱮᱰ ᱨᱮ ᱟᱹᱞᱤᱧᱟᱜ ᱜᱚᱰ ᱡᱚᱦᱟᱨ᱾ ᱚᱱᱟ ᱥᱟᱶᱛᱮ ᱡᱷᱟᱲᱠᱷᱚᱸᱰ ᱟᱱᱫᱳᱞᱚᱱᱠᱟᱨᱤ, ᱡᱟᱦᱟᱸᱭ ᱫᱚᱠᱚ ᱢᱮᱛᱟᱭ ᱠᱟᱱᱟ ᱯᱩᱨᱵ ᱵᱤᱫᱷᱟᱭᱚᱠ ᱥᱩᱨᱭᱚ ᱥᱤᱝ ᱵᱮᱥᱨᱟ ᱵᱟᱵᱟ ᱛᱟᱹᱠᱤᱱᱟᱜ ᱡᱟᱸᱜᱟ ᱡᱟᱯᱟᱜ ᱨᱮ ᱟᱹᱞᱤᱧᱟᱜ ᱜᱚᱰ ᱡᱚᱦᱟᱨ᱾ ᱚᱱᱟ ᱥᱟᱶᱛᱮ ᱩᱲᱤᱥᱥᱟ ᱠᱷᱚᱱ ᱦᱮᱡ ᱥᱮᱴᱮᱨ ᱟᱠᱟᱱ ᱫᱟᱫᱟ ᱛᱟᱹᱠᱤᱱᱟᱜ ᱧᱩᱛᱩᱢ ᱵᱟᱹᱞᱤᱧ ᱞᱟᱹᱭ ᱫᱟᱲᱮᱭᱟᱜ ᱠᱟᱱᱟ, ᱩᱱᱠᱤᱱᱟᱜ ᱡᱟᱸᱜᱟ ᱡᱟᱯᱟᱜ, ᱯᱨᱚᱯᱷᱮᱥᱚᱨ ᱥᱟᱦᱮᱵᱽ, ᱩᱱᱠᱤᱱᱟᱜ ᱡᱟᱸᱜᱟ ᱨᱮ ᱜᱩᱱᱢᱟᱱ ᱡᱚᱦᱟᱨ᱾ ᱟᱨ ᱚᱱᱟ ᱥᱟᱶᱛᱮ ᱟᱵᱚᱣᱟᱜ ᱡᱟᱦᱟᱸ SDO, ᱭᱟ ᱛᱚ ᱟᱵᱚᱣᱟᱜ ᱤᱭᱟᱹ ᱨᱤᱱ ᱟᱭᱢᱟ ᱧᱩᱛᱩᱢ ᱵᱟᱹᱞᱤᱧ ᱵᱟᱲᱟᱭᱟ, ᱟᱯᱮᱭᱟᱜ ᱡᱟᱸᱜᱟ ᱯᱷᱮᱰ ᱨᱮ ᱜᱩᱱᱢᱟᱱ ᱡᱚᱦᱟᱨ ᱞᱤᱧ ᱪᱟᱞ ᱟᱯᱮ ᱠᱟᱱᱟ᱾ ᱚᱱᱟ ᱥᱟᱶᱛᱮ ᱱᱮᱥ ᱡᱟᱦᱟᱸ ᱡᱷᱟᱲᱠᱷᱚᱸᱰ ᱨᱟᱸᱪᱤ ᱨᱮ ᱵᱟᱵᱟ ᱡᱟᱦᱟᱸᱭ ᱚᱞ ᱪᱤᱠᱤ ᱛᱮ ᱚᱞ ᱟᱠᱟᱫᱟᱭ, ᱱᱤᱭᱟᱹ ᱫᱷᱟᱣ ᱡᱟᱦᱟᱸ ᱡᱮ ᱢᱟᱱ ᱥᱚᱱᱢᱟᱱ ᱠᱤᱱ ᱦᱟᱢᱮᱴ ᱟᱠᱟᱫᱟ, ᱥᱤᱯᱟᱦᱤ ᱪᱩᱱᱰᱟᱨᱟᱢ ᱥᱚᱨᱮᱱ ᱡᱤ ᱛᱤᱠᱤᱱᱟᱜ ᱡᱟᱸᱜᱟ ᱯᱷᱮᱰ ᱨᱮ ᱟᱹᱵᱤᱱᱟᱜ ᱜᱩᱱᱢᱟᱱ ᱡᱚᱦᱟᱨ ᱞᱤᱧ ᱪᱟᱞ ᱟᱹᱵᱤᱱ ᱠᱟᱱᱟ᱾ ᱚᱱᱟ ᱥᱟᱶᱛᱮ ᱟᱭᱢᱟ ᱡᱟᱦᱟᱸ ᱜᱮ ᱟᱹᱞᱤᱧ ᱠᱷᱚᱱ ᱢᱟᱨᱟᱝ ᱠᱚ, ᱟᱯᱮᱭᱟᱜ ᱡᱟᱸᱜᱟ ᱯᱷᱮᱰ ᱨᱮ ᱟᱹᱞᱤᱧᱟᱜ ᱜᱩᱱᱢᱟᱱ ᱡᱚᱦᱟᱨ᱾ ᱟᱨ ᱦᱩᱰᱤᱧ ᱠᱚᱫᱚ ᱤᱧᱟᱹᱜ ᱡᱟᱦᱟᱸ ᱜᱮ ᱦᱮᱡ ᱥᱮᱴᱮᱨ ᱟᱠᱟᱱᱟ ᱯᱮ ᱵᱚᱭᱦᱟ ᱢᱤᱥᱤ ᱠᱚ, ᱟᱹᱞᱤᱧᱟᱜ ᱫᱩᱞᱟᱹᱲ ᱛᱷᱩᱢ᱾ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱡᱟᱱᱟᱢ ᱟᱠᱟᱱ ᱟᱲᱟᱝ ᱛᱟᱵᱚᱱ ᱡᱟᱦᱟᱸ ᱟᱵᱚᱣᱟᱜ ᱨᱚᱲ, ᱟᱵᱚᱣᱟᱜ ᱟᱲᱟᱝ, ᱟᱵᱚᱣᱟᱜ ᱯᱟᱹᱨᱥᱤ ᱡᱟᱦᱟᱸᱭ ᱜᱮᱵᱚᱱ ᱫᱩᱞᱟᱹᱲᱮ ᱟᱨ ᱵᱚᱱ ᱫᱩᱞᱟᱹᱲᱟ, ᱛᱮᱦᱮᱧ ᱱᱚᱣᱟ 100 ᱵᱚᱪᱷᱚᱨ ᱯᱩᱨᱟᱹᱣ ᱮᱱᱟ᱾ 2025 ᱟᱨ 25 ᱠᱷᱚᱱ ᱮᱦᱚᱵ ᱞᱮᱱᱟ 1925᱾ ᱚᱱᱟ ᱞᱟᱹᱜᱤᱫ ᱛᱮ ᱟᱭᱢᱟ ᱡᱚᱛᱚ ᱦᱚᱲ ᱛᱤ ᱛᱷᱟᱭᱚ ᱠᱟᱛᱮ ᱯᱮ ᱥᱣᱟᱜᱟᱛᱟ᱾ ᱟᱨ ᱢᱤᱫ ᱠᱟᱛᱷᱟ, ᱛᱮᱦᱮᱧ ᱱᱚᱰᱮ 217 ᱥᱟᱞ ᱡᱟᱦᱟᱸ ᱦᱩᱭᱱᱟ ᱥᱟᱱᱛᱟᱲᱤ ᱥᱟᱶᱦᱮᱫ ᱢᱟᱦᱟ ᱨᱮᱱᱟᱜ 2025 ᱛᱮ ᱥᱟᱱᱛᱟᱲ ᱯᱟᱨᱜᱟᱱᱟ ᱵᱤᱥᱥᱚᱵᱤᱫᱽᱫᱟᱞᱚᱭ ᱰᱩᱢᱠᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱛᱮᱦᱮᱧ ᱱᱚᱣᱟ ᱢᱟᱲᱟᱝ ᱠᱷᱚᱱ ᱪᱮᱫᱚᱜ ᱞᱟᱹᱠᱛᱤ ᱛᱟᱦᱮᱸ ᱠᱟᱱᱟ, ᱞᱮᱠᱤᱱ ᱱᱤᱛᱚᱜ ᱫᱷᱟᱹᱵᱤᱡ ᱛᱮ ᱡᱟᱦᱟᱸ ᱜᱮᱵᱚᱱ ᱢᱟᱱᱟᱣ ᱟᱹᱜᱩ ᱠᱟᱜᱼᱟ, ᱚᱱᱠᱟ ᱜᱮ ᱡᱮᱢᱚᱱ ᱟᱵᱚᱣᱟᱜ ᱫᱩᱞᱟᱹᱲ, ᱟᱵᱚᱣᱟᱜ ᱯᱟᱹᱨᱥᱤ ᱨᱮᱱᱟᱜ ᱛᱮ ᱡᱟᱦᱟᱸ ᱫᱚᱨᱚᱫ, ᱭᱟ ᱛᱚ ᱟᱵᱚᱣᱟᱜ ᱡᱟᱦᱟᱸ ᱟᱲᱟᱝ ᱟᱵᱚ ᱵᱚᱱ ᱵᱟᱧᱪᱟᱣ ᱫᱚᱦᱚᱭᱟ, ᱚᱱᱟ ᱜᱮ ᱟᱹᱰᱤ ᱢᱟᱨᱟᱝ ᱠᱟᱛᱷᱟ ᱠᱟᱱᱟ᱾ ᱟᱨ ᱚᱱᱟ ᱞᱟᱹᱜᱤᱫ ᱛᱮ ᱟᱭᱢᱟᱧ ᱥᱟᱨᱦᱟᱣ ᱯᱮᱭᱟ, ᱡᱟᱦᱟᱸ ᱜᱮ ᱱᱤᱛᱚᱝ ᱢᱟᱪᱮᱫ ᱜᱚᱢᱠᱮ ᱦᱩᱭᱮᱱ ᱠᱤ ᱡᱟᱦᱟᱸ ᱜᱮ ᱱᱤᱛᱚᱝ ᱦᱮᱡ ᱥᱮᱴᱮᱨ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ᱾ ᱦᱩᱭ ᱫᱟᱲᱮᱭᱟᱜᱼᱟ ᱟᱹᱞᱤᱧᱟᱜ ᱨᱚᱲ ᱱᱚᱛᱮ ᱦᱚᱸ ᱛᱷᱚᱲᱟ ᱵᱷᱮᱜᱟᱨ ᱜᱮᱭᱟ, ᱵᱟᱯᱮ ᱵᱩᱡᱟ ᱯᱟᱞᱮ ᱠᱷᱟᱱ, ᱠᱤᱱᱛᱩ ᱱᱚᱛᱮᱱᱟᱜ ᱛᱷᱚᱲᱟ ᱵᱟᱠᱚ ᱢᱮᱱᱟ, ᱱᱚᱛᱮ ᱫᱚ ᱟᱹᱰᱤ ᱢᱚᱡᱽ ᱜᱮᱯᱮ ᱨᱚᱲᱟ, ᱟᱞᱮ ᱫᱚ ᱚᱱᱛᱮ ᱠᱟᱹᱴᱤᱡ ᱟᱲᱟᱝ ᱵᱷᱮᱜᱟᱨ ᱜᱮᱭᱟ᱾ ᱤᱠᱟᱹ ᱞᱤᱧ ᱠᱷᱚᱡᱚᱜᱼᱟ ᱚᱱᱟ ᱫᱚ᱾ ᱛᱮᱦᱮᱧ ᱟᱹᱰᱤ ᱫᱟᱹᱢᱤᱭᱟᱱ ᱠᱟᱛᱷᱟ ᱞᱟᱹᱭ ᱥᱚᱫᱚᱨ ᱠᱮᱫᱟ ᱠᱤᱱ ᱡᱮ ᱟᱵᱚᱣᱟᱜ ᱟᱲᱟᱝ ᱪᱮᱫ ᱠᱟᱱᱟ, ᱟᱵᱚᱣᱟᱜ ᱯᱟᱹᱨᱥᱤ ᱪᱮᱫ ᱠᱟᱱᱟ᱾ ᱟᱹᱰᱤ ᱪᱮᱦᱨᱟ ᱠᱤᱱ ᱞᱟᱹᱭ ᱥᱚᱫᱚᱨ ᱠᱮᱜᱼᱟ ᱡᱮ ᱛᱮᱦᱮᱧ ᱞᱮᱠᱟᱱ ᱫᱤᱱ ᱨᱮ, ᱛᱮᱦᱮᱧ ᱡᱮ ᱡᱟᱦᱟᱸ ᱵᱚᱱ ᱡᱟᱨᱣᱟ ᱟᱠᱟᱱᱟ, ᱚᱠᱚᱭ ᱡᱟᱨᱣᱟ ᱦᱚᱪᱚ ᱟᱠᱟᱫ ᱵᱚᱱᱟᱭ? ᱟᱵᱚᱣᱟᱜ ᱥᱟᱶᱦᱮᱫ, ᱟᱵᱚᱣᱟᱜ ᱯᱟᱹᱨᱥᱤ᱾ ᱩᱱᱤ ᱜᱮᱛᱚᱭ ᱡᱟᱣᱨᱟ ᱦᱚᱪᱚ ᱟᱠᱟᱫ ᱵᱚᱱᱟ ᱱᱚᱰᱮ ᱫᱚ᱾ ᱠᱤᱱᱛᱩ ᱛᱮᱦᱮᱧ ᱡᱟᱦᱟᱸ ᱜᱮᱵᱚᱱ ᱦᱮᱡ ᱥᱮᱴᱮᱨ ᱟᱠᱟᱱ, ᱟᱭᱢᱟᱧ ᱥᱟᱨᱦᱟᱣ ᱯᱮᱭᱟ ᱡᱮ ᱱᱤᱡᱮᱨᱟᱜ ᱠᱟᱹᱢᱤ ᱠᱩᱨᱩᱢᱩᱴᱩ ᱵᱟᱹᱜᱤ ᱠᱟᱛᱮ ᱟᱵᱚᱣᱟᱜ ᱥᱟᱶᱦᱮᱫ, ᱟᱵᱚᱣᱟᱜ ᱯᱟᱹᱨᱥᱤ ᱵᱚᱱ ᱫᱩᱞᱟᱹᱲᱮᱫ ᱠᱷᱟᱹᱛᱤᱨ ᱱᱚᱰᱮ ᱵᱚᱱ ᱦᱮᱡ ᱥᱮᱴᱮᱨ ᱟᱠᱟᱱ ᱛᱮ ᱱᱩᱱᱟᱹᱜ ᱵᱚᱱ ᱜᱚᱴ ᱟᱠᱟᱱᱟ᱾ ᱚᱱᱠᱟᱜᱮ ᱡᱟᱦᱟᱸ ᱞᱮᱠᱟ ᱢᱩᱡ ᱠᱚ ᱨᱮᱞᱟᱜᱼᱟ, ᱚᱱᱠᱟᱜᱮ ᱡᱩᱫᱤ ᱟᱵᱚᱣᱟᱜ ᱵᱷᱟᱥᱟ ᱞᱟᱹᱜᱤᱫ ᱡᱩᱫᱤ ᱟᱵᱚ ᱦᱚᱸᱵᱚᱱ ᱨᱮᱞᱟᱣ ᱠᱚᱜᱼᱟ ᱟᱨ ᱵᱚᱱ ᱥᱮᱬᱟ ᱠᱮᱭᱟ, ᱮᱱᱠᱷᱟᱱ ᱟᱹᱰᱤ ᱢᱟᱨᱟᱝ ᱠᱟᱛᱷᱟ ᱦᱩᱭ ᱠᱮᱭᱟ᱾ ᱪᱤᱠᱟᱹᱛᱮ ᱱᱤᱛ ᱫᱷᱟᱹᱵᱤᱡ ᱡᱟᱦᱟᱸ ᱥᱮᱬᱟ ᱫᱚᱨᱠᱟᱨ ᱛᱟᱦᱮᱸ ᱞᱮᱱᱟ 2005 ᱠᱷᱚᱱ, ᱚᱱᱟ ᱦᱤᱥᱟᱹᱵ ᱛᱮ ᱡᱷᱟᱲᱠᱷᱚᱸᱰ ᱦᱤᱥᱟᱹᱵ ᱛᱮ ᱠᱷᱟᱱ ᱢᱟ ᱩᱱ ᱠᱷᱚᱱ ᱜᱮ ᱮᱦᱚᱵ ᱫᱚᱨᱠᱟᱨ ᱛᱟᱦᱮᱸ ᱞᱮᱱᱟ, ᱞᱮᱠᱤᱱ ᱱᱤᱛᱚᱜ ᱫᱷᱟᱹᱵᱤᱡ ᱟᱹᱰᱤ ᱛᱟᱭᱚᱢ ᱨᱮ ᱢᱮᱱᱟᱜ ᱵᱚᱱᱟ᱾ ᱟᱹᱰᱤ ᱟᱯᱥᱳᱥ ᱨᱮᱱᱟᱜ ᱠᱟᱛᱷᱟ᱾ ᱡᱚᱵᱠᱤ ᱡᱟᱱᱟᱢ ᱟᱠᱟᱱ 100 ᱵᱚᱪᱷᱚᱨ ᱦᱩᱭᱱᱟ, ᱡᱮ ᱵᱟᱦᱨᱮ ᱨᱮ ᱡᱚᱠᱷᱚᱱ ᱤᱭᱩᱱᱤᱵᱷᱟᱨᱥᱤᱴᱤ ᱵᱮᱱᱟᱜ ᱠᱟᱱᱟ, ᱩᱱᱠᱩᱣᱟᱜ ᱡᱚᱠᱷᱚᱱ ᱠᱳᱴᱤ ᱠᱳᱴᱤ ᱴᱟᱠᱟ ᱯᱟᱥᱚᱜ ᱠᱟᱱᱟ ᱦᱤᱱᱫᱩ ᱤᱭᱩᱱᱤᱵᱷᱟᱨᱥᱤᱴᱤ ᱨᱮ, ᱠᱤᱱᱛᱩ ᱟᱵᱚᱣᱟᱜ ᱦᱚᱸᱛᱚ ᱫᱚᱨᱠᱟᱨ ᱛᱟᱦᱮᱸ ᱞᱮᱱᱟ ᱛᱮᱦᱮᱧ ᱠᱤ 100 ᱵᱚᱪᱷᱚᱨ ᱦᱩᱭᱮᱱᱟ, ᱟᱵᱚ ᱴᱷᱮᱱ ᱫᱚ ᱩᱠᱩᱨᱤ? ᱡᱩᱫᱤ ᱵᱟᱦᱨᱮ ᱨᱮ ᱤᱭᱩᱱᱤᱵᱷᱟᱨᱥᱤᱴᱤ ᱢᱮᱱᱟᱜᱼᱟ, ᱟᱵᱚᱣᱟᱜ ᱡᱟᱦᱟᱸ ᱟᱵᱚᱣᱟᱜ ᱥᱟᱱᱛᱟᱞᱤ ᱤᱭᱩᱱᱤᱵᱷᱟᱨᱥᱤᱴᱤ ᱦᱚᱸ ᱫᱚᱨᱠᱟᱨ, ᱟᱵᱚᱣᱟᱜ ᱯᱟᱹᱨᱥᱤ ᱨᱮᱱᱟᱜ, ᱟᱵᱚᱣᱟᱜ ᱟᱲᱟᱝ ᱨᱮᱱᱟᱜ, ᱠᱤᱱᱛᱩ ᱟᱵᱚᱣᱟᱜ ᱡᱷᱟᱲᱠᱷᱚᱸᱰ ᱟᱞᱟᱜᱽ ᱨᱟᱡᱽ ᱦᱩᱭ ᱠᱟᱛᱮ ᱱᱤᱛᱚᱜ ᱫᱷᱟᱹᱵᱤᱡ ᱵᱟᱝ ᱦᱩᱭ ᱟᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱮᱠᱟᱞᱤᱧ ᱠᱷᱚᱡᱚᱜᱼᱟ ᱥᱟᱦᱮᱵ, ᱮᱢᱯᱤ ᱥᱟᱦᱮᱵ, ᱵᱟᱨ ᱠᱟᱛᱷᱟ ᱞᱤᱧ ᱨᱚᱲᱮᱜᱼᱟ, ᱪᱤᱠᱟᱛᱮ ᱫᱚᱨᱚᱫ ᱢᱮᱱᱟᱜᱼᱟ᱾ ᱟᱭᱳ ᱟᱲᱟᱝ ᱫᱚ ᱚᱱᱟ ᱛᱮᱜᱮ ᱞᱤᱧ ᱥᱮᱬᱟ ᱟᱠᱟᱱᱟ, ᱠᱚᱥᱴᱚ ᱵᱩᱡᱷᱟᱹᱜ ᱠᱟᱱᱟ᱾ ᱟᱨ ᱡᱮᱛᱮ ᱠᱷᱚᱱ ᱢᱟᱨᱟᱝ ᱠᱟᱛᱷᱟ ᱢᱟ, ᱧᱩᱛᱩᱢ ᱢᱮᱱ ᱞᱮᱠᱷᱟᱱ ᱜᱮ ᱥᱟᱱᱛᱟᱞ ᱯᱟᱨᱜᱟᱱᱟ᱾ ᱪᱤᱞᱤ ᱠᱟᱱᱟ ᱯᱮ? ᱥᱟᱱᱛᱟᱞ ᱠᱟᱱᱟ ᱞᱮ᱾ ᱛᱚ ᱥᱟᱱᱛᱟᱞ ᱢᱟ ᱥᱟᱱᱛᱟᱞ ᱜᱮ, ᱠᱤᱱᱛᱩ ᱟᱵᱚᱣᱟᱜ ᱟᱲᱟᱝ ᱪᱮᱫᱟᱜ ᱱᱩᱱᱟᱹᱜ ᱛᱟᱭᱚᱢ ᱨᱮ? ᱢᱟᱨᱥᱟᱞ ᱦᱩᱞ ᱵᱟᱹᱛᱤ ᱫᱮᱵᱚᱱ ᱡᱮᱨᱮᱫᱟ᱾ ᱟᱵᱚ ᱢᱟᱨᱥᱟᱞ ᱦᱩᱞ ᱵᱟᱹᱛᱤ ᱫᱮᱵᱚᱱ ᱡᱮᱨᱮᱫᱟ᱾ ᱯᱟᱹᱨᱥᱤ ᱯᱚᱦᱟ ᱚᱞᱪᱤᱠᱤ ᱞᱟᱹᱜᱤᱫ ᱟᱵᱚ ᱵᱚᱭᱦᱟ ᱫᱮᱵᱚᱱ ᱨᱮᱞᱟᱜᱼᱟ᱾ ᱨᱮᱞᱟᱜ ᱟᱵᱚᱱ ᱥᱮ ᱵᱚᱭᱦᱟ? ᱪᱮᱫ ᱯᱮ ᱞᱟᱹᱭᱟ? ᱡᱮᱛᱮ ᱯᱮ ᱛᱷᱤᱨ ᱟᱠᱟᱱ ᱫᱚ? ᱡᱟᱦᱟᱸ ᱛᱤᱥ ᱟᱯᱮᱭᱟᱜ ᱟᱲᱟᱝ ᱡᱩᱫᱤ ᱵᱟᱝ ᱟᱸᱡᱚᱢᱚᱜᱼᱟ, ᱮᱱᱠᱷᱟᱱ ᱫᱚᱯᱮ ᱠᱚᱪᱞᱚᱱ ᱦᱚᱪᱚᱜᱼᱟ᱾ ᱞᱮᱵᱮᱫ ᱵᱚᱱᱟ ᱠᱚ, ᱡᱟᱦᱟᱸ ᱞᱮᱠᱟ ᱱᱤᱛᱚᱜ ᱦᱟᱨᱠᱮᱛ ᱦᱩᱭᱩᱜ ᱠᱟᱱᱟ᱾ ᱵᱷᱚᱵᱤᱥᱥᱚ ᱨᱮ ᱪᱮᱫ ᱢᱮᱱᱟᱜᱼᱟ, ᱠᱳᱱᱳ ᱴᱷᱤᱠᱟᱹᱱ ᱵᱟᱹᱱᱩᱜᱼᱟ᱾ ᱟᱞᱮ ᱠᱚᱞᱦᱟᱱ ᱨᱮᱱᱟᱜ ᱜᱮ ᱧᱮᱞ ᱯᱮ, ᱱᱤᱛᱚᱜ ᱫᱷᱟᱹᱵᱤᱡ ᱛᱮ ᱚᱸᱰᱮ ᱯᱨᱤᱱᱥᱤᱯᱟᱞ ᱵᱟᱝ, ᱢᱟᱥᱴᱟᱨ ᱵᱟᱝ ᱠᱷᱟᱱ ᱜᱤᱫᱽᱨᱟᱹ ᱪᱤᱠᱟᱹᱭ ᱪᱮᱫᱚᱜᱼᱟ? ᱚᱱᱠᱟ ᱜᱮ ᱵᱷᱚᱵᱤᱥᱥᱚ ᱡᱩᱫᱤ ᱧᱮᱞ ᱯᱮ, ᱟᱯᱮ ᱪᱮᱛᱟᱱ ᱨᱮ ᱵᱷᱚᱵᱤᱥᱥᱚ ᱢᱮᱱᱟᱜᱼᱟ, ᱜᱟᱯᱟ ᱪᱮᱫ ᱦᱩᱭᱩᱜᱼᱟ? ᱡᱟᱦᱟᱸ ᱞᱮᱠᱟ ᱯᱟᱹᱨᱥᱤ ᱥᱤᱧ ᱪᱟᱸᱫᱚ ᱫᱚ ᱟᱵᱚ ᱫᱚ ᱤᱛᱟᱹ ᱫᱚᱭ ᱨᱚᱦᱚᱭ ᱦᱚᱴᱚ ᱟᱠᱟᱫ ᱵᱚᱱᱟ, ᱜᱮᱞᱮ ᱵᱤᱞᱤ ᱟᱠᱟᱱᱟ, ᱚᱱᱟ ᱡᱩᱫᱤ ᱤᱨ ᱠᱟᱛᱮ ᱵᱟᱵᱚᱱ ᱥᱟᱢᱴᱟᱣᱟ, ᱮᱱᱠᱷᱟᱱ ᱫᱚ ᱦᱤᱨᱤᱡ ᱯᱟᱹᱥᱤᱨᱚᱜ ᱜᱮᱭᱟ ᱥᱮ ᱵᱚᱭᱦᱟ? ᱟᱯᱮ ᱴᱷᱮᱱ ᱡᱟᱹᱥᱛᱤ ᱵᱟᱹᱧ ᱨᱚᱲᱟ, ᱟᱭᱢᱟ ᱜᱩᱱᱢᱟᱱ ᱦᱚᱲ ᱢᱮᱱᱟᱜ ᱠᱚᱣᱟ, ᱚᱱᱟ ᱞᱟᱹᱜᱤᱫ ᱛᱮ ᱡᱟᱹᱥᱛᱤ ᱵᱟᱝ ᱨᱚᱲ ᱠᱟᱛᱮ ᱜᱮ ᱱᱚᱰᱮ ᱜᱮ ᱟᱹᱞᱤᱧᱟᱜ ᱨᱚᱲ ᱫᱚᱞᱤᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ ᱜᱮ, ᱡᱟᱭ ᱡᱷᱟᱲᱠᱷᱚᱸᱰ᱾ ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ ᱫᱤᱫᱤ ᱥᱚᱨᱱᱟ᱾ ᱢᱟᱥᱮ ᱫᱚᱲᱦᱟ ᱛᱮ ᱟᱨ ᱢᱤᱫ ᱫᱚᱢ ᱵᱚᱱ ᱛᱷᱟᱭᱚ ᱞᱮᱜᱮ᱾ ᱱᱤᱛᱚᱜ ᱫᱩᱲᱩᱵ ᱦᱚᱸᱵᱚᱱ ᱫᱩᱲᱩᱵ ᱞᱟᱸᱜᱟᱭᱮᱱᱟ ᱯᱟᱥᱮᱡ ᱵᱟᱝ? ᱦᱟᱞᱠᱟ᱾ ᱟᱫᱚ ᱵᱟᱵᱚᱱ ᱫᱩᱲᱩᱵ ᱞᱟᱸᱜᱟᱜᱼᱟ᱾ ᱟᱵᱚ ᱛᱟᱞᱟᱨᱮ ᱢᱟᱱᱚᱛᱟᱱ ᱯᱮᱲᱟ ᱟᱹᱰᱤ ᱥᱟᱺᱜᱤᱧ ᱠᱷᱚᱱᱮ ᱥᱚᱦᱚᱨ ᱥᱮᱴᱮᱨ ᱟᱠᱟᱱ ᱛᱟᱵᱚᱱᱟ᱾ ᱢᱟᱹᱱ ᱢᱚᱱᱳᱡᱽ ᱠᱩᱢᱟᱨ ᱢᱟᱨᱟᱱᱰᱤ, BDO ᱯᱤᱨᱴᱟᱸᱰ, ᱜᱤᱨᱤᱰᱤ ᱠᱷᱚᱱᱮ ᱦᱮᱡ ᱟᱠᱟᱱᱟ᱾ ᱟᱵᱚ ᱛᱟᱞᱟᱨᱮ ᱢᱟ ᱟᱢ ᱦᱚᱸ ᱠᱟᱛᱷᱟ ᱥᱚᱫᱚᱨ ᱛᱟᱵᱚᱱ ᱢᱮ ᱥᱟᱱᱛᱷᱟᱞᱤ ᱥᱟᱦᱤᱛᱭᱚ ᱵᱟᱠᱷᱨᱟ ᱛᱮ᱾ ᱡᱚᱛᱚ ᱠᱚ ᱟᱹᱰᱤ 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 ᱥᱟᱨᱦᱟᱣ᱾ ᱛᱮᱦᱮᱧ ᱱᱚᱣᱟ 47ᱣᱟ ᱥᱟᱱᱛᱟᱲᱤ ᱥᱟᱶᱦᱮᱫ ᱢᱟᱦᱟ 2025 ᱨᱮ ᱦᱮᱡ ᱥᱮᱴᱮᱨ ᱟᱠᱟᱱ ᱱᱤᱭᱟᱹ ᱢᱚᱧᱪ ᱨᱮ ᱟᱵᱚᱨᱮᱱ ᱢᱟᱱᱱᱤ ᱥᱟᱝᱥᱚᱫ ᱢᱚᱦᱳᱫᱚᱭ ᱥᱨᱤ ᱱᱚᱞᱤᱱ ᱥᱚᱨᱮᱱ ᱟᱨ ᱟᱹᱰᱤ ᱡᱷᱟᱹᱞ ᱠᱷᱚᱱ ᱥᱟᱺᱜᱤᱧ ᱠᱷᱚᱱ ᱦᱮᱡ ᱟᱠᱟᱱ ᱡᱷᱟᱲᱠᱷᱚᱸᱰ ᱨᱮᱱ ᱟᱱᱫᱳᱞᱚᱱᱠᱟᱨᱤ ᱢᱟᱱᱚᱛᱟᱱ ᱥᱩᱨ ᱥᱤᱝ ᱵᱮᱥᱨᱟ ᱥᱟᱦᱮᱵ, ᱱᱚᱣᱟ ᱠᱚᱞᱮᱡᱽ ᱨᱮᱱ ᱯᱨᱤᱱᱥᱤᱯᱟᱞ ᱥᱟᱦᱮᱵ ᱠᱷᱤᱨᱚᱫᱚᱨ ᱡᱤ, ᱥᱩᱡᱤᱛ ᱥᱟᱨ, ᱢᱚᱫᱚᱱ ᱢᱳᱦᱚᱱ ᱜᱚᱢᱠᱮ, ᱥᱚᱞᱢᱟ ᱢᱮᱰᱟᱢ, ᱪᱩᱱᱰᱟᱹ ᱢᱟᱨᱟᱢᱵᱟ, ᱥᱚᱛᱤᱥ ᱢᱟᱨᱟᱢᱵᱟ ᱟᱨ ᱛᱤᱱᱟᱹᱜ ᱱᱚᱰᱮ ᱟᱭᱳᱡᱚᱱ ᱠᱚᱨᱛᱟ ᱠᱚ ᱢᱮᱱᱟᱜ ᱠᱚᱣᱟ ᱱᱤᱭᱟᱹ ᱯᱨᱳᱜᱨᱟᱢ ᱨᱮ, ᱟᱨ ᱥᱚᱸᱜᱮ ᱥᱚᱸᱜᱮ ᱛᱮ ᱛᱤᱱᱟᱹᱜ ᱱᱚᱰᱮ ᱨᱮᱱ ᱥᱴᱩᱰᱮᱱᱴ ᱠᱚ, ᱵᱤᱴᱤ ᱜᱤᱫᱽᱨᱟᱹ ᱠᱚ ᱦᱮᱡ ᱠᱟᱱᱟ, ᱱᱚᱰᱮ ᱨᱮᱱ ᱥᱴᱩᱰᱮᱱᱴ ᱠᱚ ᱛᱤᱱᱟᱹᱜ ᱢᱮᱱᱟᱜ ᱠᱚᱣᱟ, ᱡᱚᱛᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱮᱫ ᱯᱮᱭᱟ᱾ ᱛᱤᱦᱤᱧ ᱟᱭᱳᱡᱚᱱ ᱠᱚᱨᱛᱟ ᱱᱚᱰᱮ ᱨᱮᱱ ᱟᱹᱰᱤ ᱥᱟᱨᱦᱟᱣ ᱤᱧ ᱮᱢᱟᱯᱮ ᱠᱟᱱᱟ ᱡᱮ ᱤᱱᱟᱹᱜ ᱫᱤᱥᱟᱹ ᱠᱟᱛᱮ ᱤᱧ ᱱᱚᱰᱮ ᱯᱮ ᱱᱤᱭᱟᱹ ᱯᱨᱳᱜᱨᱟᱢ ᱨᱮᱯᱮ ᱦᱚᱦᱚ ᱫᱤᱧᱟ᱾ ᱟᱨ ᱚᱠᱟ ᱴᱟᱺᱰᱤ ᱨᱮ ᱥᱮ ᱚᱠᱟ ᱴᱚᱴᱷᱟ ᱨᱮ ᱮᱥᱯᱤ ᱠᱚᱞᱮᱡᱽ ᱨᱮᱱᱟᱜ ᱯᱨᱟᱝᱜᱚᱱ ᱠᱚᱨᱮ ᱵᱚᱱ, ᱤᱧ ᱦᱚᱸ ᱱᱚᱰᱮ ᱜᱤᱧ ᱦᱟᱨᱟᱣ ᱠᱟᱱᱟ᱾ ᱟᱨ ᱛᱤᱦᱤᱧ ᱱᱚᱣᱟ ᱠᱟᱨᱭᱚᱠᱨᱚᱢ ᱨᱮ ᱦᱮᱡ ᱠᱟᱛᱮ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱤᱦᱤᱧᱟᱜ ᱚᱠᱟᱴᱟᱜ ᱠᱟᱨᱭᱚᱠᱨᱚᱢ ᱦᱩᱭᱩᱜ ᱠᱟᱱᱟ ᱥᱟᱱᱛᱟᱞᱤ ᱥᱟᱶᱦᱮᱫ ᱢᱟᱦᱟ, ᱚᱱᱟ ᱨᱮᱫᱚ ᱥᱟᱦᱤᱛᱭᱚ ᱵᱟᱠᱷᱨᱟ, ᱥᱟᱶᱦᱮᱫ ᱵᱟᱠᱷᱨᱟ ᱜᱟᱞᱢᱟᱨᱟᱣ ᱦᱩᱭᱩᱜ ᱠᱟᱱᱟ᱾ ᱟᱫᱚ ᱤᱧ ᱫᱚ ᱥᱟᱦᱤᱛᱭᱚ ᱨᱮᱱ ᱫᱚ ᱟᱹᱰᱤ ᱢᱟᱨᱟᱝ ᱵᱟᱲᱟᱭ ᱦᱚᱲ ᱫᱚ ᱵᱟᱝ ᱠᱟᱹᱱᱟᱹᱧ, ᱢᱮᱱᱠᱷᱟᱱ ᱚᱱᱟ ᱠᱚ ᱞᱟᱹᱭ ᱞᱟᱹᱜᱤᱫ ᱫᱚ ᱟᱵᱚᱨᱮᱱ ᱱᱚᱰᱮ ᱯᱮᱲᱟ ᱦᱚᱲ ᱠᱚ ᱦᱮᱡ ᱠᱟᱱᱟ ᱟᱹᱰᱤ ᱥᱟᱺᱜᱤᱧ ᱠᱷᱚᱱ, ᱟᱵᱚᱨᱮᱱ ᱚᱱᱚᱞᱤᱭᱟᱹ ᱠᱚᱠᱚ ᱦᱮᱡ ᱠᱟᱱᱟ, ᱩᱱᱠᱩ ᱠᱚ ᱞᱟᱹᱭ ᱵᱚᱱᱟ ᱟᱹᱰᱤ ᱯᱩᱥᱴᱟᱹᱣ ᱛᱮ ᱥᱮ ᱟᱹᱰᱤ ᱢᱚᱡᱽ ᱛᱮ᱾ ᱤᱧ ᱫᱚ ᱱᱚᱰᱮ ᱛᱮᱦᱮᱧ ᱟᱯᱮ ᱛᱤᱱᱟᱹᱜ ᱱᱚᱰᱮ ᱜᱤᱫᱽᱨᱟᱹ ᱠᱚ ᱢᱮᱱᱟᱜ ᱯᱮᱭᱟ, ᱯᱟᱹᱴᱷᱩᱣᱟᱹ ᱠᱩᱲᱤ ᱠᱚ, ᱯᱟᱹᱴᱷᱩᱣᱟᱹ ᱠᱚᱲᱟ ᱠᱚ ᱢᱮᱱᱟᱜ ᱯᱮᱭᱟ, ᱟᱯᱮ ᱪᱮᱫ ᱞᱮᱠᱟᱛᱮ ᱱᱤᱭᱟᱹ ᱥᱟᱦᱤᱛᱭᱚ ᱨᱮᱱᱟᱜ ᱟᱯᱮ ᱞᱟᱹᱜᱤᱫ ᱛᱮ ᱪᱮᱫ ᱞᱮᱠᱟ ᱤᱢᱯᱚᱨᱴᱮᱱᱥ ᱢᱮᱱᱟᱜᱼᱟ, ᱪᱮᱫ ᱢᱚᱦᱚᱛᱛᱚ ᱢᱮᱱᱟᱜᱼᱟ ᱱᱤᱭᱟᱹ ᱥᱟᱦᱤᱛᱭᱚ ᱨᱮᱱᱟᱜ, ᱚᱱᱟ ᱠᱚ ᱵᱟᱠᱷᱨᱟ ᱛᱮ ᱟᱹᱰᱤ ᱢᱚᱡᱽ ᱛᱮ ᱥᱮ ᱰᱤᱴᱮᱞ ᱛᱮ ᱞᱟᱹᱭ ᱯᱮᱭᱟ᱾ ᱵᱟᱰᱟᱭ ᱜᱮᱭᱟᱵᱚᱱ ᱱᱤᱭᱟᱹ ᱚᱠᱟᱴᱟᱜ ᱞᱮᱝᱜᱩᱭᱮᱡᱽ ᱥᱮ ᱚᱠᱟᱴᱟᱜ ᱵᱷᱟᱥᱟ ᱢᱮᱱᱟᱜ ᱛᱟᱵᱚᱱᱟ, ᱥᱟᱱᱛᱷᱟᱞᱤ ᱵᱷᱟᱥᱟ ᱫᱚ ᱢᱤᱫᱴᱮᱡ ᱟᱹᱰᱤ ᱢᱚᱡᱽ ᱵᱷᱟᱥᱟ ᱠᱟᱱᱟ᱾ ᱥᱚᱸᱜᱮ ᱥᱚᱸᱜᱮ ᱛᱮ ᱡᱚᱛᱚ ᱥᱮᱫ ᱠᱷᱚᱱ, ᱪᱟᱦᱮ ᱠᱮᱱᱫᱨᱚ ᱥᱚᱨᱠᱟᱨ ᱥᱮᱫ ᱠᱷᱚᱱ ᱢᱮᱱᱟᱜ, ᱪᱟᱦᱮ ᱨᱟᱡᱽ ᱥᱚᱨᱠᱟᱨ ᱨᱮᱦᱚᱸ, ᱡᱚᱛᱚ ᱥᱮᱫ ᱠᱷᱚᱱ ᱟᱵᱚ ᱫᱚ ᱚᱱᱟ ᱨᱮᱱᱟᱜ ᱢᱤᱫᱴᱮᱱ ᱨᱤᱠᱚᱜᱱᱤᱥᱚᱱ ᱵᱚᱱ ᱧᱟᱢ ᱠᱮᱫᱟ᱾ ᱠᱮᱱᱫᱨᱚ ᱥᱚᱨᱠᱟᱨ ᱦᱚᱛᱮᱛᱮ ᱟᱴᱷᱣᱤ ᱚᱱᱩᱥᱩᱪᱤ ᱨᱮ ᱚᱱᱟ ᱞᱮᱝᱜᱩᱭᱮᱡᱽ ᱥᱟᱢᱤᱞ ᱦᱮᱱᱟᱜ ᱛᱟᱵᱚᱱᱟ᱾ ᱟᱨ ᱟᱴᱷᱣᱤ ᱚᱱᱩᱥᱩᱪᱤ ᱨᱮ ᱡᱟᱦᱟᱸ ᱞᱮᱝᱜᱩᱭᱮᱡᱽ ᱜᱮ ᱛᱟᱦᱮᱱ ᱠᱟᱱᱟ, ᱚᱱᱟ ᱫᱚ ᱛᱟᱦᱮᱱ ᱜᱮ ᱟᱹᱰᱤ ᱢᱟᱨᱟᱝ ᱠᱟᱛᱷᱟ ᱠᱟᱱᱟ᱾ ᱟᱨ ᱞᱮᱝᱜᱩᱭᱮᱡᱽ ᱡᱟᱦᱟᱸᱴᱟᱜ ᱜᱮ ᱱᱤᱭᱟᱹ ᱚᱱᱩᱥᱩᱪᱤ ᱨᱮ ᱛᱟᱦᱮᱱᱟ, ᱚᱱᱟ ᱞᱮᱝᱜᱩᱭᱮᱡᱽ ᱜᱮ ᱟᱹᱰᱤ ᱡᱟᱹᱥᱛᱤ ᱥᱚᱝᱨᱚᱠᱷᱚᱱ, ᱯᱨᱚᱢᱳᱥᱚᱱ, ᱞᱟᱦᱟ ᱞᱟᱹᱜᱤᱫ ᱚᱱᱟ ᱠᱚ ᱥᱚᱝᱥᱟᱫᱷᱚᱱ ᱚᱠᱟᱴᱟᱜ ᱛᱟᱦᱮᱱᱟ, ᱚᱱᱟ ᱥᱚᱝᱥᱟᱫᱷᱚᱱ ᱠᱚ ᱮᱢᱟ ᱠᱚᱣᱟ᱾ ᱟᱫᱚ ᱱᱤᱭᱟᱹ ᱚᱠᱟᱴᱟᱜ ᱟᱵᱚ ᱞᱮᱝᱜᱩᱭᱮᱡᱽ ᱨᱮᱱᱟᱜ ᱱᱤᱭᱟᱹ ᱠᱚᱵᱚᱱ ᱧᱟᱢ ᱠᱟᱜ, ᱚᱱᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱫᱚ ᱱᱤᱛᱚᱜ ᱟᱵᱚᱣᱟᱜ ᱡᱤᱢᱢᱮᱫᱟᱨᱤ ᱠᱟᱱᱟ ᱵᱚᱞᱮ ᱚᱱᱟ ᱞᱮᱝᱜᱩᱭᱮᱡᱽ ᱪᱮᱫ ᱞᱮᱠᱟ ᱵᱚᱱ ᱞᱟᱦᱟ ᱥᱮᱫ ᱵᱚᱱ ᱤᱫᱤᱭᱟ, ᱚᱱᱟ ᱫᱚ ᱟᱵᱚ ᱠᱚᱣᱟᱜ ᱚᱱᱟ ᱫᱚ ᱡᱤᱢᱢᱟᱹ ᱠᱟᱱᱟ᱾ ᱛᱤᱱᱟᱹᱜ ᱟᱵᱚᱨᱮᱱ ᱢᱟᱨᱟᱝ ᱦᱚᱲ ᱠᱚᱠᱚ ᱛᱟᱦᱮᱸ ᱞᱮᱱᱟ ᱥᱮ ᱢᱟᱨᱮ ᱦᱚᱲ ᱠᱚᱠᱚ ᱛᱟᱦᱮᱸ ᱞᱮᱱᱟ, ᱚᱱᱚᱞᱤᱭᱟᱹ ᱠᱚᱠᱚ ᱛᱟᱦᱮᱸ ᱞᱮᱱᱟ, ᱩᱱᱠᱩ ᱫᱚ ᱢᱤᱫᱴᱮᱱ ᱰᱟᱦᱟᱨ ᱠᱚ ᱩᱫᱩᱜ ᱟᱫ ᱵᱚᱱᱟ᱾ ᱱᱤᱛᱚᱜ ᱫᱚ ᱟᱵᱚᱣᱟᱜ ᱡᱤᱢᱢᱟᱹ ᱦᱮᱱᱟᱜᱼᱟ ᱵᱚᱞᱮ ᱚᱱᱟ ᱰᱟᱦᱟᱨ, ᱩᱫᱩᱜ ᱰᱟᱦᱟᱨ ᱚᱠᱟᱴᱟᱜ ᱠᱟᱱᱟ, ᱚᱱᱟ ᱩᱫᱩᱜ ᱰᱟᱦᱟᱨ ᱵᱚᱱ ᱯᱟᱸᱡᱟᱭᱟ ᱟᱨ ᱚᱱᱟ ᱞᱟᱦᱟ ᱥᱮᱫ ᱵᱚᱱ ᱤᱫᱤᱭᱟ ᱟᱨ ᱚᱱᱟ ᱵᱚᱱ ᱞᱟᱦᱟ ᱪᱟᱞᱟᱣᱟ᱾ ᱟᱫᱚ ᱡᱟᱦᱟᱸᱴᱟᱜ ᱜᱮ ᱟᱯᱮ ᱚᱠᱟ ᱜᱨᱮᱡᱩᱭᱮᱥᱚᱱ ᱨᱮ ᱢᱮᱱᱟᱜ ᱯᱮᱭᱟ, ᱢᱟᱥᱴᱟᱨᱥ ᱯᱮ ᱯᱟᱲᱦᱟᱜ ᱠᱟᱱᱟ, ᱛᱚ ᱱᱤᱭᱟᱹ ᱠᱚ ᱯᱟᱲᱦᱟᱣ ᱨᱮᱱᱟᱜ ᱟᱯᱮ ᱵᱷᱚᱵᱤᱥᱥᱚ ᱨᱮ ᱪᱮᱫ ᱠᱚ ᱯᱷᱟᱭᱫᱟ ᱦᱩᱭ ᱫᱟᱲᱮᱭᱟᱜᱼᱟ, ᱚᱱᱟ ᱠᱚ ᱠᱟᱛᱷᱟ ᱛᱮᱧ ᱞᱟᱹᱭ ᱯᱮᱭᱟ᱾ ᱵᱚᱞᱮ ᱚᱠᱟᱴᱟᱜ ᱥᱟᱦᱤᱛᱭᱚ ᱠᱟᱱᱟ, ᱢᱤᱫᱴᱮᱱ ᱟᱹᱰᱤ ᱤᱱᱴᱟᱨᱮᱥᱴᱤᱝ ᱥᱟᱵᱡᱮᱠᱴ ᱠᱟᱱᱟ᱾ ᱛᱤᱱᱟᱹᱜ ᱞᱮᱝᱜᱩᱭᱮᱡᱽ ᱞᱤᱴᱟᱨᱮᱪᱟᱨ ᱵᱚᱱ ᱯᱟᱲᱦᱟᱜᱼᱟ, ᱟᱭᱢᱟ ᱦᱚᱲ ᱞᱟᱦᱟ ᱞᱟᱦᱟ ᱚᱠᱟ ᱢᱮᱴᱨᱤᱠᱩᱞᱮᱥᱚᱱ ᱡᱚᱠᱷᱮᱡ, ᱢᱮᱴᱨᱤᱠ ᱯᱟᱥ ᱡᱚᱠᱷᱮᱡ, ᱤᱱᱴᱟᱨ ᱯᱟᱥ ᱡᱚᱠᱷᱮᱡ ᱤᱱᱴᱟᱨᱮᱥᱴ ᱱᱤᱭᱟᱹ ᱠᱚᱨᱮ ᱡᱟᱹᱥᱛᱤ ᱵᱟᱝ ᱛᱟᱦᱮᱱ ᱛᱟᱵᱚᱱᱟ᱾ ᱟᱭᱢᱟ ᱦᱚᱲ ᱥᱟᱭᱮᱱᱥ ᱥᱟᱵᱡᱮᱠᱴ ᱠᱚ ᱦᱟᱛᱟᱣᱟ, ᱟᱭᱢᱟ ᱦᱚᱲ ᱠᱚᱢᱟᱨᱥ ᱥᱟᱵᱡᱮᱠᱴ, ᱡᱟᱦᱟᱸᱭ ᱫᱚ IT ᱠᱚᱨᱮ ᱠᱚ ᱪᱟᱞᱟᱜᱼᱟ, ᱤᱧᱡᱤᱱᱤᱭᱟᱨᱤᱝ ᱥᱮᱫ ᱠᱚ ᱪᱟᱞᱟᱜᱼᱟ᱾ ᱟᱫᱚ ᱞᱤᱴᱟᱨᱮᱪᱟᱨ ᱨᱮᱱᱟᱜ ᱚᱠᱟᱴᱟᱜ ᱵᱷᱮᱞᱩ ᱠᱟᱱᱟ, ᱚᱱᱟ ᱟᱭᱢᱟ ᱡᱚᱠᱷᱮᱡ ᱵᱟᱵᱚᱱ ᱵᱩᱡᱽ ᱧᱟᱢᱟ᱾ ᱢᱮᱠᱥᱤᱢᱟᱢ ᱦᱚᱲ ᱵᱟᱦᱨᱮ ᱠᱚᱵᱚᱱ ᱛᱟᱦᱮᱱ ᱠᱟᱱᱟ, ᱡᱟᱦᱟᱸᱭ ᱠᱚ ᱱᱚᱠᱨᱤ ᱵᱟᱲᱟᱭᱮᱫᱟ, ᱩᱱᱠᱩ ᱨᱮᱱ ᱜᱤᱫᱽᱨᱟᱹ ᱠᱚ ᱞᱮᱝᱜᱩᱭᱮᱡᱽ ᱵᱟᱠᱚ ᱪᱮᱫ ᱫᱟᱲᱮᱭᱟᱜ ᱠᱟᱱᱟ, ᱥᱟᱱᱛᱟᱲᱤ ᱵᱷᱟᱥᱟ ᱨᱚᱲ ᱜᱮ ᱵᱟᱠᱚ ᱪᱮᱫ ᱫᱟᱲᱮᱭᱟᱜ ᱠᱟᱱᱟ᱾ ᱟᱫᱚ ᱱᱤᱭᱟᱹ ᱞᱟᱹᱜᱤᱫ ᱛᱮ ᱡᱩᱫᱤ ᱩᱱᱤ ᱨᱚᱲᱮ ᱦᱤᱲᱤᱧ ᱠᱮᱫ ᱠᱷᱟᱡ, ᱩᱱᱤ ᱨᱚᱲᱮ ᱦᱤᱲᱤᱧ ᱠᱮᱫ ᱠᱷᱟᱡ, ᱤᱱᱟᱹ ᱵᱟᱫ ᱫᱚ ᱩᱱᱤ ᱫᱚ ᱥᱳᱥᱟᱭᱴᱤ ᱥᱮ ᱥᱚᱢᱟᱡᱽ ᱛᱟᱞᱟ ᱨᱮ ᱜᱮ ᱵᱟᱭ ᱢᱮᱥᱟᱞ ᱫᱟᱲᱮᱭᱟᱜᱼᱟ᱾ ᱡᱟᱦᱟᱸᱭ ᱛᱟᱞᱟ ᱥᱟᱶᱛᱮ ᱪᱮᱫ ᱞᱮᱠᱟ ᱥᱩᱡᱤᱛ ᱥᱟᱨ ᱮ ᱞᱟᱹᱭ ᱞᱮᱠᱟᱛᱮ, ᱢᱤᱫᱴᱮᱱ ᱥᱳᱥᱟᱭᱴᱤ ᱵᱮᱱᱟᱣ ᱞᱟᱹᱜᱤᱫ, ᱢᱤᱫᱴᱮᱱ ᱥᱚᱢᱟᱡᱽ ᱨᱮᱱᱟᱜ, ᱥᱚᱢᱟᱡᱽ ᱵᱮᱱᱟᱣ ᱞᱟᱹᱜᱤᱫ ᱫᱚ ᱢᱤᱫᱴᱮᱱ ᱞᱮᱝᱜᱩᱭᱮᱡᱽ ᱟᱹᱰᱤ ᱢᱟᱨᱟᱝ ᱞᱤᱝᱠ ᱠᱟᱱᱟ᱾ ᱟᱢ ᱡᱩᱫᱤ ᱥᱟᱣᱩᱛᱷ ᱨᱮᱦᱚᱸᱢ ᱪᱟᱞᱟᱜᱼᱟ, ᱩᱱᱤ ᱥᱟᱶᱛᱮ ᱡᱩᱫᱤ ᱛᱟᱢᱤᱞ ᱨᱮᱢ ᱜᱟᱞᱢᱟᱨᱟᱣ ᱞᱮᱠᱷᱟᱡ ᱫᱚ ᱩᱱᱤ ᱟᱢ ᱜᱮ ᱩᱱᱟᱹᱜ ᱟᱢ ᱥᱟᱶᱛᱮ ᱡᱚᱲᱟᱣ ᱮ ᱢᱚᱦᱥᱩᱥᱟ ᱟᱨ ᱟᱢᱟᱜ ᱠᱟᱹᱢᱤ ᱟᱹᱰᱤ ᱟᱥᱟᱱ ᱜᱚᱫᱚᱜᱼᱟ᱾ ᱚᱱᱠᱟ ᱞᱮᱠᱟᱜᱮ ᱟᱢ ᱡᱩᱫᱤ ᱞᱮᱝᱜᱩᱭᱮᱡᱽ ᱵᱟᱢ ᱵᱟᱲᱟᱭ ᱠᱟᱱ ᱠᱷᱟᱡ ᱟᱢ ᱫᱚ ᱟᱹᱛᱩ ᱥᱮᱫ ᱵᱟᱢ ᱪᱟᱞᱟᱣ ᱫᱟᱲᱮᱭᱟᱜᱼᱟ, ᱟᱹᱛᱩ ᱨᱮ ᱪᱟᱞᱟᱣ ᱠᱟᱛᱮ ᱟᱢᱟᱜ ᱠᱟᱛᱷᱟ ᱵᱟᱢ ᱞᱟᱹᱭ ᱫᱟᱲᱮᱭᱟᱠᱚᱣᱟ᱾ ᱟᱨ ᱚᱱᱟ ᱫᱚ ᱢᱤᱫ ᱥᱚᱢᱚᱭ ᱵᱟᱫ ᱫᱚ ᱩᱱᱤ ᱥᱟᱶᱛᱮ, ᱚᱱᱟ ᱥᱳᱥᱟᱭᱴᱤ ᱥᱟᱶᱛᱮ ᱟᱢᱟᱜ ᱫᱩᱨᱤ ᱚᱠᱟᱴᱟᱜ ᱛᱟᱦᱮᱱᱟ ᱚᱱᱟ ᱫᱚ ᱵᱟᱲᱦᱟᱣ ᱪᱟᱞᱟᱜᱼᱟ᱾ ᱟᱫᱚ ᱚᱱᱟᱛᱮ ᱞᱮᱝᱜᱩᱭᱮᱡᱽ ᱪᱮᱫ ᱫᱚ ᱟᱹᱰᱤ ᱡᱟᱹᱨᱩᱲ ᱜᱮᱭᱟ᱾ ᱡᱟᱦᱟᱱᱟᱜ ᱛᱤᱱᱟᱹᱜ ᱜᱮ ᱥᱟᱵᱡᱮᱠᱴ ᱯᱮ ᱯᱟᱲᱦᱟᱜ ᱠᱟᱱᱟ ᱟᱯᱮ, ᱱᱤᱛᱚᱜ UPSC ᱦᱩᱭᱱᱟ, ᱪᱟᱦᱮ JPSC ᱦᱩᱭᱱᱟ, ᱪᱟᱦᱮ JSSC exam ᱦᱩᱭᱱᱟ, ᱱᱤᱭᱟᱹ ᱠᱚ ᱡᱚᱛᱚ ᱮᱠᱡᱟᱢ ᱨᱮ, ᱪᱟᱦᱮ ᱱᱮᱴ ᱨᱮᱱᱟᱜ ᱮᱠᱡᱟᱢ ᱠᱚ ᱦᱩᱭᱩᱜ ᱠᱟᱱᱟ, ᱥᱟᱱᱛᱷᱟᱞᱤ ᱛᱮᱦᱚᱸ ᱥᱟᱱᱛᱷᱟᱞᱤ ᱯᱮᱯᱟᱨ ᱚᱠᱟᱴᱟᱜ ᱚᱞᱚᱜᱚᱜ ᱠᱟᱱᱟ, ᱤᱱᱟᱹ ᱵᱟᱫ ᱟᱭᱢᱟ ᱠᱚᱞᱮᱡᱽ ᱠᱚ ᱠᱷᱩᱞᱟᱹᱜ ᱠᱟᱱᱟ, ᱥᱠᱩᱞ ᱠᱚ ᱠᱷᱩᱞᱟᱹᱜ ᱞᱟᱹᱜᱤᱫ, ᱟᱭᱢᱟ ᱥᱴᱮᱴ ᱨᱮ, ᱩᱲᱤᱥᱥᱟ, ᱵᱮᱝᱜᱚᱞ, ᱱᱤᱭᱟᱹ ᱠᱚ ᱡᱟᱭᱜᱟ ᱨᱮ ᱡᱚᱛᱚ ᱥᱠᱩᱞ ᱠᱚᱞᱮᱡᱽ ᱠᱷᱩᱞᱟᱹᱜ ᱠᱟᱱᱟ᱾ ᱡᱚᱛᱚ ᱡᱟᱭᱜᱟ ᱨᱮ ᱱᱤᱛᱚᱜ ᱫᱚ ᱢᱟᱪᱮᱫ ᱠᱚ ᱨᱮᱱᱟᱜ ᱡᱟᱹᱨᱩᱲ ᱯᱟᱲᱟᱜᱼᱟ᱾ ᱤᱱᱟᱹ ᱛᱟᱭᱚᱢ ᱚᱠᱟᱴᱟᱜ UPSC ᱟᱨ JPSC ᱨᱮᱱᱟᱜ ᱠᱟᱛᱷᱟᱧ ᱢᱮᱱᱫᱟ, ᱚᱱᱟ ᱨᱮ ᱥᱟᱱᱛᱷᱟᱞᱤ ᱚᱠᱟᱴᱟᱜ ᱞᱮᱝᱜᱩᱭᱮᱡᱽ ᱢᱮᱱᱟᱜᱼᱟ, ᱚᱱᱟ ᱥᱟᱱᱛᱷᱟᱞᱤ ᱞᱮᱝᱜᱩᱭᱮᱡᱽ ᱛᱮ ᱡᱟᱦᱟᱸᱭ ᱜᱮ ᱡᱩᱫᱤ ᱚᱱᱟ ᱠᱚ ᱠᱤᱛᱟᱹᱵᱮ ᱯᱟᱲᱦᱟᱣ ᱞᱮᱠᱷᱟᱱ, ᱩᱱᱤ ᱫᱚ ᱥᱤᱭᱳᱨ ᱠᱟᱱᱟ ᱵᱚᱞᱮ ᱩᱱᱤ ᱮᱰᱵᱷᱟᱱᱴᱮᱡᱽ ᱮ ᱧᱟᱢᱟ᱾ ᱪᱤᱠᱟ ᱞᱟᱹᱜᱤᱫ ᱚᱱᱟ ᱫᱚ ᱟᱞᱮ ᱞᱮ ᱵᱟᱲᱟᱭ ᱠᱟᱱᱟ᱾ ᱤᱧᱟᱹᱜ ᱦᱚᱸ, ᱤᱧ ᱵᱟᱨ ᱫᱷᱟᱣ JPSC exam ᱤᱧ ᱚᱞ ᱞᱮᱫᱟ, ᱟᱨ ᱵᱟᱱᱟᱨ ᱫᱷᱟᱣ ᱜᱮ ᱥᱟᱱᱛᱷᱟᱞᱤᱧ ᱫᱚᱦᱚ ᱞᱮᱫᱟ ᱞᱮᱝᱜᱩᱭᱮᱡᱽ ᱞᱤᱴᱟᱨᱮᱪᱟᱨ ᱨᱮ᱾ ᱟᱨ ᱞᱮᱝᱜᱩᱭᱮᱡᱽ ᱞᱤᱴᱟᱨᱮᱪᱟᱨ ᱵᱟᱱᱟᱨ ᱫᱷᱟᱣ ᱥᱟᱱᱛᱷᱟᱞᱤᱧ ᱫᱚᱦᱚ ᱠᱮᱫᱟ, ᱟᱨ ᱵᱟᱱᱟᱨ ᱫᱷᱟᱣ ᱟᱹᱰᱤ ᱢᱚᱡᱽ ᱱᱚᱢᱵᱚᱨ ᱦᱚᱸ ᱦᱮᱡ ᱮᱱ ᱛᱤᱧᱟᱹ ᱚᱞ ᱨᱮᱦᱚᱸ᱾ ᱟᱨ ᱚᱱᱟ ᱤᱭᱟᱹ ᱛᱮᱜᱮ ᱤᱧ ᱦᱚᱸ ᱵᱟᱨ ᱫᱷᱟᱣ ᱥᱤᱞᱮᱠᱥᱚᱱ ᱦᱩᱭ ᱞᱮᱱ ᱛᱤᱧᱟᱹ᱾ ᱟᱫᱚ ᱱᱤᱭᱟᱹ ᱞᱮᱝᱜᱩᱭᱮᱡᱽ ᱞᱤᱴᱟᱨᱮᱪᱟᱨ ᱨᱮ ᱡᱩᱫᱤ ᱵᱟᱝ ᱛᱟᱦᱮᱸ ᱞᱮᱱ ᱛᱤᱧ ᱠᱷᱟᱡ, ᱯᱟᱥᱮᱡ ᱩᱱᱟᱹᱜ ᱢᱚᱡᱽ ᱫᱚ ᱵᱟᱹᱧ ᱫᱟᱲᱮ ᱠᱮᱭᱟ᱾ ᱟᱨ ᱱᱤᱭᱟᱹ ᱨᱮ ᱢᱤᱫᱴᱮᱡ ᱛᱤᱱᱟᱹᱜ ᱟᱵᱚᱨᱮᱱ ᱯᱨᱚᱯᱷᱮᱥᱚᱨ ᱠᱚ ᱢᱮᱱᱟᱜ ᱠᱚᱣᱟ ᱱᱚᱰᱮ ᱨᱮ ᱥᱮ ᱡᱟᱦᱟᱸ ᱨᱮᱜᱮ ᱵᱚᱞᱮ, ᱩᱱᱠᱩ ᱴᱷᱮᱱ ᱱᱮᱦᱚᱨ ᱱᱤᱭᱟᱹ ᱢᱮᱱᱟᱜᱼᱟ ᱡᱮ ᱱᱤᱛᱚᱜ UPSC ᱚᱠᱟᱴᱟᱜ ᱮᱠᱡᱟᱢ ᱠᱚ ᱦᱩᱭᱩᱜ ᱠᱟᱱᱟ, ᱚᱱᱟ ᱨᱮ ᱛᱤᱱᱟᱹᱜ ᱥᱤᱞᱮᱵᱟᱥ ᱢᱮᱱᱟᱜᱼᱟ, ᱚᱱᱟ ᱥᱤᱞᱮᱵᱟᱥ ᱨᱮ ᱠᱤᱛᱟᱹᱵ ᱥᱮᱸᱫᱽᱨᱟ ᱥᱮᱸᱫᱽᱨᱟ ᱛᱮᱜᱮ ᱩᱫᱽᱜᱟᱹᱨ ᱫᱟᱜ ᱡᱚᱨᱚ ᱩᱛᱟᱹᱨᱚᱜ ᱠᱟᱱᱟ᱾ ᱤᱧ ᱛᱤᱨᱮ ᱛᱮᱭᱟᱨᱤᱭᱮᱫ ᱛᱟᱦᱮᱱᱟᱹᱧ, ᱩᱱ ᱡᱚᱠᱷᱮᱡ ᱟᱹᱰᱤ ᱦᱟᱱᱛᱮ ᱱᱟᱛᱮᱧ ᱫᱟᱬᱟ ᱵᱟᱲᱟ ᱠᱮᱫᱟ, ᱢᱮᱱᱠᱷᱟᱱ ᱚᱱᱟ ᱠᱤᱛᱟᱹᱵ ᱡᱟᱨᱣᱟ ᱨᱮᱜᱮ ᱤᱧᱟᱹᱜ ᱟᱭᱢᱟ ᱥᱚᱢᱚᱭ ᱵᱚᱨᱵᱟᱫ ᱮᱱ ᱛᱤᱧᱟᱹ᱾ ᱟᱫᱚ ᱱᱤᱭᱟᱹ ᱠᱚ ᱡᱩᱫᱤ ᱟᱵᱚᱨᱮᱱ ᱛᱤᱱᱟᱹᱜ ᱢᱟᱦᱟᱥᱚᱭ ᱠᱚ ᱢᱮᱱᱟᱜ ᱠᱚᱣᱟ, ᱯᱨᱚᱯᱷᱮᱥᱚᱨ ᱥᱟᱦᱮᱵ ᱠᱚ ᱢᱮᱱᱟᱜ ᱠᱚᱣᱟ, ᱥᱮ ᱱᱩᱠᱩ ᱡᱩᱫᱤ ᱢᱤᱫᱴᱷᱮᱡ ᱚᱱᱟ ᱥᱤᱞᱮᱵᱟᱥ ᱚᱠᱟᱴᱟᱜ ᱠᱤᱛᱟᱹᱵ ᱠᱟᱱᱟ, ᱚᱱᱟ ᱠᱚ ᱡᱤᱱᱤᱥ ᱱᱤᱭᱟᱹ SP college ᱨᱮᱱᱟᱜ ᱚᱠᱟᱴᱟᱜ ᱥᱟᱱᱛᱷᱟᱞᱤ ᱰᱤᱯᱟᱨᱴᱢᱮᱱᱴ ᱢᱮᱱᱟᱜᱼᱟ, ᱩᱱᱤ ᱰᱤᱯᱟᱨᱴᱢᱮᱱᱴ ᱨᱮᱱᱟᱜ ᱚᱠᱟᱴᱟᱜ ᱞᱟᱭᱵᱨᱮᱨᱤ ᱱᱚᱰᱮ ᱦᱮᱱᱟᱜᱼᱟ, ᱚᱱᱟ ᱞᱟᱭᱵᱨᱮᱨᱤ ᱨᱮ ᱡᱩᱫᱤ ᱡᱚᱛᱚ ᱠᱤᱛᱟᱹᱵ ᱱᱚᱰᱮ ᱛᱟᱦᱮᱸ ᱞᱮᱱ ᱠᱷᱟᱡ, ᱢᱤᱫᱴᱮᱡ ᱞᱮᱝᱜᱩᱭᱮᱡᱽ ᱨᱮ ᱥᱮ ᱢᱤᱫᱴᱮᱡ ᱥᱠᱨᱤᱯᱴ ᱨᱮ ᱡᱟᱦᱟᱸᱴᱟᱜ ᱴᱨᱟᱱᱥᱞᱮᱥᱚᱱ ᱠᱟᱛᱮ ᱦᱚᱸ ᱟᱭᱢᱟ ᱦᱚᱲ ᱱᱚᱰᱮ ᱡᱟᱦᱟᱸᱭ ᱛᱮᱭᱟᱨᱤ ᱫᱟ, ᱩᱱᱤ ᱦᱩᱭ ᱫᱟᱲᱮᱭᱟᱜᱼᱟ ᱵᱚᱞᱮ ᱚᱞᱪᱤᱠᱤ ᱵᱟᱭ ᱵᱟᱲᱟᱭᱟ, ᱥᱮ ᱦᱩᱭ ᱫᱟᱲᱮᱭᱟᱜᱼᱟ ᱩᱱᱤ ᱤᱝᱞᱤᱥ ᱵᱟᱭ ᱵᱟᱲᱟᱭᱟ, ᱨᱳᱢᱟᱱ ᱛᱮ ᱵᱟᱭ ᱯᱟᱲᱦᱟᱣ ᱫᱟᱲᱮᱭᱟᱜ ᱠᱟᱱᱟ᱾ ᱟᱫᱚ ᱢᱤᱫᱴᱮᱡ ᱡᱟᱦᱟᱸ ᱥᱴᱮᱱᱰᱟᱨᱰ ᱞᱮᱝᱜᱩᱭᱮᱡᱽ ᱛᱮ ᱚᱱᱠᱟ ᱫᱚᱦᱚ ᱠᱟᱜ ᱠᱷᱟᱡ, ᱚᱱᱟ ᱫᱚ ᱟᱹᱰᱤ ᱢᱚᱡᱽ ᱦᱩᱭᱩᱜᱼᱟ᱾ ᱡᱮᱢᱚᱱ ᱱᱤᱭᱟᱹ ᱫᱚ ᱥᱟᱱᱛᱟᱲᱤ ᱰᱤᱯᱟᱨᱴᱢᱮᱱᱴ ᱚᱠᱟᱴᱟᱜ ᱢᱮᱱᱟᱜᱼᱟ, प्रिंसिपल साहब, हिंदी में एक बार बता देते हैं, जैसे कहीं भी यूपीएससी या जेपीएससी की तैयारियां लोग करते हैं, तो उनके पास बुक्स एक जगह पे नहीं मिलती है। तो अगर सरकारी डिपार्टमेंट यहाँ का ये इनिशिएटिव ले कि सारे जितने बुक्स हैं, सभी को एक जगह लाइब्रेरी में तीन, चार, पांच सेट वो लोग लाके यहाँ पर रखें सभी सारे बुक्स का, तो वो हमारे स्टूडेंट्स के लिए बहुत फायदेमंद होगा, यूपीएससी, जेपीएससी दोनों सिलेबस के हिसाब से। साथ ही अभी डिजिटल जमाने का युग है और हर जगह स्कैनिंग करके सभी डॉक्यूमेंट्स को सहेज कर रखा जा रहा है। और यदि सारे डॉक्यूमेंट्स को यहाँ पे सहेज के, जितने भी हमारे बुक्स हैं, सारी किताबों को स्कैन करके एक डिजिटल लाइब्रेरी बनाया जाए। शायद प्रोफेसर सुजीत सर ने बताया था कि यहाँ डिजिटल लाइब्रेरी भी है, तो उसके जगह पे सारे पीडीएफ्स करके उन सभी बुक्स को रखा जाए यहाँ पे, तो वो हमारे स्टूडेंट्स के लिए एक ऑनलाइन रिसोर्स की तरह काम करेगा। ᱛᱚ ᱤᱧᱟᱹᱜ ᱱᱮᱦᱚᱨ ᱢᱮᱱᱟᱜᱼᱟ ᱵᱚᱞᱮ ᱱᱤᱭᱟᱹ ᱤᱱᱤᱥᱤᱭᱮᱴᱤᱵᱷ ᱦᱚᱸ ᱜᱚᱵᱷᱚᱨᱱᱢᱮᱱᱴ ᱥᱮᱫ ᱠᱷᱚᱱ ᱦᱚᱸ ᱦᱟᱛᱟᱣ ᱞᱮᱱᱠᱷᱟᱱ ᱟᱹᱰᱤ ᱢᱚᱡᱽ ᱦᱩᱭᱩᱜᱼᱟ᱾ ᱟᱵᱚᱣᱟᱜ ᱚᱠᱟᱴᱟᱜ ᱞᱤᱴᱟᱨᱮᱪᱟᱨ ᱠᱟᱱᱟ ᱚᱱᱟ ᱠᱚ ᱢᱚᱡᱽ ᱛᱮ ᱥᱴᱳᱨ ᱢᱳᱰ ᱨᱮ ᱛᱟᱦᱮᱱᱟ ᱟᱨ ᱡᱚᱛᱚ ᱦᱚᱲ ᱥᱟᱶᱛᱮ ᱚᱱᱟ ᱠᱚ ᱥᱮᱭᱟᱨ ᱫᱟᱲᱮᱭᱟᱜᱼᱟ᱾ ᱪᱮᱠᱟ ᱞᱟᱹᱜᱤᱫ ᱱᱤᱛᱚᱜ ᱵᱚᱱ ᱧᱮᱞᱟ ᱚᱠᱟᱴᱟᱜ ᱤᱭᱩᱮᱥ ᱠᱚᱨᱮ ᱢᱮᱱᱟᱜᱼᱟ ᱦᱟᱨᱣᱟᱨᱰ ᱤᱭᱩᱱᱤᱵᱷᱟᱨᱥᱤᱴᱤ ᱥᱮ ᱱᱤᱭᱟᱹ ᱠᱚ ᱟᱭᱢᱟ ᱞᱟᱹᱴᱩ ᱞᱟᱹᱴᱩ ᱤᱭᱩᱱᱤᱵᱷᱟᱨᱥᱤᱴᱤ ᱠᱚ ᱢᱮᱱᱟᱜᱼᱟ, ᱩᱱᱠᱩ ᱛᱤᱱᱟᱹᱜ ᱰᱤᱡᱤᱴᱟᱞ ᱞᱟᱭᱵᱨᱮᱨᱤ ᱠᱚ ᱵᱮᱱᱟᱣ ᱠᱟᱜ ᱠᱟᱱᱟ ᱟᱨ ᱜᱚᱴᱟ ᱫᱩᱱᱤᱭᱟᱹ ᱨᱮᱱᱟᱜ ᱠᱤᱛᱟᱹᱵ ᱡᱚᱛᱚ ᱥᱠᱮᱱ ᱠᱟᱛᱮ ᱠᱚ ᱫᱚᱦᱚ ᱠᱟᱜ ᱠᱟᱱᱟ᱾ ᱟᱨ ᱚᱱᱟ ᱫᱚ ᱪᱟᱦᱮ ᱫᱚ ᱯᱚᱭᱥᱟ ᱮᱢ ᱠᱟᱛᱮ ᱥᱮ ᱡᱟᱦᱟᱸ ᱞᱮᱠᱟᱛᱮ ᱚᱱᱟ ᱨᱤᱥᱳᱨᱥ ᱮᱢ ᱦᱟᱛᱟᱣ ᱫᱟᱲᱮᱭᱟᱜᱼᱟ, ᱮᱠᱥᱮᱥ ᱫᱟᱲᱮᱭᱟᱜᱼᱟ ᱟᱨ ᱮᱢ ᱯᱟᱲᱦᱟᱣ ᱫᱟᱲᱮᱭᱟᱜᱼᱟ᱾ ᱟᱫᱚ ᱚᱱᱠᱟ ᱞᱮᱠᱟ ᱜᱮ ᱡᱩᱫᱤ ᱟᱵᱚᱣᱟᱜ ᱞᱳᱠᱟᱞᱤ ᱛᱤᱱᱟᱹᱜ ᱟᱵᱚ ᱥᱟᱱᱛᱷᱟᱞᱤ ᱥᱟᱶᱦᱮᱫ, ᱥᱟᱱᱛᱷᱟᱞᱤ ᱥᱟᱦᱤᱛ ᱥᱮ ᱨᱤᱞᱮᱴᱮᱰ ᱛᱤᱱᱟᱹᱜ ᱠᱤᱛᱟᱹᱵ ᱢᱮᱱᱟᱜᱼᱟ, ᱡᱩᱫᱤ ᱡᱚᱛᱚ ᱥᱠᱮᱱ ᱠᱟᱛᱮ ᱵᱚᱱ ᱫᱚᱦᱚ ᱞᱮᱠᱷᱟᱡ ᱫᱚ ᱡᱚᱛᱚ ᱛᱤᱱᱟᱹᱜ ᱥᱴᱩᱰᱮᱱᱴ ᱢᱮᱱᱟᱜ ᱠᱚᱣᱟ ᱱᱚᱰᱮ, ᱯᱟᱥᱮᱡ ᱢᱤᱢᱤᱫ ᱠᱤᱛᱟᱹᱵ ᱞᱟᱹᱜᱤᱫ ᱦᱟᱱᱛᱮ ᱱᱟᱛᱮ ᱛᱟᱦᱮᱸ ᱪᱟᱞᱟᱣ ᱦᱩᱭᱩᱜ ᱛᱟᱠᱚᱣᱟ, ᱡᱟᱦᱟᱱᱟᱜ ᱠᱚ ᱛᱮᱭᱟᱨᱤ ᱵᱟᱲᱟᱭ ᱠᱷᱟᱡ᱾ ᱟᱫᱚ ᱚᱱᱟ ᱢᱤᱫ ᱡᱟᱭᱜᱟ ᱨᱮ ᱚᱱᱟ ᱡᱤᱱᱤᱥ ᱠᱚ ᱧᱟᱢ ᱫᱟᱲᱮᱭᱟᱜᱼᱟ᱾ ᱟᱫᱚ ᱱᱤᱭᱟᱹ ᱜᱮ ᱠᱟᱛᱷᱟ ᱠᱟᱱᱟ᱾ ᱟᱨ ᱵᱟᱹᱠᱤ ᱡᱤᱱᱤᱥ ᱢᱟ, ᱵᱟᱹᱠᱤ ᱛᱤᱱᱟᱹᱜ ᱠᱟᱛᱷᱟ ᱠᱟᱱᱟ, ᱥᱟᱦᱤᱛ ᱵᱟᱠᱷᱨᱟ ᱜᱟᱞᱢᱟᱨᱟᱣ ᱟᱵᱚᱱ᱾ ᱟᱨ ᱤᱧᱟᱹᱜ ᱱᱮᱦᱚᱨ ᱱᱤᱭᱟᱹ ᱢᱮᱱᱟᱜᱼᱟ ᱡᱚᱛᱚ ᱜᱤᱫᱽᱨᱟᱹ ᱴᱷᱮᱱ, ᱢᱚᱡᱽ ᱛᱮ ᱯᱟᱲᱦᱟᱜ ᱯᱮ ᱟᱨ ᱟᱯᱮ ᱜᱮ ᱥᱟᱦᱤᱛ ᱥᱮ ᱥᱚᱢᱟᱡᱽ ᱨᱮ ᱟᱯᱮ ᱜᱮ ᱞᱟᱦᱟ ᱥᱮᱫ ᱤᱫᱤ ᱠᱚ ᱠᱟᱱᱟ ᱯᱮ᱾ ᱟᱫᱚ ᱟᱯᱮ ᱢᱚᱡᱽ ᱛᱮ ᱯᱟᱲᱦᱟᱜ ᱯᱮ ᱟᱨ ᱚᱱᱟ ᱠᱚ ᱡᱤᱱᱤᱥ ᱠᱮᱨᱤ ᱯᱷᱚᱨᱣᱟᱨᱰ ᱯᱮ, ᱡᱚᱛᱚ ᱞᱟᱦᱟ ᱥᱮᱫ ᱤᱫᱤ ᱯᱮ᱾ ᱤᱧᱟᱹᱜ ᱱᱤᱭᱟᱹ ᱜᱮ ᱱᱮᱦᱚᱨ ᱢᱮᱱᱟᱜᱼᱟ᱾ ᱟᱨ ᱮᱥᱯᱤ ᱠᱚᱞᱮᱡᱽ ᱥᱮᱫ ᱠᱷᱚᱱ, ᱟᱭᱡᱚᱱ ᱴᱟᱴᱟ ᱥᱮᱫ ᱠᱷᱚᱱ ᱤᱧ ᱦᱚᱦᱚ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱤᱭᱟᱹ ᱨᱚᱲ ᱠᱟᱛᱮ ᱜᱮ ᱢᱩᱪᱟᱹᱫ ᱮᱫᱟ᱾ ᱫᱷᱚᱱᱭᱚᱵᱟᱫ, ᱥᱟᱨᱦᱟᱣ᱾ ᱥᱟᱨ, ᱟᱢ ᱦᱚᱸ ᱟᱭᱢᱟ ᱟᱭᱢᱟ ᱥᱟᱨᱦᱟᱣ᱾ ᱱᱩᱱᱟᱹᱜ ᱢᱚᱡᱽ ᱠᱟᱛᱷᱟᱢ ᱥᱚᱫᱚᱨᱟᱜ ᱵᱚᱱᱟ᱾ ᱟᱫᱚ ᱱᱤᱛᱚᱜ ᱟᱵᱚ ᱛᱟᱞᱟᱨᱮ ᱰᱚᱠᱴᱚᱨ ᱯᱨᱚᱯᱷᱮᱥᱚᱨ ᱥᱤᱞ ᱥᱟᱨ, ᱵᱟᱝᱞᱟ ᱵᱤᱵᱷᱟᱜᱽ ᱨᱮ, ᱮᱥᱠᱮᱮᱢ ᱤᱭᱩᱱᱤᱵᱷᱟᱨᱥᱤᱴᱤ ᱫᱩᱢᱠᱟ, ᱟᱨ ᱤᱱᱟᱹ ᱵᱟᱫ ᱥᱟᱯᱲᱟᱣ ᱨᱮ ᱛᱟᱦᱮᱱᱟ ᱦᱳᱞᱤ ᱯᱷᱮᱛᱷ ᱥᱠᱩᱞ ᱨᱮᱱ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱰᱟᱱᱥ ᱵᱚᱱ ᱧᱮᱞᱟ᱾ নমস্কার। आज अगर हम संथाली थोड़ा बोल पाते तो बहुत अच्छा होता, लेकिन थोड़ा बहुत समझ जाते हैं। बोलने में थोड़ा दिक्कत होता है, इसीलिए हम हिंदी को ही अपनाए हैं। आप लोग सारे बच्चे तो हिंदी जानता ही है, इसलिए कोई प्रॉब्लम नहीं है। हमारे बीच माननीय सांसद समय दिए हैं, इसके लिए हम बहुत कृतार्थ हैं कि हमारे एसपी कॉलेज का गरिमा बढ़ गया है। साथ ही हमारे प्रिंसिपल इस कार्यक्रम को अपना लिया है और हमारे जो कार्यकर्ता है, इसको जो संगठन किया है, वो तो काबिले तारीफ है। ये होना चाहिए। ये सिर्फ एक दिन नहीं, बीच बीच में ये सब पे चर्चा होना चाहिए। एक्चुअली जन्म से ही हम लोग, कि मैं संताल से जुड़े हुए हैं, क्योंकि जन्म ही मेरा यहीं पर है। पढ़ाई लिखाई भी एसपी कॉलेज में हुआ है, नौकरी भी यहीं कर रहे हैं। मेरा जितना कॉलीग है संथाली है, उठते बैठते हैं। तो इसीलिए संथाली ये जो है साहित्य दिवस और भाषा दिवस, संस्कृति, भाषा, साहित्य और संस्कृति, तीन चीजों पर जो बात हम लोग कर रहे हैं, उसमें हमको एक चीज है, ये संथाली भाषा जितना रिच है, साहित्य उतना रिच नहीं है, रिच करना पड़ेगा। साहित्य में बहुत काम है संथाली में करना, कर रहे हैं, लेकिन हमको संथाली को रिच करना है, भाषा जितना रिच है। क्योंकि हम एक दिन, मेरा रिसर्च स्कॉलर नहीं मिल रहा था, इंटरडिसिप्लिन कोर्स पर चल रहा था, तो उसमें बोल रहा है कि शील जी, आप संथाली के साथ बांग्ला को तो कीजिए ना। तो संथाल लोकगीत में बांग्ला लोकगीत का क्या प्रभाव है, ये एक कॉन्सेप्ट था। तो एक स्कॉलर कर रहे हैं, गोड्डा कॉलेज में है, तो मेरे ही अंडर में कर रहा है वो काम। तो संताली भाषा में ऐसा भाव है, हम बैठते हैं लोग, इतना भाव है, इतना, भाषा तो अपना भाव का बात होता है ना, जो आप रोइएगा तो दूसरे भाषा में नहीं रो सकते हैं, आप हंसिएगा दूसरे भाषा में नहीं, वो अपना मातृभाषा होता है। तो मातृभाषा में उसका इतना भाव है कि दूसरे भाषा में नहीं है। ये हम परख किए हैं, ये हम परख किए हैं। तो भाषा के साथ साथ साहित्य को आगे बढ़ाने के लिए आपको और भाषा के साथ जुड़ना पड़ेगा और जुड़ के उसको ट्रांसलेट में संथाली में करना है। जब तक आप, अंग्रेजी क्यों इतना विकसित हुआ? सब चोरी किया, इधर उधर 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 चोरी किया, अपना पेट भरा। संथाली को निकल के दूसरे में क्या अच्छा चीज है, उसको अपने भाषा में लाना है, अपने समाज को वो देना है। ये काम हमारे यूनिवर्सिटी, हमारे कॉलेज के स्टूडेंट को, अगर संथाली भाषा में पढ़ रहे हो, अगर नहीं भी पढ़ रहे हो, तो भी ये तुम्हारा आर्टिकल निकलना चाहिए कि हम दूसरे किसी भाषा, अगर आप हिंदी भी जानते हैं या बांग्ला भी जानते हैं या उड़िया भी जानते हैं, तो उस भाषा में जो अच्छा लगा, तुम तुरंत संथाल में ट्रांसलेट करो, तब तब बढ़ेगा भाषा, तब भाषा बढ़ेगा। हम गए थे विशाखापट्टनम, उसमें विशाखापट्टनम से कुछ दूर है अराकू वैली। बहुत सारे लोग गए होंगे, नहीं गए होंगे, लेकिन हम जरूर आप लोग को आग्रह करेंगे कि आप अराकू वैली जाइए। बहुत अच्छा जाने, सुरंग के अंदर ट्रेन घुस जाता है। अराकू वैली, संथाली म्यूजियम, आदिवासी का म्यूजियम क्या होता है, एक विराट परिसर में उसका संस्कृति का हर चीज, एक एक चीज को दिखाई देता है। वो एक बार देख के आइएगा तो पता चलेगा हम लोग को संथाल परगना में क्यों नहीं एक तो म्यूजियम होगा। हमारे अस्त्र शस्त्र, हमारे सब कुछ, घर में व्यवहार, बर्तन, सब कुछ रहेगा उसमें, म्यूजियम में, हर चीज संस्कृति का। तो ये तो हम लोग को अपनाना है। भाषा के साथ साथ साहित्य को विकास और अपने संस्कृति, अपने कल्चर जो है, उस कल्चर को छोड़ना नहीं है। वही मेरा पहचान है, वही पूर्वजों का दान है, उसको पकड़ के रहना है। तुम सीखो बहुत, लेकिन अपना संस्कार जो है, वो पकड़ के रखना है। यही है। इसी के साथ हम लोग धन्यवाद सर। आपने टाइम दिए, समय दिए सर, और बहुमूल्य बातें आपने शेयर किए सर, बहुत बहुत धन्यवाद। एक बार पुनः ताली बजा के सर को स्वागत करें। ᱟᱫᱚ ᱫᱮᱞᱟ ᱠᱟᱹᱴᱤᱡ ᱠᱟᱹᱴᱤᱡ ᱜᱤᱫᱽᱨᱟᱹ ᱟᱵᱚ ᱛᱟᱞᱟᱨᱮ ᱢᱮᱱᱟᱜ ᱠᱚᱣᱟ, ᱦᱳᱞᱤ ᱯᱷᱮᱛᱷ ᱥᱠᱩᱞ ᱨᱮᱱ, ᱢᱟ ᱱᱚᱰᱮ ᱦᱤᱡᱩᱜ ᱛᱟᱵᱚᱱ ᱯᱮ᱾ होली फेथ स्कूल से बच्चे लोग आए हुए हैं अपना प्रस्तुति दिखाने के लिए। इसके बाद हमारे बीच आए हुए ᱢᱟᱹᱱ ᱪᱩᱱᱰᱟᱹ ᱥᱚᱨᱮᱱ ᱥᱤᱯᱟᱹᱦᱤ, ᱱᱚᱣᱟ ᱯᱨᱳᱜᱨᱟᱢ ᱵᱟᱫ ᱟᱢᱮᱢ ᱦᱤᱡᱩᱜ ᱛᱟᱵᱚᱱᱟ ᱟᱨ ᱫᱟᱢᱟᱱᱟᱜ ᱠᱟᱛᱷᱟ ᱟᱢᱮᱢ ᱥᱚᱫᱚᱨ ᱛᱟᱵᱚᱱᱟ᱾ ᱟᱵᱚ ᱛᱟᱞᱟᱨᱮ ᱯᱨᱚᱯᱷᱮᱥᱚᱨ ᱥᱚᱱᱛᱳᱥ ᱠᱩᱢᱟᱨ ᱢᱩᱨᱢᱩ ᱟᱨ ᱰᱟᱠᱛᱟᱨ ᱥᱤ ᱥᱭᱟᱢᱟ ᱯᱨᱚᱥᱟᱫᱽ ᱢᱩᱠᱷᱟᱨᱡᱤ ᱵᱤᱥᱥᱚᱵᱤᱫᱽᱭᱟᱞᱚᱭ ᱨᱟᱸᱪᱤ ᱠᱷᱚᱱ ᱮ ᱥᱚᱦᱚᱨ ᱥᱮᱴᱮᱨ ᱟᱠᱟᱱᱟ᱾ ᱟᱫᱚ ᱩᱱᱤ ᱦᱚᱸᱵᱚᱱ ᱟᱫᱚ ᱢᱟ ᱩᱥᱟᱹᱨᱟᱭ ᱛᱟᱵᱚᱱ ᱯᱮ᱾ ᱟᱞᱚᱵᱚᱱ ᱟᱥᱠᱮᱛᱚᱜᱼᱟ, ᱛᱷᱚᱲᱟ ᱜᱟᱱ ᱴᱮᱠᱱᱤᱠᱮᱞ ᱯᱨᱚᱵᱞᱮᱢ ᱦᱮᱸᱥᱮ᱾ ᱟᱹᱰᱤ ᱟᱹᱰᱤ ᱥᱟᱨᱦᱟᱣ᱾ ᱟᱨᱦᱚᱸ ᱛᱷᱟᱭᱚ ᱠᱚ ᱯᱮᱥᱮ ᱢᱤᱫ ᱫᱚᱢ᱾ ᱟᱫᱚ ᱱᱮᱣᱛᱟᱭᱮᱭᱟᱹᱧ ᱟᱵᱚ ᱛᱟᱞᱟᱨᱮ ᱥᱚᱦᱚᱨ ᱥᱮᱴᱮᱨ ᱟᱠᱟᱱ ᱢᱟᱹᱱ ᱪᱩᱸᱰᱟᱹ ᱥᱚᱨᱮᱱ᱾ ᱟᱫᱚ ᱢᱟ ᱫᱟᱭᱟ ᱠᱟᱛᱮ ᱦᱤᱡᱩᱜ ᱢᱮ ᱟᱨ ᱟᱢᱟᱜ ᱫᱟᱢᱟᱱᱟᱜ ᱠᱟᱛᱷᱟ ᱫᱚᱦᱚᱭ ᱛᱟᱵᱚᱱ ᱢᱮ᱾ ᱟᱹᱰᱤ ᱱᱚᱰᱮ ᱯᱮᱲᱟ ᱠᱚ ᱥᱮᱴᱮᱨ ᱮᱱᱟ᱾ ᱟᱯᱮ ᱡᱚᱛᱚ ᱠᱚᱦᱚᱸ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱤᱧ ᱫᱚ ᱠᱟᱛᱷᱟ ᱠᱚᱫᱚᱧ ᱦᱤᱲᱤᱧᱟ᱾ ᱪᱮᱫ ᱤᱧ ᱨᱚᱲᱟ? ᱚᱲᱟᱜ ᱠᱚᱧ ᱫᱤᱥᱟᱹ ᱟᱹᱜᱩᱭᱟ, ᱱᱚᱣᱟ ᱱᱟᱜ ᱤᱧ ᱨᱚᱲᱟ᱾ ᱤᱧ ᱞᱟᱦᱟ ᱨᱮᱜᱮ ᱚᱠᱟ ᱠᱚ ᱨᱚᱲᱤᱧ ᱢᱮᱱᱟ, ᱚᱱᱟ ᱫᱚ ᱨᱚᱲ ᱪᱟᱵᱟ ᱠᱟᱛᱮ ᱤᱧ ᱫᱚ ᱦᱤᱲᱤᱧᱟ᱾ ᱤᱱᱟᱹ ᱥᱩᱢᱩᱝ ᱫᱚ ᱵᱟᱝ, ᱚᱲᱟᱜ ᱨᱮᱦᱚᱸ ᱯᱮᱭᱟ ᱜᱟᱱ ᱡᱤᱱᱤᱥ ᱡᱩᱫᱤ ᱠᱚ ᱢᱤᱛᱟᱹᱧᱟ, ᱫᱚᱠᱟᱱ ᱠᱷᱚᱱ ᱟᱹᱜᱩᱭ ᱢᱮ, ᱵᱩᱞᱩᱝ, ᱥᱩᱱᱩᱢ, ᱥᱟᱥᱟᱝ, ᱢᱚᱥᱞᱟ, ᱯᱮᱭᱟ ᱜᱟᱱ ᱫᱚᱧ ᱥᱮ ᱵᱟᱨᱭᱟ ᱜᱟᱱ ᱫᱚᱧ ᱦᱤᱲᱤᱧ ᱦᱚᱴᱚ ᱠᱟᱜᱼᱟ᱾ ᱛᱮᱦᱮᱧᱟᱜ ᱚᱠᱟᱴᱟᱜ ᱥᱟᱱᱛᱟᱲᱤ ᱥᱟᱹᱦᱤ ᱫᱚᱦᱚ ᱛᱮ ᱢᱤᱫ ᱵᱟᱨ ᱠᱟᱛᱷᱟ ᱨᱚᱲ ᱨᱮᱭᱟᱜ ᱛᱟᱦᱮᱸ ᱠᱟᱱ ᱛᱤᱧᱟᱹ, ᱚᱱᱟ ᱦᱚᱸᱧ ᱦᱤᱲᱤᱧ ᱟᱠᱟᱫᱟ᱾ ᱟᱨ ᱚᱠᱟᱧ ᱫᱤᱥᱟᱹᱭᱮᱫ ᱛᱟᱦᱮᱸ ᱠᱟᱱᱟ, ᱚᱱᱟ ᱫᱚᱠᱚ ᱨᱚᱲ ᱯᱟᱨᱚᱢ ᱠᱮᱫᱟ᱾ ᱛᱚᱵᱮ ᱢᱮᱱᱟᱠᱚ, ᱩᱫᱩᱲ ᱫᱩᱯᱩᱲ ᱛᱤᱱ ᱯᱟᱹᱭᱞᱟᱹ, ᱯᱟᱸᱫᱽᱨᱟ ᱦᱤ 15 ᱯᱟᱹᱭᱞᱟᱹ, ᱟᱨ ᱞᱟᱞ ᱪᱩᱲᱤᱭᱟᱹ 12 ᱯᱟᱹᱭᱞᱟᱹ᱾ ᱩᱫᱩᱲ ᱫᱩᱯᱩᱲ ᱛᱤᱱ ᱯᱟᱹᱭᱞᱟᱹ, ᱯᱟᱸᱫᱽᱨᱟ ᱦᱤ 15 ᱯᱟᱹᱭ, ᱟᱨ ᱞᱟᱞ ᱪᱩᱲᱤᱭᱟᱹ ᱵᱷᱟᱨᱚᱛ ᱨᱮ ᱥᱟᱱᱛᱟᱲᱤ ᱥᱟᱦᱤᱛ ᱛᱮᱦᱮᱧ 1979 ᱩᱫᱽᱜᱷᱟᱴᱚᱱ ᱞᱮᱫᱟᱞᱮ ᱱᱚᱰᱮ ᱜᱮ᱾ ᱟᱨ ᱚᱱᱠᱟ ᱞᱮᱠᱟᱛᱮ ᱛᱮᱦᱮᱧ ᱚᱠᱟ ᱠᱚ ᱢᱟᱱᱟᱣᱮᱫ ᱠᱟᱱ, ᱚᱱᱟ ᱫᱚ 47 ᱵᱚᱪᱷᱚᱨ ᱦᱩᱭᱩᱜ ᱠᱟᱱᱟ᱾ ᱢᱮᱱᱠᱷᱟᱱ ᱡᱟᱦᱟᱸ ᱛᱮᱦᱮᱧ ᱵᱚ ᱢᱟᱱᱟᱣ ᱵᱚ ᱮᱦᱚᱵ ᱟᱠᱟᱱᱟ, 11 ᱮᱯᱨᱤᱞ, ᱚᱱᱟ ᱫᱚ 1985 ᱠᱷᱚᱱ ᱵᱚ ᱮᱦᱚᱵ ᱞᱮᱫᱟ᱾ ᱟᱨ 1985 ᱠᱷᱚᱱ ᱠᱚᱱᱴᱤᱱᱤᱭᱩ ᱱᱤᱛᱚᱜ ᱫᱚ ᱢᱟᱱᱟᱣ ᱤᱫᱤᱭᱮᱫᱟ ᱵᱚ᱾ ᱟᱫᱚ ᱱᱚᱜᱼᱚ ᱱᱚᱝᱠᱟ, ᱟᱫᱚ ᱢᱮᱱᱟ, ᱟᱯᱮ ᱢᱟ ᱡᱚᱛᱚ ᱜᱮ ᱵᱤᱫᱽᱭᱟᱨᱛᱷᱤ ᱠᱚ, ᱢᱤᱫᱴᱟᱝ ᱢᱟ ᱚᱞ ᱠᱚ ᱵᱟᱰᱟᱭ ᱢᱟ, ᱠᱚᱢ ᱜᱮ ᱡᱚᱢ ᱠᱚ᱾ ᱠᱩᱠᱩᱨᱟᱜ ᱱᱤᱫᱽᱨᱟ, ᱟᱹᱰᱤ ᱠᱚᱢ ᱡᱟᱹᱯᱤᱫ᱾ ᱱᱚᱝᱠᱟ ᱞᱮᱠᱟ ᱟᱯᱮ ᱫᱚ ᱥᱟᱱᱛᱟᱲᱤ ᱥᱟᱶᱦᱮᱫ ᱦᱟᱨᱟ ᱨᱟᱠᱟᱵ ᱞᱟᱹᱜᱤᱫ ᱨᱤᱱ ᱛᱤᱨᱤ ᱯᱮ ᱠᱩᱨᱩᱢᱩᱴᱩ ᱟᱹᱜᱩ ᱟᱠᱟᱫ ᱛᱮ ᱛᱮᱦᱮᱧ 47 ᱫᱷᱟᱣ ᱛᱮᱦᱮᱧ ᱵᱚ ᱢᱟᱱᱟᱣᱮᱫ ᱠᱟᱱᱟ᱾ ᱱᱚᱝᱠᱟ ᱜᱮ ᱥᱟᱦᱤᱛ ᱢᱮᱱ ᱠᱚ ᱥᱚᱢᱟᱡᱽ ᱨᱮᱭᱟᱜ ᱟᱹᱨᱥᱤ ᱠᱟᱱᱟ᱾ ᱡᱚᱛᱚ ᱵᱷᱟᱥᱟ ᱛᱮᱠᱚ ᱢᱮᱱᱟ ᱥᱚᱢᱟᱡᱽ ᱫᱚ, ᱥᱟᱶᱦᱮᱫ ᱫᱚ ᱥᱚᱢᱟᱡᱽ ᱨᱮᱭᱟᱜ ᱟᱹᱨᱥᱤ᱾ ᱦᱤᱱᱫᱤ ᱛᱮ ᱟᱵᱚᱨᱮᱱ ᱯᱨᱤᱱᱥᱤᱯᱟᱞ ᱥᱟᱦᱮᱵ ᱮ ᱢᱮᱱ ᱠᱮᱫᱟ, ᱥᱚᱢᱟᱡᱽ, ᱥᱟᱦᱤᱛ ᱥᱚᱢᱟᱡᱽ ᱠᱟ ᱫᱚᱨᱯᱚᱱ᱾ ᱟᱨ ᱱᱚᱝᱠᱟ ᱜᱮ literature is mirror of society. ᱤᱱᱟᱹ ᱠᱟᱱ ᱜᱮᱭᱟ᱾ ᱟᱨ ᱛᱚᱵᱮ ᱚᱱᱟ ᱥᱳᱥᱟᱭᱴᱤ ᱨᱮ ᱢᱤᱫᱴᱮᱡ ᱡᱟᱹᱛ ᱠᱚᱣᱟᱜ ᱥᱳᱥᱟᱭᱴᱤ ᱨᱮ ᱪᱮᱫ ᱢᱮᱱᱟᱜᱼᱟ? ᱥᱟᱶᱦᱮᱫ ᱨᱮᱫᱚ ᱪᱮᱫ ᱢᱮᱱᱟᱜᱼᱟ? ᱢᱮᱱᱟᱜᱼᱟ ᱠᱟᱞᱪᱟᱨ᱾ ᱟᱵᱚᱨᱮᱱ ᱯᱨᱚᱯᱷᱮᱥᱚᱨ ᱟᱭᱢᱟ ᱟᱨ ᱤᱧ ᱠᱷᱚᱱ ᱞᱟᱦᱟ ᱠᱚ ᱨᱚᱲ ᱠᱮᱫᱟ, ᱩᱱᱠᱩ ᱦᱚᱸᱠᱚ ᱢᱮᱱ ᱠᱮᱫᱟ, ᱠᱟᱞᱪᱟᱨ ᱢᱮᱱᱟᱜᱼᱟ, ᱟᱹᱨᱤᱪᱟᱹᱞᱤ ᱢᱮᱱᱟᱜᱼᱟ, ᱥᱟᱝᱥᱠᱨᱤᱛᱤ ᱢᱮᱱᱟᱜᱼᱟ᱾ ᱛᱚᱵᱮ ᱚᱱᱟ ᱥᱟᱝᱥᱠᱨᱤᱛᱤ ᱫᱚ ᱪᱮᱫ ᱠᱟᱱᱟ? ᱟᱵᱚ ᱚᱠᱟ ᱠᱚ ᱠᱤᱛᱟᱹᱵ ᱵᱚ ᱯᱟᱲᱦᱟᱜ ᱠᱟᱱᱟ, ᱚᱱᱟ ᱠᱚᱨᱮ ᱠᱚ ᱚᱞ ᱠᱟᱫᱟ, "Culture is that complex whole which includes the moral, art, belief, law, custom, and all the capabilities which is acquired by the man as a member of the society." ᱚᱱᱟ ᱠᱚ ᱯᱩᱱᱭᱟ ᱡᱤᱱᱤᱥ ᱟᱹᱨᱤᱪᱟᱹᱞᱤ ᱨᱮ ᱢᱮᱱᱟᱜᱼᱟ, ᱠᱟᱹᱱᱩᱱ ᱢᱮᱱᱟᱜᱼᱟ, ᱟᱢᱟᱜ ᱠᱟᱹᱢᱤ, ᱟᱨᱴ, ᱢᱤᱫᱴᱟᱝ ᱦᱩᱱᱟᱹᱨ, ᱟᱢᱟᱜ ᱦᱩᱫᱤᱥ ᱵᱩᱱᱫᱤᱥ ᱢᱮᱱᱟᱜᱼᱟ᱾ ᱟᱨ ᱚᱱᱟᱜᱮ ᱟᱢᱟᱜ ᱠᱟᱥᱴᱚᱢ ᱨᱮ ᱩᱪᱟᱹᱲ ᱤᱫᱤᱜ ᱠᱟᱱᱟ᱾ ᱟᱫᱚ ᱱᱚᱜᱼᱚ ᱱᱚᱣᱟ ᱜᱮ ᱟᱢ ᱚᱠᱟᱴᱟᱜ ᱮᱢ ᱚᱞᱟ, ᱵᱤᱫᱷᱟ ᱢᱮᱱᱟᱜᱼᱟ᱾ ᱥᱟᱦᱤᱛ ᱨᱮ ᱟᱭᱢᱟ ᱵᱤᱫᱷᱟ ᱢᱮᱱᱟᱜᱼᱟ᱾ ᱚᱱᱟ ᱠᱚ ᱢᱤᱢᱤᱫ ᱜᱚᱴᱮᱡ ᱵᱤᱫᱷᱟ, ᱚᱠᱚᱭ ᱪᱚ ᱚᱠᱟᱴᱟᱜ ᱮ ᱚᱞ ᱠᱮᱫᱟ, ᱚᱠᱚᱭ ᱪᱚ ᱚᱠᱟᱴᱟᱜ, ᱚᱠᱚᱭ ᱪᱚ ᱚᱠᱟᱴᱟᱜ, ᱚᱱᱟ ᱢᱤᱫ ᱞᱮᱱᱠᱷᱟᱡ ᱡᱚᱛᱚ, ᱮᱸᱰᱮᱠᱷᱟᱡ ᱥᱟᱦᱤᱛ ᱨᱮᱭᱟᱜ ᱚᱠᱟᱴᱟᱜ ᱟᱹᱨᱤᱪᱟᱹᱞᱤ ᱨᱮᱭᱟᱜ ᱥᱟᱶᱛᱟ ᱨᱮᱭᱟᱜ ᱢᱮᱱᱟᱜ ᱨᱮᱱᱟᱜ ᱩᱨᱩᱢ, ᱚᱱᱟ ᱧᱮᱞ ᱧᱟᱢᱚᱜᱼᱟ᱾ ᱟᱫᱚ ᱱᱚᱜᱼᱚ ᱱᱚᱝᱠᱟᱱᱟᱜ ᱛᱤᱱ ᱫᱷᱟᱹᱵᱤᱡ ᱟᱵᱚ ᱵᱟᱵᱚᱱ ᱢᱤᱫ ᱴᱷᱮᱡᱚᱜᱼᱟ, ᱮᱸᱰᱮᱠᱷᱟᱱ ᱚᱱᱟ ᱫᱚ ᱵᱟᱝ ᱦᱩᱭᱩᱜᱼᱟ, ᱪᱮᱫ ᱦᱚᱸ ᱵᱟᱵᱚ ᱞᱟᱦᱟ ᱫᱟᱲᱮᱭᱟᱜᱼᱟ᱾ ᱛᱚᱵᱮ ᱛᱮᱦᱮᱧ ᱟᱫᱚᱢ ᱠᱚᱠᱚ ᱢᱮᱱ ᱠᱮᱫ ᱛᱟᱵᱚᱱᱟ, ᱢᱤᱫᱴᱮᱡ ᱵᱷᱟᱥᱟ ᱫᱚ ᱩᱱ ᱨᱮᱜᱮ ᱠᱤᱥᱟᱹᱬᱚᱜᱼᱟ, ᱛᱤᱱ ᱨᱮᱜᱮ ᱦᱟᱱᱛᱮ ᱠᱷᱚᱱ ᱢᱤᱫ ᱥᱚᱵᱫᱚ ᱦᱤᱡᱩᱜᱼᱟ᱾ ᱦᱮᱸ ᱠᱟᱱ ᱜᱮᱭᱟ, ᱟᱵᱚᱨᱮᱱ ᱠᱩᱲᱤ ᱜᱤᱫᱽᱨᱟᱹ ᱠᱚ ᱤᱨ ᱟᱞᱜᱟ ᱡᱟᱦᱟᱸᱴᱟᱜ ᱥᱚᱢᱟᱡᱽ ᱨᱮ ᱦᱮᱱᱟᱜ ᱛᱟᱵᱚᱱᱟ, ᱚᱱᱟ ᱫᱚ ᱚᱱᱮ ᱚᱱᱠᱟᱱᱟᱜ ᱠᱟᱱ ᱜᱮᱭᱟ᱾ ᱚᱠᱟ ᱫᱚ ᱜᱤᱰᱤ ᱪᱩᱢᱟᱹᱲᱟ ᱡᱟᱦᱟᱸᱴᱟᱜ ᱦᱩᱭᱩᱜᱼᱟ ᱵᱟᱯᱞᱟ, ᱚᱱᱟ ᱛᱟᱭᱱᱚᱢ ᱚᱠᱟ ᱵᱚᱱ ᱮᱢᱟ ᱠᱚᱣᱟ, ᱪᱟᱦᱮ ᱴᱟᱠᱟ ᱜᱟᱹᱭ ᱡᱟᱹᱱᱤᱡ ᱵᱚᱱ ᱮᱢᱟ ᱠᱚᱣᱟ, ᱰᱟᱝᱨᱟ ᱵᱚᱱ ᱮᱢᱟ ᱠᱚᱣᱟ, ᱟᱨ ᱥᱮ ᱦᱳᱲᱳ ᱪᱟᱣᱞᱮ ᱵᱚᱱ ᱮᱢᱟ ᱠᱚᱣᱟ, ᱚᱱᱟᱛᱮ ᱚᱱᱮ ᱚᱱᱠᱟ ᱦᱟᱱᱛᱮ ᱠᱷᱚᱱ ᱟᱲᱟᱜ ᱮ ᱟᱹᱜᱩ ᱞᱮᱫᱟ, ᱱᱟᱛᱮ ᱠᱷᱚᱱ ᱥᱟᱦᱟᱱᱮ ᱟᱹᱜᱩ ᱞᱮᱫᱟ, ᱦᱟᱱᱛᱮ ᱠᱷᱚᱱ ᱜᱩᱨᱤᱡ ᱮ ᱟᱹᱜᱩ ᱞᱮᱫᱟ, ᱮᱸᱜᱟᱛ ᱟᱯᱟᱛ ᱚᱲᱟᱜ ᱨᱮ ᱚᱱᱮ ᱚᱱᱟ ᱜᱮᱠᱚ ᱮᱢᱟᱭᱟ ᱟᱨ ᱚᱱᱟ ᱜᱮ ᱵᱟᱧᱪᱟᱣ ᱦᱩᱭᱩᱜᱼᱟ᱾ ᱛᱚᱵᱮ ᱢᱮᱱ ᱟᱠᱚ ᱥᱟᱱᱛᱟᱲᱤ ᱵᱷᱟᱥᱟ, ᱟᱫᱚᱢ ᱦᱚᱲ ᱠᱚ ᱢᱮᱱᱟ ᱵᱚᱞᱮ ᱵᱟᱹᱱᱩᱜᱼᱟ, ᱥᱟᱱᱛᱟᱲᱤ ᱵᱷᱟᱥᱟ ᱫᱚ ᱵᱟᱹᱱᱩᱜᱼᱟ, ᱰᱷᱮᱨ ᱛᱮᱫ ᱠᱚ ᱢᱮᱱᱟ᱾ ᱟᱨ ᱯᱮ ᱧᱮᱞ ᱠᱷᱟᱡ, ᱱᱚᱣᱟ ᱨᱮᱭᱟᱜ ᱯᱨᱚᱢᱟᱱ ᱧᱮᱞ ᱯᱮ, ᱰᱤᱠᱥᱱᱟᱨᱤ ᱡᱟᱦᱟᱸ ᱫᱚ ᱯᱤ ᱵᱚᱫᱤᱱ ᱥᱟᱦᱮᱵ ᱚᱞ ᱟᱠᱟᱫᱟ᱾ ᱥᱟᱱᱛᱟᱲᱤ ᱵᱷᱟᱥᱟ ᱫᱚ ᱠᱚᱢ ᱜᱮᱭᱟ, ᱢᱤᱢᱤᱫ ᱜᱚᱴᱮᱡ ᱥᱚᱵᱫ ᱨᱮᱭᱟᱜ᱾ ᱱᱚᱣᱟ ᱫᱚ ᱢᱮᱱ ᱟᱠᱟᱫᱟᱭ ᱦᱟᱱᱛᱮ ᱠᱷᱚᱡ ᱦᱮᱡ ᱟᱠᱟᱱᱟ, ᱦᱤᱱᱫᱤ ᱠᱷᱚᱡ, ᱵᱟᱝᱞᱟ ᱠᱷᱚᱡ, ᱟᱝᱜᱤᱠᱟ ᱠᱷᱚᱡ, ᱪᱮᱫ ᱪᱮᱫ ᱠᱚᱨᱮ ᱠᱷᱚᱡ ᱪᱚᱝ᱾ ᱟᱫᱚ ᱱᱚᱝᱠᱟ ᱛᱮᱫᱚ ᱵᱷᱟᱥᱟ ᱫᱚ ᱥᱮᱱᱚᱜᱼᱟ᱾ ᱪᱮᱫ ᱞᱮᱠᱟ? ᱦᱤᱱᱫᱤ ᱨᱮ ᱛᱮᱦᱮᱧ ᱠᱚᱭ ᱵᱷᱟᱥᱟ ᱵᱟᱹᱱᱩᱜᱼᱟ, ᱤᱝᱞᱤᱥ ᱨᱮ ᱠᱚᱭ ᱵᱷᱟᱥᱟ ᱵᱟᱹᱱᱩᱜᱼᱟ᱾ ᱟᱡ ᱟᱡ ᱫᱚ ᱛᱚᱵᱮ ᱦᱟᱱᱛᱮ ᱠᱷᱚᱡ ᱮ ᱟᱹᱜᱩ ᱠᱟᱫᱟ, ᱱᱟᱛᱮ ᱠᱷᱚᱡ ᱮ ᱟᱹᱜᱩ ᱠᱟᱫᱟ᱾ ᱪᱮᱫ ᱞᱮᱠᱟ ᱥᱠᱩᱞ? ᱥᱠᱩᱞ ᱨᱮᱭᱟᱜ ᱫᱚ ᱜᱨᱤᱠ ᱥᱚᱵᱫ, ᱟᱨ ᱚᱱᱟ ᱫᱚ ᱥᱠᱚᱞ ᱠᱷᱚᱡ ᱦᱮᱡ ᱟᱠᱟᱱᱟ᱾ ᱥᱠᱚᱞ ᱨᱮ ᱢᱟᱱᱮ ᱪᱷᱩᱴᱤ, ᱚᱯᱥᱚᱨ᱾ ᱟᱢ ᱡᱩᱫᱤ ᱵᱟᱢ ᱧᱟᱢ ᱮᱫᱟ ᱟᱨ ᱚᱯᱥᱚᱨ, ᱥᱠᱩᱞ ᱛᱮᱫᱚ ᱵᱟᱢ ᱪᱟᱞᱟᱜᱼᱟ᱾ ᱚᱠᱚᱭ ᱜᱤᱫᱽᱨᱟᱹ ᱚᱱᱟ ᱚᱯᱥᱚᱨ ᱠᱚ ᱧᱟᱢᱟ, ᱩᱱᱠᱩ ᱚᱱᱟ ᱥᱠᱩᱞ ᱛᱮᱠᱚ ᱪᱟᱞᱟᱜᱼᱟ᱾ ᱥᱤᱞ, ᱥᱤᱞ ᱢᱟᱱᱮ ᱯᱟᱛᱷᱚᱨ, ᱫᱷᱤᱨᱤ, ᱟᱨ ᱚᱱᱟ ᱠᱷᱚᱡ ᱠᱚ ᱵᱮᱱᱟᱣ ᱠᱟᱫᱟ ᱥᱤᱞᱮᱴ᱾ ᱵᱷᱟᱥᱟ ᱫᱚ ᱱᱚᱝᱠᱟ ᱛᱮᱜᱮ ᱥᱮᱬᱟᱜᱼᱟ᱾ ᱪᱮᱫ ᱞᱮᱠᱟ ᱵᱟᱜ, ᱵᱟᱜ, ᱥᱟᱱᱛᱟᱲᱤ ᱵᱷᱟᱥᱟ ᱛᱮ ᱵᱟᱜ ᱠᱷᱚᱡ ᱵᱮᱱᱟᱣ ᱠᱟᱱᱟ ᱵᱟᱱᱟᱜ, ᱟᱨ ᱵᱟᱜ ᱠᱷᱚᱡ ᱵᱮᱱᱟᱣ ᱠᱟᱱᱟ ᱵᱟᱠᱚ᱾ ᱧᱮᱞ ᱛᱟᱢ, ᱟᱢᱟᱜ ᱵᱷᱟᱥᱟ ᱠᱤᱥᱟᱹᱬᱚᱜ ᱠᱟᱱᱟ ᱪᱮᱫ ᱞᱮᱠᱟᱛᱮ᱾ ᱟᱨ ᱚᱱᱟ ᱞᱟᱹᱜᱤᱫ ᱛᱮ ᱫᱚ ᱢᱤᱫᱴᱮᱡ ᱥᱚᱵᱫ ᱨᱮᱭᱟᱜ ᱡᱩᱫᱤ ᱞᱟᱦᱟ ᱨᱮᱢ ᱞᱟᱜᱟᱣᱟ ᱢᱤᱫᱴᱮᱡ ᱚᱠᱠᱷᱚᱨ, ᱚᱱᱟ ᱫᱚ ᱯᱨᱤᱯᱷᱤᱠᱥ ᱠᱚ ᱢᱮᱛᱟᱜᱼᱟ᱾ ᱟᱨ ᱚᱱᱟ ᱥᱚᱵᱫ ᱠᱷᱚᱡ ᱛᱟᱭᱱᱚᱢ ᱨᱮ ᱡᱩᱫᱤ ᱟᱨ ᱢᱤᱫᱴᱮᱡ ᱚᱠᱠᱷᱚᱨ ᱮᱢ ᱞᱟᱜᱟᱣᱮᱫ ᱠᱟᱱᱟ, ᱮᱸᱰᱮᱠᱷᱟᱱ ᱥᱟᱯᱷᱤᱠᱥ ᱠᱚ ᱢᱮᱛᱟᱜᱼᱟ᱾ ᱱᱚᱝᱠᱟ ᱛᱮᱦᱚᱸ ᱪᱮᱫ ᱞᱮᱠᱟ ᱥᱤᱠᱥ, ᱦᱤᱱᱫᱤ ᱨᱮᱭᱟᱜ ᱢᱤᱫ ᱥᱚᱵᱫ ᱠᱟᱱᱟ ᱥᱤᱠᱷ, ᱟᱨ ᱚᱱᱟ ᱥᱤᱠᱷ ᱠᱷᱚᱡ ᱜᱮ ᱥᱤᱠᱪᱷᱚᱠ, ᱥᱤᱠᱪᱷᱟ᱾ ᱱᱚᱜᱼᱚ ᱱᱚᱝᱠᱟᱱᱟᱜ ᱤᱭᱟᱹ ᱠᱟᱱᱟ, ᱦᱟᱨᱟ ᱨᱟᱠᱟᱵ ᱠᱟᱱᱟ ᱵᱷᱟᱥᱟ, ᱯᱟᱹᱨᱥᱤ᱾ ᱚᱱᱟᱨᱮ ᱟᱨᱦᱚᱸ ᱯᱨᱤᱯᱷᱤᱠᱥ ᱮᱢ ᱞᱟᱜᱟᱣᱮᱫ ᱠᱷᱟᱡ, ᱯᱨᱮᱥᱤᱠᱪᱷᱤᱛ, ᱯᱨᱮᱥᱤᱠᱪᱷᱟ, ᱱᱚᱣᱟ ᱫᱚ ᱵᱷᱟᱥᱟ ᱨᱮᱭᱟᱜ ᱞᱟᱦᱟᱱᱛᱤ ᱦᱩᱭᱩᱜ ᱠᱟᱱᱟ ᱱᱚᱝᱠᱟ ᱛᱮ᱾ ᱟᱫᱚ ᱚᱱᱟ ᱤᱭᱟᱹᱛᱮ ᱟᱯᱮ ᱛᱤᱱᱟᱹᱜ ᱱᱚᱣᱟ ᱫᱤᱱᱟᱹ ᱥᱟᱠᱟᱢ ᱠᱚ ᱚᱞ ᱟᱠᱟᱫ ᱛᱟᱵᱚᱱ, ᱟᱯᱮ ᱡᱚᱛᱚᱧ ᱥᱟᱨᱦᱟᱣᱮᱫ ᱯᱮᱭᱟ᱾ ᱚᱠᱚᱭ ᱵᱟᱠᱚ ᱚᱞ ᱟᱠᱟᱫ, ᱩᱱᱠᱩ ᱦᱚᱸ ᱱᱚᱣᱟᱧ ᱟᱹᱪᱩ ᱠᱚᱣᱟ, ᱚᱞ ᱯᱮ᱾ ᱮᱱᱛᱮ ᱤᱧ ᱛᱮᱦᱮᱧ ᱟᱹᱰᱤ ᱩᱛᱟᱹᱨ ᱵᱟᱝ ᱨᱮᱦᱚᱸ NIT ᱛᱮᱜᱮᱧ ᱚᱞᱚᱜ ᱠᱟᱱᱟ᱾ ᱟᱹᱰᱤ ᱫᱤᱱ ᱡᱟᱦᱟᱸᱭ ᱫᱚ ᱤᱧ ᱫᱚ ᱫᱮᱵᱽᱱᱟᱜᱚᱨᱤ ᱛᱮᱜᱮᱧ ᱚᱞᱚᱜ ᱠᱟᱱ ᱛᱟᱦᱮᱸ ᱠᱟᱱᱟ, ᱢᱮᱱᱠᱷᱟᱱ ᱚᱠᱚᱭ ᱠᱚ ᱠᱚᱲᱟ ᱤᱧ ᱥᱟᱶᱛᱮ ᱩᱱᱠᱩ ᱵᱟᱠᱚ ᱠᱩᱥᱤᱜ ᱠᱟᱱ ᱛᱟᱦᱮᱸ ᱠᱟᱱᱟ, ᱩᱱᱠᱩ ᱫᱚᱠᱚ ᱨᱳᱢᱟᱱ ᱠᱚ ᱠᱩᱥᱤᱜ ᱠᱟᱱ ᱛᱟᱦᱮᱱᱟ, ᱤᱧᱟᱹᱜ ᱫᱚᱠᱚ ᱪᱟᱯᱟᱫ ᱜᱤᱰᱤ ᱠᱟᱜ ᱠᱟᱱ ᱛᱟᱦᱮᱱᱟ᱾ ᱢᱮᱱᱠᱷᱟᱱ ᱛᱮᱦᱮᱧ ᱟᱯᱮ ᱯᱮ ᱚᱞᱚᱜ ᱠᱟᱱ ᱛᱮ ᱤᱧ ᱨᱟᱹᱥᱠᱟᱹᱧ ᱟᱹᱭᱠᱟᱹᱣ ᱮᱫᱟ᱾ ᱮᱱᱛᱮ ᱛᱮᱦᱮᱧ ᱤᱧ ᱫᱚ ᱦᱚᱲ ᱥᱚᱢᱵᱟᱫ ᱯᱚᱛᱨᱤᱠᱟ ᱦᱚᱸᱧ ᱪᱷᱟᱯᱟᱭᱮᱫ ᱠᱟᱱᱟ᱾ ᱚᱱᱟ ᱫᱚ ᱡᱚᱱᱥᱚᱢᱯᱚᱨᱠ ᱵᱤᱵᱷᱟᱜᱽ ᱠᱷᱚᱱ ᱪᱷᱟᱯᱟᱜ ᱠᱟᱱᱟ᱾ ᱟᱨ ᱡᱩᱫᱟᱹ ᱛᱮ ᱡᱟᱦᱟᱸᱴᱟᱜ ᱤᱧ ᱪᱷᱟᱯᱟ ᱫᱟ, ᱥᱟᱱᱛᱟᱲ ᱮᱠᱥᱯᱨᱮᱥ, ᱚᱱᱟ ᱫᱚ ᱤᱧᱟᱜ ᱠᱟᱱᱟ᱾ ᱤᱧ ᱫᱚ ᱵᱟᱝ, ᱤᱧ ᱠᱷᱚᱡ ᱞᱟᱹᱴᱩᱭᱤᱡ ᱢᱮᱱᱟᱭᱟ, ᱩᱱᱤ ᱜᱮ ᱯᱚᱭᱥᱟ ᱠᱚ ᱮᱢᱚᱜ ᱠᱟᱱᱟ᱾ ᱟᱫᱚ ᱱᱚᱜᱼᱚ ᱱᱚᱝᱠᱟ ᱟᱯᱱᱟᱨᱟᱜ ᱥᱮᱬᱟᱭᱟᱵᱚᱱ, ᱱᱚᱣᱟ ᱫᱚ ᱡᱚᱛᱚ ᱦᱚᱲ ᱠᱚ ᱢᱮᱱ ᱠᱟᱫᱟ᱾ ᱱᱚᱣᱟ ᱟᱯᱱᱟᱨ ᱜᱮ ᱥᱚᱨᱚᱥᱟ, ᱱᱚᱣᱟ ᱠᱚ ᱢᱮᱱᱟ᱾ ᱟᱫᱚ ᱡᱩᱫᱤ ᱟᱢᱟᱜ ᱠᱷᱚᱡ ᱮᱢ ᱮᱴᱟᱜᱚᱜᱼᱟ, ᱮᱸᱰᱮᱠᱷᱟᱡ ᱫᱚ ᱟᱢ ᱜᱚᱜᱚᱢ ᱦᱤᱲᱤᱧ ᱠᱟᱱᱟ᱾ ᱟᱢᱮᱢ ᱦᱤᱲᱤᱧ ᱜᱮᱭᱟ ᱟᱢ ᱜᱚᱜᱚ᱾ ᱟᱢᱨᱮᱱ ᱜᱤᱫᱽᱨᱟᱹ ᱡᱟᱦᱟᱸ ᱛᱮᱜᱮ ᱠᱟᱬᱟ ᱨᱮᱦᱚᱸᱭ ᱠᱷᱚᱲᱫᱟ ᱨᱮᱦᱚᱸᱭ ᱟᱢᱨᱮᱱ ᱡᱩᱫᱤ ᱛᱟᱦᱮᱱᱟ, ᱮᱸᱰᱮᱠᱷᱟᱱ ᱚᱱᱮ ᱪᱟᱸᱫᱚ ᱱᱚᱝᱠᱟ ᱜᱮ ᱢᱮᱛᱟᱢᱟ᱾ ᱨᱚᱲ ᱨᱮᱭᱟᱜ ᱢᱚᱛᱞᱚᱵ ᱱᱚᱝᱠᱟ ᱜᱮᱠᱚ ᱢᱮᱱᱟ, ᱡᱚᱥ ᱯᱟᱹᱱᱰᱩ ᱦᱮᱸᱥᱮᱞ ᱯᱟᱹᱱᱰᱩ ᱛᱚᱛᱠᱟ ᱰᱚᱦᱚ ᱢᱚᱞᱚᱝ ᱠᱷᱚᱫᱟ ᱥᱚ ᱥᱚᱱᱟ ᱠᱟᱱ ᱛᱤᱧᱟᱹ, ᱜᱚᱡ ᱥᱚᱱᱟ ᱠᱟᱱ ᱛᱤᱧᱟᱹ᱾ ᱦᱟᱭ ᱨᱮ ᱵᱟᱯ ᱨᱮ, ᱦᱚᱲ ᱫᱚ ᱡᱟᱦᱟᱸ ᱞᱮᱠᱟ ᱜᱮᱠᱚ ᱢᱮᱛᱟᱭ ᱛᱤᱧᱟᱹ ᱱᱟᱭᱚᱠ ᱫᱚ, ᱥᱚᱱᱟ ᱠᱟᱱ ᱛᱤᱧᱟᱹ, ᱜᱚᱡ ᱥᱚᱱᱟ ᱠᱟᱱ ᱛᱤᱧᱟᱹ᱾ ᱟᱫᱚ ᱱᱚᱜᱼᱚ ᱱᱚᱝᱠᱟᱱᱟᱜ ᱟᱯᱱᱟᱨᱟᱜ ᱛᱟᱦᱮᱸ ᱫᱚ ᱟᱹᱰᱤ ᱛᱮᱫ ᱜᱮ ᱡᱟᱹᱨᱩᱲ ᱠᱟᱱᱟ᱾ ᱟᱨ ᱟᱯᱱᱟᱨ ᱡᱩᱫᱤ ᱵᱟᱝ ᱛᱟᱦᱮᱱ, ᱮᱸᱰᱮᱠᱷᱟᱱ ᱫᱚ ᱩᱱᱤᱭᱟᱜ ᱩᱨᱩᱢ ᱜᱮ ᱵᱟᱝ ᱛᱟᱦᱮᱱᱟ᱾ ᱟᱫᱚ ᱱᱚᱜᱼᱚ ᱱᱚᱝᱠᱟᱛᱮ ᱛᱮᱦᱮᱧ ᱥᱮᱫᱟᱭ ᱢᱟ ᱵᱟᱠᱚ ᱚᱞᱮᱫ ᱛᱟᱦᱮᱱᱟ, ᱢᱮᱱᱠᱷᱟᱱ ᱠᱚ ᱚᱞᱮᱫ ᱛᱟᱦᱮᱸ ᱠᱟᱱᱟ ᱟᱵᱚᱨᱮᱱ ᱞᱳᱠ ᱜᱤᱛ᱾ ᱡᱩᱫᱤᱢ ᱧᱮᱞᱟ, ᱠᱤᱥᱠᱩ ᱨᱟᱯᱟᱡᱽ ᱠᱚᱫᱚ ᱫᱟᱹᱭᱱᱟ, ᱯᱩᱛᱷᱤ ᱫᱟᱹᱭ ᱠᱚ ᱯᱟᱲᱦᱟᱣᱟ, ᱵᱟᱫᱚᱞᱮ ᱠᱚᱸᱰᱟ ᱜᱟᱲ ᱛᱮ ᱞᱤᱠᱷᱟᱹᱱ ᱪᱟᱞᱟᱜ ᱠᱟᱱ᱾ ᱛᱚᱵᱮ ᱚᱱᱟ ᱫᱚ ᱞᱤᱠᱷᱟᱹᱱ ᱪᱟᱞᱟᱜ ᱠᱟᱱ ᱡᱟᱹᱨᱩᱲ ᱠᱚ ᱚᱞᱮᱫ ᱛᱟᱦᱮᱸ ᱜᱮᱭᱟ᱾ ᱟᱨ ᱚᱱᱠᱟ ᱪᱤᱴᱷᱤ ᱪᱟᱯᱟᱫ ᱛᱟᱦᱮᱱᱚᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟᱴᱟᱜ ᱪᱮᱫ ᱠᱟᱱᱟ, ᱚᱠᱟᱴᱟᱜ ᱟᱠᱷᱚᱨ ᱛᱮᱠᱚ ᱚᱞᱮᱫ ᱛᱟᱦᱮᱸ ᱠᱟᱱᱟ, ᱵᱟᱝ ᱵᱟᱰᱟᱭᱚᱜ ᱠᱟᱱᱟ᱾ ᱟᱹᱰᱤ ᱩᱛᱟᱹᱨ ᱵᱷᱟᱥᱟ, ᱞᱤᱝᱜᱩᱭᱤᱥᱴᱤᱠ ᱥᱟᱭᱮᱱᱥ ᱡᱟᱦᱟᱸ ᱫᱚ ᱢᱮᱱᱟᱜ ᱠᱚᱣᱟ, ᱩᱱᱠᱩ ᱟᱹᱰᱤ ᱞᱮᱠᱟᱱᱟᱜ ᱠᱚ ᱨᱚᱲᱟ᱾ ᱵᱨᱟᱦᱢᱤ ᱞᱤᱯᱤ ᱫᱚ ᱟᱹᱰᱤ ᱥᱮᱫᱟᱭ ᱠᱷᱚᱱ ᱨᱮᱭᱟᱜ ᱠᱟᱱᱟ᱾ ᱵᱨᱟᱦᱢᱤ ᱞᱤᱯᱤ ᱡᱟᱦᱟᱸᱴᱟᱜ ᱠᱚ ᱢᱮᱛᱟᱜ ᱠᱟᱱᱟ, ᱛᱚᱵᱮ ᱨᱟᱢᱟᱭᱚᱱ ᱨᱮ ᱡᱩᱫᱤᱢ ᱦᱤᱡᱩᱜ ᱠᱟᱱ, ᱵᱮᱫ ᱨᱮᱢ ᱦᱤᱡᱩᱜ ᱠᱟᱱ, ᱮᱸᱰᱮᱠᱷᱟᱱ ᱯᱩᱱ ᱴᱷᱮᱡ ᱦᱚᱲ ᱡᱮᱛᱮᱢ ᱧᱟᱢᱮᱫ ᱠᱚᱣᱟ, ᱢᱮᱛᱟᱜ ᱢᱮ ᱵᱨᱟᱦᱢᱚᱱ, ᱪᱷᱟᱛᱨᱤᱭᱚ, ᱵᱳᱭᱥᱭᱚ ᱟᱨ ᱥᱩᱫᱨᱚ᱾ ᱛᱮᱦᱮᱧ ᱡᱷᱟᱲᱠᱷᱚᱸᱰ ᱨᱮ ᱡᱩᱫᱤ ᱵᱚᱱ ᱧᱮᱞᱮᱫ ᱠᱚᱣᱟ, 32 ᱞᱮᱠᱟᱱᱟᱜ ᱟᱹᱫᱤᱵᱟᱹᱥᱤ, ᱟᱨ ᱩᱱᱠᱩ ᱫᱚ ᱟᱹᱥᱩᱞ ᱦᱚᱸ ᱠᱟᱱᱟ ᱠᱚ ᱟᱹᱫᱤᱵᱟᱹᱥᱤ᱾ ᱟᱨ ᱚᱱᱟ ᱠᱚ ᱢᱮᱛᱟᱜ ᱟᱹᱥᱩᱨᱤ ᱠᱚᱣᱟᱜ ᱚᱱᱟ ᱞᱤᱯᱤ ᱫᱚ ᱛᱟᱦᱮᱸ ᱠᱟᱱᱟ ᱵᱨᱟᱦᱢᱤ ᱞᱤᱯᱤ᱾ ᱟᱯᱮ ᱯᱮ ᱯᱟᱲᱦᱟᱣᱟ ᱵᱷᱟᱥᱟ ᱵᱤᱜᱽᱜᱟᱱ ᱡᱟᱦᱟᱸ ᱜᱮ, ᱧᱟᱢ ᱟᱯᱮ ᱱᱟᱦᱟᱜ᱾ ᱟᱫᱚ ᱛᱮᱦᱮᱧ ᱡᱩᱫᱤ ᱟᱹᱥᱩᱨ ᱠᱚᱣᱟᱜ, ᱚᱱᱟ ᱨᱮᱭᱟᱜ ᱢᱚᱛᱞᱚᱵ ᱟᱹᱫᱤᱵᱟᱹᱥᱤ ᱠᱚᱣᱟᱜ ᱠᱟᱱᱟ᱾ ᱚᱱᱟ ᱨᱮᱭᱟᱜ ᱢᱚᱛᱞᱚᱵ ᱦᱩᱭᱩᱜ ᱠᱟᱱᱟ ᱟᱹᱫᱤᱵᱟᱹᱥᱤ ᱠᱚᱣᱟᱜ ᱠᱟᱱᱟ᱾ ᱟᱫᱚ ᱱᱚᱝᱠᱟ ᱞᱮᱠᱟᱛᱮ ᱚᱱᱟ ᱢᱟ ᱛᱚᱵᱮ ᱵᱟᱝ ᱚᱞ ᱢᱟ ᱛᱟᱦᱮᱸ ᱠᱟᱱ, ᱟᱫ ᱞᱮᱫᱟ ᱵᱚᱱ᱾ ᱡᱮᱨᱟᱢᱤᱭᱟ ᱯᱷᱤᱞᱤᱯ ᱛᱤᱱ ᱫᱚ 1836 ᱨᱮ ᱦᱮᱡ ᱮᱱᱟ ᱩᱲᱤᱥᱥᱟ ᱨᱮᱭᱟᱜ ᱚᱱᱟ ᱵᱟᱞᱮᱥᱚᱨ ᱛᱮ, ᱩᱱᱨᱮ ᱢᱤᱫ ᱵᱟᱨ ᱵᱷᱟᱥᱟᱭ ᱥᱮᱸᱫᱽᱨᱟ ᱠᱮᱫ ᱛᱟᱵᱚᱱᱟ, ᱛᱩᱢᱟᱹᱞ ᱠᱮᱫᱟᱭ᱾ ᱱᱚᱝᱠᱟ ᱞᱮᱠᱟᱛᱮ ᱩᱱᱤ ᱚᱞ ᱞᱮᱫᱟ᱾ ᱱᱚᱜᱼᱚᱭ ᱱᱟ ᱚᱱᱟ ᱫᱚ ᱮᱦᱚᱵ ᱠᱟᱱᱟ ᱥᱟᱱᱛᱟᱲᱤ ᱵᱷᱟᱥᱟ᱾ ᱵᱟᱝᱞᱟ ᱛᱮ ᱞᱤᱯᱤ ᱛᱮ ᱚᱞ ᱞᱮᱫᱟ ᱟᱨ ᱪᱷᱟᱯᱟ ᱦᱚᱪᱚ ᱞᱮᱫᱟ᱾ 1863 ᱨᱮ ᱥᱤ ᱟᱨ ᱞᱮᱯᱥᱟᱥ ᱧᱩᱛᱩᱢ ᱨᱤᱱᱤᱡ ᱢᱤᱫᱴᱮᱡ ᱤᱝᱨᱮᱡᱽ, ᱡᱟᱦᱟᱸ ᱫᱚ ᱨᱟᱱ ᱮ ᱟᱹᱠᱷᱨᱤᱧ ᱛᱟᱦᱮᱸ ᱠᱟᱱᱟ, ᱩᱱᱤᱭ ᱵᱮᱱᱟᱣ ᱠᱮᱫᱟ᱾ ᱟᱨ ᱚᱱᱟ ᱠᱤᱛᱟᱹᱵ ᱢᱤᱫᱴᱮᱡ ᱮ ᱚᱞ ᱠᱮᱫᱟ, ᱪᱮᱫ ᱠᱤᱛᱟᱹᱵ ᱪᱚ, ᱤᱱᱴᱨᱳᱰᱟᱠᱥᱚᱱ ᱥᱟᱱᱛᱟᱲᱤ ᱞᱮᱝᱜᱩᱭᱮᱡᱽ, ᱵᱟᱹᱧ ᱫᱤᱥᱟᱹᱭᱮᱫᱟ᱾ ᱞᱟᱦᱟ ᱨᱮᱧ ᱞᱟᱹᱭ ᱟᱠᱟᱫ ᱜᱮ, ᱵᱟᱹᱧ ᱫᱤᱥᱟᱹᱭᱮᱫᱟ, ᱵᱟᱹᱧ ᱫᱤᱥᱟᱹᱭᱟ᱾ ᱯᱮᱭᱟ ᱥᱩᱠᱨᱤ ᱠᱚ ᱠᱩᱞ ᱠᱮᱫ ᱠᱷᱟᱡ ᱫᱚ ᱚᱠᱟ ᱠᱷᱚᱱ ᱵᱟᱹᱧ ᱟᱹᱜᱩ ᱠᱮᱫ ᱜᱮ᱾ ᱛᱮᱦᱮᱧ ᱚᱱᱟᱛᱮ ᱱᱤᱛᱚᱜ ᱚᱱᱠᱟ ᱵᱟᱹᱧ ᱫᱤᱥᱟᱹᱭᱮᱫ ᱠᱟᱱᱟ᱾ ᱟᱫᱚ ᱱᱚᱜᱼᱚ ᱱᱚᱝᱠᱟ ᱚᱞᱚᱜ ᱫᱚ ᱦᱮᱡ ᱤᱫᱤᱭᱮᱱᱟ ᱟᱵᱚᱣᱟᱜ᱾ ᱟᱨ ᱤᱱᱟᱹ ᱠᱟᱛᱮ ᱨᱳᱢᱟᱱ ᱟᱠᱷᱚᱨ ᱛᱮ ᱞᱟᱦᱟᱛᱮ ᱮᱦᱚᱵᱚᱜ ᱠᱟᱱ ᱛᱟᱦᱮᱸ ᱠᱟᱱᱟ᱾ ᱟᱨ ᱚᱱᱟ ᱛᱟᱭᱱᱚᱢ ᱫᱚ ᱫᱮᱵᱽᱱᱟᱜᱚᱨᱤ ᱛᱮ ᱚᱞᱚᱜ ᱠᱚ ᱮᱦᱚᱵ ᱠᱮᱫᱟ᱾ ᱟᱨ ᱚᱱᱟ ᱫᱮᱵᱽᱱᱟᱜᱚᱨᱤ ᱛᱮ ᱚᱞᱚᱜ ᱠᱚ ᱮᱦᱚᱵ ᱠᱮᱫ ᱠᱷᱟᱱ ᱟᱹᱰᱤ ᱞᱮᱠᱟᱱᱟᱜ ᱠᱚ ᱨᱚᱲ ᱠᱮᱫᱟ, ᱢᱮᱱᱠᱷᱟᱱ ᱮᱠᱮᱱ ᱫᱤᱠᱩ, ᱥᱟᱱᱛᱟᱲ ᱠᱚᱫᱚ ᱵᱟᱝ᱾ ᱟᱸᱡᱚᱢᱟ, ᱟᱢ ᱚᱠᱟ ᱞᱮᱠᱟ ᱚᱠᱟᱴᱟᱜ ᱥᱚᱵᱫᱚᱢ ᱟᱲᱟᱝ ᱮᱫᱟ, ᱩᱱᱤ ᱫᱚ ᱵᱟᱝ, ᱟᱢ ᱫᱚ ᱵᱟᱝ, ᱦᱟᱹᱱᱤ ᱟᱢᱮ ᱵᱩᱡᱽ ᱠᱮᱫ ᱢᱮᱭᱟ, ᱱᱩᱭ ᱫᱚ ᱱᱚᱰᱮ ᱠᱚ ᱟᱲᱟᱝ ᱠᱮᱫᱟ, ᱦᱟᱸᱰᱮ ᱠᱚ ᱟᱲᱟᱝ ᱠᱮᱫᱟ᱾ ᱩᱱᱠᱩ ᱚᱱᱠᱟᱛᱮ ᱫᱮᱵᱽᱱᱟᱜᱚᱨᱤ ᱨᱮ ᱚᱱᱟ ᱪᱤᱱᱦᱟᱹ ᱠᱚ ᱞᱟᱜᱟᱣ, ᱰᱟᱭᱠᱨᱤᱴᱤᱠᱮᱞ ᱢᱟᱨᱠ ᱠᱚ ᱞᱟᱜᱟᱣ ᱮᱫᱟ, ᱪᱟᱦᱮ ᱫᱚ ᱨᱳᱢᱟᱱ ᱞᱤᱯᱤ ᱨᱮ, ᱪᱟᱦᱮ ᱫᱚ ᱫᱮᱵᱽᱱᱟᱜᱚᱨᱤ ᱨᱮ᱾ ᱟᱢᱟᱜ ᱫᱚ ᱵᱟᱝ, ᱚᱱᱮ ᱟᱡ ᱛᱮ ᱵᱟᱝ ᱠᱟᱱᱟ᱾ ᱥᱟᱱᱛᱟᱲ ᱠᱚᱣᱟᱜ ᱟᱠᱚᱣᱟᱜ ᱳᱱ ᱞᱮᱝᱜᱩᱭᱮᱡᱽ ᱢᱮᱱᱟᱜᱼᱟ᱾ ᱚᱱᱮ ᱚᱠᱟ ᱞᱮᱠᱟᱭ ᱨᱚᱲ ᱫᱟᱭ, ᱦᱟᱹᱱᱤ ᱟᱸᱡᱚᱢ ᱠᱟᱛᱮ ᱚᱱᱟ ᱛᱟᱦᱮᱸ᱾ ᱟᱫᱚ ᱚᱱᱟ ᱤᱭᱟᱹᱛᱮ ᱟᱯᱱᱟᱨᱟᱜ ᱛᱟᱦᱮᱸ ᱫᱚ ᱟᱹᱰᱤ ᱢᱚᱡᱽ ᱠᱟᱱᱟ᱾ ᱪᱮᱫ ᱞᱮᱠᱟ ᱠᱟᱬᱟ ᱨᱮᱦᱚᱸ ᱯᱚᱨᱫᱟ ᱨᱮᱦᱚᱸ ᱡᱟᱦᱟᱸ ᱞᱮᱠᱟᱱ ᱜᱮ, ᱚᱱᱠᱟ ᱟᱯᱱᱟᱨᱟᱜ ᱛᱟᱦᱮᱸ ᱠᱟᱱᱟ᱾ ᱟᱨ ᱚᱱᱠᱟ ᱞᱮᱠᱟᱛᱮ ᱱᱚᱣᱟ ᱦᱩᱫᱤᱥ ᱠᱟᱛᱮ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ 1925 ᱨᱮ ᱵᱟᱪᱷᱟᱣ ᱠᱮᱫᱟ, ᱵᱮᱱᱟᱣ ᱠᱮᱫᱟᱭ᱾ ᱟᱨ ᱱᱚᱣᱟ ᱫᱚ ᱟᱭᱢᱟ ᱦᱚᱲ ᱠᱚ ᱢᱮᱱᱟ ᱵᱨᱟᱦᱢᱤ ᱞᱤᱯᱤ ᱠᱷᱚᱡ ᱠᱟᱱᱟ᱾ ᱛᱮᱞᱮᱜᱩ ᱠᱟᱱ, ᱛᱟᱢᱤᱞ ᱠᱟᱱ, ᱠᱚᱱᱱᱚᱲ ᱠᱟᱱ, ᱤᱝᱞᱤᱥ ᱠᱟᱱ, ᱚᱠᱚᱭ ᱜᱮ ᱵᱷᱟᱥᱟ ᱠᱟᱱ, ᱚᱱᱟ ᱵᱨᱟᱦᱢᱤ ᱞᱤᱯᱤ ᱠᱚ ᱪᱟᱞᱟᱣᱟᱜ ᱠᱟᱱᱟ᱾ ᱟᱯᱮ ᱵᱷᱟᱥᱟ ᱵᱤᱜᱽᱜᱟᱱ ᱯᱟᱲᱦᱟᱣ ᱯᱮ᱾ ᱯᱟᱹᱛᱭᱟᱹᱜ ᱯᱮ ᱱᱟᱦᱟᱜ ᱱᱚᱣᱟ ᱤᱧᱟᱹᱜ ᱠᱟᱛᱷᱟ᱾ ᱟᱫᱚ ᱚᱱᱠᱟ ᱞᱮᱠᱟᱛᱮ ᱡᱩᱫᱤ ᱜᱩᱨᱩ ᱜᱚᱢᱠᱮᱭ ᱵᱮᱱᱟᱣ ᱛᱮ, ᱚᱱᱟ ᱠᱚ ᱦᱟᱛᱟᱣ ᱛᱮ, ᱮᱸᱰᱮᱠᱷᱟᱱ ᱟᱹᱫᱤᱵᱟᱹᱥᱤ ᱠᱚᱣᱟᱜ ᱵᱮᱪ ᱞᱮᱠᱟᱛᱮ ᱟᱹᱫᱤᱵᱟᱹᱥᱤ ᱠᱚᱣᱟᱜ ᱠᱟᱱᱟ, ᱟᱹᱫᱤᱵᱟᱹᱥᱤ ᱠᱚᱣᱟᱜ ᱠᱟᱱᱟ ᱞᱤᱯᱤ, ᱟᱹᱥᱩᱞ ᱠᱚᱣᱟᱜ ᱠᱟᱱᱟ᱾ 32 ᱞᱮᱠᱟᱱ ᱠᱟᱱᱟ, ᱛᱮᱦᱮᱧ ᱢᱮᱱᱟᱜ ᱵᱚᱱᱟ 700 ᱞᱮᱠᱟ ᱠᱷᱚᱱ ᱰᱷᱮᱨ ᱢᱮᱱᱟᱜ ᱠᱚᱣᱟ ᱵᱷᱟᱨᱚᱛ ᱨᱮ᱾ ᱢᱮᱱᱠᱷᱟᱱ ᱡᱷᱟᱲᱠᱷᱚᱸᱰ ᱨᱮᱭᱟᱜ ᱨᱚᱲ ᱢᱮ, ᱟᱹᱥᱩᱞ ᱠᱚ, ᱵᱟᱭᱜᱟ ᱠᱚ, ᱦᱚ ᱠᱚ, ᱳᱨᱟᱸᱣ ᱠᱚ, ᱢᱩᱱᱰᱟᱹ ᱠᱚ ᱟᱹᱫᱤᱵᱟᱹᱥᱤ ᱜᱨᱩᱯ ᱨᱮᱱ ᱠᱟᱱᱟ ᱠᱚ᱾ ᱚᱱᱠᱟ ᱞᱮᱠᱟᱛᱮ ᱟᱹᱥᱩᱞ ᱠᱚᱦᱚᱸ ᱠᱚ ᱟᱹᱫᱤᱵᱟᱹᱥᱤ ᱜᱨᱩᱯ ᱨᱮᱱ ᱠᱟᱱᱟ ᱠᱚ᱾ ᱟᱨ ᱛᱮᱦᱮᱧ ᱚᱱᱮ ᱵᱨᱟᱦᱢᱤ ᱞᱤᱯᱤ ᱫᱚ ᱟᱹᱥᱩᱨ ᱠᱚᱣᱟᱜ ᱛᱟᱦᱮᱸ ᱠᱟᱱᱟ, ᱟᱹᱥᱩᱨᱤ ᱞᱤᱯᱤ ᱛᱟᱦᱮᱸ ᱠᱟᱱᱟ ᱠᱚ ᱢᱮᱱ ᱫᱟᱠᱚ, ᱞᱤᱝᱜᱩᱭᱤᱥᱴᱤᱠ ᱥᱟᱭᱮᱱᱥ ᱡᱟᱦᱟᱸᱭ ᱠᱚ ᱚᱞᱚᱜ ᱠᱟᱱᱟ ᱩᱱᱠᱩ ᱠᱚ ᱢᱮᱱ ᱮᱫᱟ᱾ ᱮᱸᱰᱮᱠᱷᱟᱱ ᱵᱨᱟᱦᱢᱤ ᱞᱤᱯᱤ ᱠᱷᱚᱱ ᱡᱩᱫᱤ ᱜᱩᱨᱩ ᱜᱚᱢᱠᱮ ᱦᱟᱛᱟᱣ ᱠᱮᱫ, ᱪᱮᱫ ᱵᱟᱹᱲᱤᱡ ᱠᱟᱱᱟ? ᱟᱯᱱᱟᱨᱟᱜ ᱚᱠᱚᱭ ᱟᱫ ᱟᱠᱟᱫᱮ ᱛᱟᱦᱮᱸ ᱠᱟᱱᱟᱭ ᱢᱮᱨᱚᱢ, ᱩᱱᱤ ᱧᱟᱢ ᱨᱩᱣᱟᱹᱲ ᱠᱮᱫᱮᱭᱟ᱾ ᱚᱠᱚᱭ ᱢᱮᱨᱚᱢ ᱜᱩᱫᱽᱲᱤ ᱠᱷᱚᱱ ᱮ ᱩᱰᱩᱠ ᱟᱠᱟᱱ ᱛᱟᱦᱮᱸ ᱠᱟᱱᱟ, ᱟᱹᱭᱩᱵ ᱦᱟᱹᱵᱤᱡ ᱛᱮ ᱵᱟᱭ ᱩᱰᱩᱠᱚᱜ ᱠᱟᱱ ᱛᱟᱦᱮᱸ ᱠᱟᱱᱟ, ᱩᱱᱤ ᱧᱟᱢ ᱨᱩᱣᱟᱹᱲ ᱠᱮᱫᱮᱭᱟ᱾ ᱟᱹᱰᱤ ᱢᱟᱨᱟᱝ ᱠᱟᱹᱢᱤ ᱠᱟᱱᱟ᱾ ᱟᱫᱚ ᱱᱚᱜᱼᱚ ᱱᱚᱝᱠᱟᱱᱟᱜ ᱤᱧ ᱫᱚ ᱟᱹᱰᱤ ᱩᱛᱟᱹᱨ ᱫᱤᱥᱟᱹ ᱫᱚ ᱵᱟᱹᱧ ᱫᱤᱥᱟᱹᱭᱟ, ᱢᱮᱱᱠᱷᱟᱱ ᱨᱚᱲ ᱨᱚᱲ ᱛᱮᱜᱮ ᱪᱮᱫ ᱠᱚᱪᱚᱧ ᱨᱚᱲᱟ᱾ ᱟᱫᱚ ᱱᱚᱜᱼᱚ ᱱᱚᱝᱠᱟ ᱟᱯᱱᱟᱨᱟᱜ ᱫᱚ ᱟᱯᱱᱟᱨᱟᱜ ᱠᱟᱱᱟ, ᱟᱯᱱᱟᱨᱟᱜ ᱛᱮᱵᱚᱱ ᱦᱟᱨᱟ ᱨᱟᱠᱟᱵᱚᱜᱼᱟ᱾ ᱟᱫᱚ ᱱᱚᱝᱠᱟ ᱞᱮᱠᱟ ᱛᱮᱜᱮ ᱥᱤᱞ ᱠᱷᱚᱡ ᱠᱚ ᱥᱤᱞᱟᱹᱴ ᱠᱮᱫᱟ᱾ ᱛᱚᱵᱮ ᱱᱚᱰᱮ ᱟᱴ ᱱᱚᱴᱤ ᱞᱮᱠᱟᱱᱟᱜ ᱵᱤᱥᱚᱭ ᱠᱚ ᱯᱟᱲᱦᱟᱜ ᱠᱟᱱᱟ ᱜᱤᱫᱽᱨᱟᱹ ᱠᱚ᱾ ᱵᱷᱩᱜᱳᱞ ᱢᱮᱱᱟᱜᱼᱟ, ᱥᱟᱭᱠᱳᱞᱚᱡᱤ ᱢᱮᱱᱟᱜᱼᱟ, ᱤᱠᱳᱱᱚᱢᱤᱠᱥ ᱢᱮᱱᱟᱜᱼᱟ, ᱟᱨ ᱪᱮᱫ ᱱᱚᱝᱠᱟᱱᱟᱜ ᱪᱮᱫ ᱪᱮᱫ, ᱚᱱᱟ ᱠᱚᱫᱚ ᱩᱞᱴᱟᱹᱭ ᱦᱩᱭᱩᱜᱼᱟ᱾ ᱟᱨ ᱤᱱᱟᱹ ᱠᱟᱛᱮ ᱫᱚ ᱪᱮᱫ ᱞᱮᱠᱟ ᱵᱷᱩᱜᱳᱞ ᱨᱮᱭᱟᱜ ᱚᱛᱱᱚᱜ, ᱪᱮᱫ ᱞᱮᱠᱟ ᱚᱛᱱᱚᱜ, ᱵᱷᱩᱜᱳᱞ ᱚᱛ ᱨᱮᱭᱟᱜ ᱚᱱᱟ ᱠᱚ᱾ ᱟᱨ ᱱᱚᱝᱠᱟ ᱞᱮᱠᱟᱛᱮ ᱪᱮᱫ ᱠᱚ ᱪᱚᱝ ᱚᱱᱟ ᱰᱟᱭᱠᱨᱤᱴᱤᱠᱟᱞ ᱢᱟᱨᱠ ᱠᱚ, ᱦᱤᱥᱟᱹᱵ ᱮᱢᱟᱱ ᱠᱚ, ᱚᱱᱟ ᱠᱚ ᱨᱮᱭᱟᱜ ᱦᱚᱸ ᱢᱤᱫᱴᱮᱡ ᱪᱤᱱᱦᱟᱹ ᱢᱮᱱᱟᱜᱼᱟ᱾ ᱚᱱᱟ ᱠᱚ ᱟᱵᱚ ᱵᱚᱱ ᱦᱟᱛᱟᱣᱟ, ᱵᱮᱱᱟᱣ ᱴᱷᱤᱠ ᱟᱠᱟᱫ ᱜᱮᱭᱟ᱾ ᱟᱨ ᱱᱚᱝᱠᱟ ᱞᱮᱠᱟᱛᱮ ᱟᱵᱚᱣᱟᱜ ᱵᱷᱟᱥᱟ, ᱟᱵᱚᱣᱟᱜ ᱥᱟᱦᱤᱛ, ᱟᱵᱚᱣᱟᱜ ᱡᱟᱹᱛ, ᱟᱵᱚᱣᱟᱜ ᱡᱚᱛᱚ ᱞᱮᱠᱟ ᱛᱮᱠᱚ ᱫᱤᱥᱟᱹᱭᱮᱫ ᱵᱚᱱᱟ᱾ ᱡᱳᱥᱮᱯᱷ ᱴᱨᱚᱭᱥᱤ ᱢᱮᱱᱫᱟ, ᱡᱳᱥᱮᱯᱷ ᱴᱨᱚᱭᱥᱤ ᱧᱮᱞᱛᱮ ᱪᱤᱛᱟᱹᱨ ᱠᱚ ᱧᱮᱞ ᱯᱟᱲᱦᱟᱣ ᱯᱮ᱾ Santal religion is such a powerful force that the Santal religious and social identity have remained intact in spite of their constant interaction with Hinduism and Christianity. ᱧᱮᱞ ᱯᱮ ᱟᱯᱮ ᱚᱞ, ᱛᱚᱵᱮ ᱯᱮ ᱯᱟᱹᱛᱭᱟᱹᱜᱼᱟ ᱤᱧ ᱪᱮᱫ ᱞᱮᱠᱟᱱ ᱦᱚᱲ ᱠᱟᱹᱱᱟᱹᱧ ᱢᱮᱱᱛᱮ᱾ ᱟᱯᱮ ᱯᱮ ᱯᱟᱹᱛᱭᱟᱹᱜᱼᱟ᱾ ᱟᱨ ᱵᱮᱱᱟᱣ ᱠᱟᱛᱮ ᱪᱮᱫ ᱞᱮᱠᱟ ᱱᱤᱭᱩᱡᱽ, N ᱢᱟᱱᱮ ᱱᱚᱨᱛᱷ, E ᱢᱟᱱᱮ ᱤᱥᱴ, ᱟᱨ W ᱢᱟᱱᱮ ᱣᱮᱥᱴ, ᱟᱨ S ᱢᱟᱱᱮ ᱥᱟᱣᱩᱛᱷ᱾ ᱱᱤᱭᱩᱡᱽ ᱥᱚᱢᱟᱪᱟᱨ ᱫᱚ ᱚᱱᱟ ᱠᱚ ᱢᱮᱛᱟᱜᱼᱟ, ᱡᱟᱦᱟᱸ ᱫᱚ ᱯᱩᱱ ᱫᱤᱠ ᱠᱷᱚᱱ ᱡᱟᱦᱟᱸᱴᱟᱜ ᱜᱷᱚᱴᱚᱱᱟ ᱠᱚ, ᱠᱟᱛᱷᱟ ᱠᱚ ᱢᱤᱫ ᱴᱷᱮᱡᱚᱜᱼᱟ, ᱟᱨ ᱚᱱᱟ ᱠᱚ ᱮᱴᱟᱜ ᱦᱚᱲᱮ ᱵᱟᱰᱟᱭᱟ, ᱚᱱᱟ ᱨᱮᱱᱟᱜ ᱜᱮ ᱥᱚᱢᱟᱪᱟᱨ ᱠᱚ ᱢᱮᱛᱟᱜᱼᱟ᱾ ᱱᱚᱝᱠᱟ ᱜᱮ ᱟᱯᱮ ᱢᱤᱢᱤᱫ ᱜᱚᱴᱮᱡ ᱥᱚᱵᱫᱚ ᱠᱷᱚᱡ ᱵᱮᱱᱟᱣ ᱛᱟᱵᱚᱱ ᱯᱮ ᱜᱤᱫᱽᱨᱟᱹ ᱠᱚ᱾ ᱟᱫᱚ ᱡᱟᱹᱥᱛᱤ ᱵᱟᱹᱧ ᱨᱚᱲᱮᱫ ᱠᱟᱱᱟ, ᱟᱯᱮ ᱛᱤᱱᱟᱹᱜ ᱱᱚᱰᱮ ᱯᱮ ᱱᱚᱣᱟ ᱯᱮ ᱚᱨᱜᱟᱱᱟᱭᱤᱡᱽ ᱠᱮᱫᱟ, ᱟᱯᱮ ᱜᱤᱫᱽᱨᱟᱹ ᱠᱚᱧ ᱥᱟᱨᱦᱟᱣᱮᱫ ᱯᱮᱭᱟ᱾ ᱚᱠᱚᱭ ᱟᱯᱮ ᱜᱤᱫᱽᱨᱟᱹ ᱯᱮ ᱦᱮᱡ ᱠᱟᱱᱟ, ᱟᱯᱮ ᱠᱚᱦᱚᱸ᱾ ᱟᱨ ᱞᱟᱝᱪᱩᱲᱤᱭᱟᱹ ᱵᱟᱨᱚ ᱯᱟᱹᱭᱞᱟᱹ ᱡᱟᱦᱟᱸᱧ ᱨᱚᱲ ᱞᱮᱫᱟ, ᱢᱮᱛᱟᱜ ᱢᱮ ᱥᱟᱱᱛᱟᱞᱤ ᱠᱚᱨᱮᱱ ᱯᱨᱚᱯᱷᱮᱥᱚᱨ ᱫᱚ ᱵᱟᱹᱧ ᱧᱟᱢ ᱞᱮᱫ ᱠᱚᱣᱟ, ᱢᱮᱱᱠᱷᱟᱱ ᱵᱮᱛᱚᱱ ᱫᱚᱠᱚ ᱦᱟᱛᱟᱣᱮᱫ ᱠᱟᱱᱟ, ᱚᱱᱟ ᱜᱮ ᱵᱩᱡᱷᱟᱹᱣ᱾ ᱟᱫᱚ ᱞᱟᱝᱪᱩᱲᱤᱭᱟᱹ ᱵᱟᱨᱚ ᱯᱟᱹᱭᱞᱟᱹ ᱟᱫᱚ ᱟᱯᱮ ᱡᱚᱛᱚ ᱦᱤᱡᱩᱜ ᱛᱟᱵᱚᱱ ᱯᱮ, ᱮᱱᱛᱮ ᱟᱵᱚᱣᱟᱜ ᱠᱟᱱᱟ, ᱥᱟᱱᱛᱟᱲ ᱮᱢ ᱵᱮᱱᱟᱣ ᱠᱟᱱ ᱠᱷᱟᱡ ᱟᱨ ᱚᱱᱟ ᱨᱮᱭᱟᱜ ᱵᱩᱞᱩᱝ ᱮᱢ ᱡᱚᱢᱮᱫ ᱠᱟᱱ ᱠᱷᱟᱡ ᱦᱤᱡᱩᱜ ᱦᱩᱭᱩᱜ ᱛᱟᱢᱟ ᱤᱧ ᱥᱟᱶᱛᱮ᱾ ᱟᱫᱚ ᱡᱟᱹᱥᱛᱤ ᱵᱟᱹᱧ ᱨᱚᱲ ᱮᱫᱟ, ᱱᱤᱭᱟᱹ ᱠᱚ ᱢᱮᱱ ᱠᱟᱛᱮ ᱜᱮ ᱤᱧ ᱟᱭᱢᱟ ᱟᱭᱢᱟ ᱥᱟᱨᱦᱟᱣ᱾ Hello, hello. ᱟᱹᱰᱤ ᱢᱚᱡᱽ ᱛᱮ ᱱᱤᱛᱚᱜ ᱫᱚ ᱯᱟᱥᱮᱡ ᱩᱱᱟᱹᱜ ᱩᱢᱮᱨ ᱦᱩᱭᱱᱟ ᱵᱚᱞᱮ ᱵᱟᱝ ᱫᱤᱥᱟᱹᱜ ᱨᱮᱦᱚᱸ, ᱮᱱᱦᱚᱸ ᱫᱤᱥᱟᱹ ᱠᱟᱛᱮ ᱟᱭᱢᱟ ᱠᱟᱛᱷᱟᱭ ᱞᱟᱹᱭ ᱠᱮᱫᱟ᱾ ᱟᱫᱚ ᱟᱨ ᱢᱤᱫ ᱫᱚᱢ ᱢᱟᱥᱮ ᱛᱤ ᱠᱚᱵᱚᱱ ᱯᱷᱟᱨᱱᱟᱣ ᱵᱟᱲᱟ ᱞᱟᱹᱜᱤᱫ᱾ ᱴᱷᱤᱠ ᱜᱮᱭᱟ, ᱟᱵᱚ ᱛᱟᱞᱟᱨᱮ ᱨᱟᱸᱪᱤ ᱠᱷᱚᱱ ᱥᱚᱦᱚᱨ ᱥᱮᱴᱮᱨ ᱠᱟᱱ ᱢᱟᱱᱚᱛᱟᱱ ᱜᱳᱯᱟᱞ ᱪᱚᱱᱫᱨᱚ ᱦᱟᱸᱥᱫᱟ, ᱦᱟᱸᱥᱫᱟ ᱠᱞᱟᱥᱮᱥ ᱨᱟᱸᱪᱤ ᱥᱮᱫ ᱛᱮ ᱵᱤᱠᱟᱹᱜ ᱠᱟᱱᱟᱭ ᱩᱱᱤ ᱫᱚ᱾ ᱟᱫᱚ ᱟᱵᱚ ᱛᱟᱞᱟᱨᱮ ᱩᱱᱤ ᱱᱚᱣᱟ ᱥᱟᱦᱤᱛᱭᱚ ᱵᱟᱠᱷᱨᱟ ᱛᱮ ᱠᱷᱟᱴᱚ ᱛᱮ ᱩᱱᱤ ᱦᱚᱸ ᱥᱟᱸᱫᱮᱥ ᱮ ᱮᱢᱚᱜᱼᱟ᱾ ᱡᱚᱛᱚ ᱠᱷᱚᱱ ᱞᱟᱦᱟᱨᱮ ᱱᱩᱠᱩ ᱡᱟᱦᱟᱸ ᱥᱟᱱᱛᱟᱲᱤ ᱵᱷᱟᱥᱟ ᱥᱟᱦᱤᱛᱭᱚ ᱟᱹᱫᱤᱵᱟᱹᱥᱤ ᱥᱟᱝᱥᱠᱨᱤᱛᱤᱠ ᱯᱚᱨᱤᱥᱚᱫᱽ ᱱᱚᱣᱟ ᱮᱥᱯᱤ ᱠᱚᱞᱮᱡᱽ ᱨᱮ ᱟᱭᱢᱟ ᱟᱭᱢᱟ ᱥᱟᱨᱦᱟᱣ ᱤᱧ ᱪᱟᱞ ᱠᱚᱣᱟ ᱡᱮ ᱱᱩᱱᱟᱹᱜ ᱢᱟᱨᱟᱝ ᱢᱚᱧᱪ ᱨᱮ ᱤᱧ ᱠᱚ ᱱᱮᱣᱛᱟ ᱠᱤᱫᱤᱧᱟ ᱟᱨ ᱨᱚᱲ ᱨᱮᱭᱟᱜ ᱫᱟᱣ ᱠᱚ ᱮᱢᱟ ᱠᱟᱫᱤᱧᱟ᱾ ᱚᱱᱟ ᱥᱟᱶᱛᱮ ᱤᱧ ᱡᱚᱦᱟᱨᱤᱧ ᱪᱟᱞᱮᱭᱟ ᱟᱵᱚᱨᱮᱱ ᱢᱟᱨᱟᱝ ᱯᱮᱲᱟ ᱱᱟᱨᱮᱱ ᱠᱟᱠᱟ, ᱥᱟᱶᱛᱮ ᱛᱤᱱᱟᱹᱜ ᱱᱟᱦᱟᱜ ᱯᱮᱲᱟ ᱠᱚᱠᱚ ᱦᱮᱡ ᱟᱠᱟᱱᱟ, ᱡᱚᱛᱚᱣᱟᱜ ᱧᱩᱛᱩᱢ ᱢᱟ ᱵᱟᱹᱧ ᱨᱚᱲᱮᱫ ᱠᱟᱱᱟ, ᱚᱠᱛᱚ ᱦᱚᱸ ᱯᱟᱞᱮᱱ ᱠᱚᱢᱚᱜᱼᱟ ᱱᱟᱦᱟᱜ ᱟᱨ ᱟᱹᱰᱤ ᱜᱟᱱ ᱵᱚᱠᱛᱟ ᱠᱚ ᱢᱮᱱᱟᱜ ᱟᱠᱟᱫ ᱠᱚ ᱛᱟᱵᱚᱱᱟ, ᱚᱱᱟᱛᱮ ᱡᱚᱛᱚ ᱠᱚ ᱥᱟᱶᱛᱮ ᱤᱧ ᱡᱚᱦᱟᱨᱤᱧ ᱪᱟᱞ ᱟᱯᱮ ᱠᱟᱱᱟ᱾ ᱤᱧ ᱫᱚ ᱱᱟᱦᱟᱜ ᱨᱟᱸᱪᱤ ᱠᱷᱚᱱᱤᱧ ᱥᱮᱴᱮᱨ ᱟᱠᱟᱱᱟ, ᱯᱟᱞᱮᱱ ᱛᱤᱱᱟᱹᱜ ᱜᱟᱱ ᱯᱮ ᱧᱮᱞ ᱟᱠᱟᱫᱤᱧ ᱥᱮ ᱵᱟᱝ ᱯᱮ ᱧᱮᱞ ᱟᱠᱟᱫᱤᱧᱟ᱾ ᱨᱟᱸᱪᱤ ᱨᱮ ᱠᱞᱟᱥ ᱤᱧ ᱪᱟᱞᱟᱣ ᱛᱟᱦᱮᱱᱟ, ᱦᱟᱸᱥᱫᱟ ᱠᱞᱟᱥᱮᱥ ᱨᱟᱸᱪᱤ ᱧᱩᱛᱩᱢ ᱛᱮ᱾ ᱚᱱᱞᱟᱭᱤᱱ ᱯᱞᱮᱴᱯᱷᱚᱨᱢ ᱨᱮ ᱢᱮᱱᱟᱜ ᱟᱠᱟᱫᱟ, ᱤᱭᱩᱴᱤᱭᱩᱵ ᱨᱮ ᱢᱮᱱᱟᱜᱼᱟ, ᱥᱟᱶᱛᱮ ᱮᱯ ᱨᱮ ᱢᱮᱱᱟᱜ ᱟᱠᱟᱫᱟ᱾ ᱠᱟᱹᱴᱤᱡ ᱛᱤ ᱛᱩᱞ ᱠᱟᱛᱮ ᱯᱮ ᱞᱟᱹᱭ ᱛᱟᱵᱚᱱᱟ, ᱡᱟᱦᱟᱸᱭ ᱠᱚ ᱯᱮ ᱧᱮᱞ ᱟᱠᱟᱫᱤᱧᱟ, ᱠᱞᱟᱥ ᱯᱮ ᱧᱮᱞ ᱟᱠᱟᱫᱟ ᱥᱮ ᱵᱟᱝ? ᱠᱟᱹᱴᱤᱡ ᱛᱤ ᱛᱩᱞ ᱠᱟᱛᱮ ᱞᱟᱹᱭ ᱛᱟᱵᱚᱱ ᱯᱮ ᱥᱮ᱾ ᱦᱳᱭ, ᱟᱹᱰᱤ ᱜᱟᱱ ᱱᱟᱦᱟᱜ ᱡᱟᱦᱟᱸ ᱠᱞᱟᱥ ᱯᱮ ᱮᱴᱮᱱᱰ ᱠᱟᱱ ᱛᱟᱵᱚᱱᱟ, ᱟᱵᱚ ᱫᱚ JSSC ᱨᱮᱱᱟᱜ, JPSC ᱨᱮᱱᱟᱜ, ᱱᱮᱴ ᱨᱮᱱᱟᱜ ᱥᱟᱶᱛᱮ UPSC ᱨᱮᱱᱟᱜ ᱠᱞᱟᱥ ᱟᱵᱚ ᱪᱟᱞᱟᱜ ᱠᱟᱱ ᱛᱟᱵᱚᱱᱟ᱾ ᱟᱨ ᱱᱚᱰᱮ ᱡᱟᱦᱟᱸ ᱛᱮᱦᱮᱧ ᱵᱚᱱ ᱢᱟᱱᱟᱣᱮᱫ ᱠᱟᱱᱟ 47 ᱥᱟᱱᱛᱟᱞᱤ ᱥᱟᱶᱦᱮᱫ ᱢᱟᱦᱟ 2025᱾ ᱱᱚᱰᱮ ᱡᱟᱦᱟᱸ ᱥᱟᱶᱦᱮᱫ ᱢᱟᱦᱟ ᱵᱚᱱ ᱢᱮᱱᱮᱫ ᱠᱟᱱᱟ, ᱥᱟᱶᱦᱮᱫ ᱵᱟᱵᱚᱫ ᱛᱮ ᱠᱟᱹᱴᱤᱡ ᱤᱧ ᱞᱟᱹᱭᱟ᱾ ᱤᱧ ᱢᱟ ᱚᱱᱠᱟ ᱢᱟᱨᱟᱝ ᱢᱟᱨᱟᱝ ᱯᱨᱳᱜᱨᱟᱢ ᱵᱟᱹᱧ ᱦᱮᱡ ᱵᱟᱲᱟᱜ ᱛᱟᱦᱮᱱᱟ, ᱵᱟᱹᱧ ᱪᱟᱞᱟᱜ ᱛᱟᱦᱮᱱᱟ, ᱚᱱᱟᱛᱮ ᱨᱚᱲ ᱨᱮᱭᱟᱜ ᱟᱹᱰᱤ ᱮᱠᱥᱯᱤᱨᱤᱭᱮᱱᱥ ᱵᱟᱹᱱᱩᱜ ᱟᱠᱟᱫᱟ᱾ ᱟᱨ ᱠᱟᱹᱴᱤᱡ ᱫᱤᱜᱫᱟᱹᱨ ᱛᱟᱦᱮᱱᱟ, ᱱᱟᱨᱵᱷᱟᱥ ᱛᱟᱦᱮᱱᱟ, ᱠᱟᱹᱴᱤᱡ ᱵᱚᱛᱚᱨ ᱦᱚᱸ ᱛᱟᱦᱮᱱᱟ᱾ ᱚᱱᱞᱟᱭᱤᱱ ᱠᱞᱟᱥ ᱤᱧ ᱦᱟᱛᱟᱣ ᱛᱟᱦᱮᱱᱟ, ᱨᱩᱢ ᱠᱷᱚᱱᱤᱧ ᱦᱟᱛᱟᱣᱟ, ᱮᱠᱞᱟ ᱜᱮ ᱟᱹᱰᱤ ᱵᱷᱟᱥᱚᱱ ᱛᱟᱦᱮᱱᱟ᱾ ᱟᱨ ᱡᱟᱦᱟᱸ ᱟᱵᱚ ᱥᱟᱶᱦᱮᱫ ᱵᱚᱱ ᱢᱮᱱᱮᱫ ᱠᱟᱱᱟ, ᱥᱟᱶᱦᱮᱫ ᱫᱚ ᱢᱤᱫ ᱠᱟᱛᱷᱟ ᱨᱮᱵᱚᱱ ᱢᱮᱱ ᱞᱮᱠᱷᱟᱱ ᱥᱟᱶᱛᱟ ᱨᱮᱭᱟᱜ ᱟᱹᱨᱥᱤ ᱵᱚᱱ ᱢᱮᱛᱟᱣᱟᱜ ᱠᱟᱱᱟ᱾ ᱱᱚᱰᱮ ᱡᱟᱦᱟᱸ ᱟᱹᱨᱥᱤ ᱵᱚᱱ ᱢᱮᱱᱮᱫ ᱠᱟᱱ, ᱪᱮᱫᱟᱜ ᱵᱚᱱ ᱢᱮᱱᱮᱫ ᱠᱟᱱᱟ? ᱟᱹᱨᱥᱤ ᱨᱮ ᱢᱤᱫᱴᱮᱱ ᱜᱩᱱ ᱢᱮᱱᱟᱜ ᱟᱠᱟᱫᱟ, ᱢᱤᱫᱴᱮᱱ ᱡᱟᱦᱟᱸ ᱜᱩᱱ ᱠᱟᱱᱟ, ᱟᱹᱨᱥᱤ ᱫᱚ ᱡᱚᱛᱚ ᱞᱮᱠᱟᱱ ᱟᱵᱚ ᱥᱟᱹᱨᱤ ᱮᱲᱮ ᱞᱟᱹᱭ ᱟᱵᱚᱱ ᱛᱟᱦᱮᱸᱫ᱾ ᱟᱵᱚ ᱡᱚᱠᱷᱚᱱ ᱟᱹᱨᱥᱤ ᱥᱟᱢᱟᱝ ᱨᱮᱵᱚᱱ ᱛᱤᱸᱜᱩᱱᱟ, ᱮᱱᱠᱷᱟᱱ ᱟᱵᱚᱣᱟᱜ ᱪᱮᱫ ᱱᱟᱯᱟᱭ ᱠᱟᱱᱟ, ᱪᱮᱫ ᱵᱟᱹᱲᱤᱡ ᱠᱟᱱᱟ, ᱡᱚᱛᱚ ᱞᱮᱠᱟᱱᱟᱜ ᱠᱟᱛᱷᱟᱭ ᱞᱟᱹᱭ ᱟᱵᱚᱱᱟ᱾ ᱚᱱᱠᱟᱜᱮ ᱥᱟᱶᱛᱟ ᱨᱮ ᱡᱟᱦᱟᱸ ᱛᱤᱱᱟᱹᱜ ᱵᱩᱜᱤ ᱵᱟᱹᱲᱤᱡ ᱢᱮᱱᱟᱜ ᱟᱠᱟᱫᱟ, ᱥᱟᱶᱛᱟ ᱚᱠᱟ ᱞᱮᱠᱟ ᱢᱮᱱᱟᱜ ᱟᱠᱟᱫᱟ, ᱛᱤᱱᱟᱹᱜ ᱰᱮᱵᱷᱞᱚᱯ ᱢᱮᱱᱟᱜ ᱟᱠᱟᱫᱟ, ᱛᱤᱱᱟᱹᱜ ᱰᱮᱵᱷᱞᱚᱯ ᱵᱟᱝ ᱦᱩᱭ ᱟᱠᱟᱱᱟ, ᱛᱤᱱᱟᱹᱜ ᱚᱞ ᱛᱚᱞ ᱦᱩᱭ ᱟᱠᱟᱱᱟ, ᱥᱟᱶᱛᱟ ᱨᱮ ᱪᱮᱫ ᱟᱹᱨᱤᱪᱟᱹᱞᱤ ᱢᱮᱱᱟᱜ ᱟᱠᱟᱫᱟ, ᱪᱮᱫ ᱱᱟᱜᱟᱢ ᱢᱮᱱᱟᱜ ᱟᱠᱟᱫᱟ, ᱡᱮᱛᱮ ᱞᱮᱠᱟᱱᱟᱜ ᱠᱟᱛᱷᱟ ᱡᱟᱦᱟᱸ ᱨᱮᱵᱚᱱ ᱧᱟᱢᱮᱫ ᱠᱟᱱᱟ, ᱚᱱᱟᱜᱮ ᱟᱵᱚ ᱥᱟᱦᱤᱛᱭᱚ ᱠᱟᱱ ᱛᱟᱵᱚᱱᱟ᱾ ᱢᱮᱱᱠᱷᱟᱱ ᱟᱵᱚ ᱥᱟᱦᱤᱛᱭᱚ ᱨᱮᱭᱟᱜ ᱟᱫᱷᱟᱨ ᱫᱚ ᱥᱟᱶᱛᱟ ᱠᱟᱱᱟ, ᱟᱨ ᱥᱟᱶᱛᱟ ᱵᱮᱱᱟᱜ ᱠᱟᱱᱟ ᱢᱤᱫᱴᱮᱱ ᱯᱟᱹᱨᱥᱤ ᱠᱷᱚᱱ, ᱢᱤᱫᱴᱮᱱ ᱵᱷᱟᱥᱟ ᱠᱷᱚᱱ᱾ ᱟᱵᱚ ᱡᱟᱦᱟᱸ ᱯᱟᱹᱨᱥᱤ ᱵᱚᱱ ᱨᱚᱲᱮᱫ ᱠᱟᱱᱟ, ᱟᱵᱚ ᱥᱟᱱᱛᱟᱲᱤ ᱯᱟᱹᱨᱥᱤ ᱵᱚᱱ ᱨᱚᱲᱮᱫ ᱠᱟᱱᱟ, ᱥᱟᱱᱛᱟᱲᱤ ᱵᱷᱟᱥᱟ ᱵᱚᱱ ᱨᱚᱲᱮᱫ ᱠᱟᱱᱟ, ᱮᱱᱠᱷᱟᱱ ᱟᱵᱚ ᱢᱤᱫᱴᱮᱱ ᱡᱟᱦᱟᱸ ᱥᱟᱶᱦᱮᱫ ᱠᱟᱱ ᱛᱟᱵᱚᱱᱟ, ᱥᱟᱱᱛᱟᱲᱤ ᱥᱟᱶᱦᱮᱫ ᱠᱟᱱ ᱛᱟᱵᱚᱱᱟ᱾ ᱡᱟᱦᱟᱸᱭ ᱠᱷᱚᱨᱴᱷᱟ ᱠᱚ ᱨᱚᱲᱮᱫ ᱠᱟᱱᱟ, ᱠᱷᱚᱨᱴᱷᱟ ᱥᱟᱦᱤᱛᱭᱚ ᱢᱮᱱᱟᱜ ᱟᱠᱟᱫ ᱛᱟᱠᱚᱣᱟ, ᱡᱟᱦᱟᱸᱭ ᱵᱟᱝᱞᱟ ᱠᱚ ᱨᱚᱲᱮᱫ ᱠᱟᱱᱟ, ᱵᱟᱝᱞᱟ ᱥᱟᱦᱤᱛᱭᱚ ᱢᱮᱱᱟᱜ ᱟᱠᱟᱫ ᱛᱟᱠᱚᱣᱟ᱾ ᱱᱚᱣᱟ ᱥᱟᱶᱦᱮᱫ ᱥᱮ ᱥᱟᱦᱤᱛᱭᱚ ᱱᱤᱛᱚᱜ ᱟᱨᱦᱚᱸ ᱟᱵᱚ ᱞᱟᱹᱜᱤᱫ ᱛᱮ ᱫᱟᱢᱟᱱ ᱢᱮᱱᱟᱜ ᱟᱠᱟᱫᱟ᱾ ᱡᱮᱞᱮᱠᱟ ᱤᱧ ᱫᱚ ᱠᱚᱢᱯᱤᱴᱤᱥᱚᱱ ᱤᱧ ᱯᱟᱲᱦᱟᱣ ᱠᱚᱣᱟ, ᱮᱱᱠᱷᱟᱱ ᱠᱚᱢᱯᱤᱴᱤᱥᱚᱱ ᱵᱟᱠᱷᱨᱟ ᱛᱮᱜᱮ ᱵᱟᱹᱲᱛᱤᱧ ᱨᱚᱲᱟ᱾ ᱟᱵᱚ ᱞᱟᱹᱜᱤᱫ ᱟᱨᱦᱚᱸ ᱱᱚᱣᱟ ᱱᱟᱹᱲᱤ ᱡᱟᱦᱟᱸ ᱫᱟᱢᱟᱱ ᱦᱩᱭᱩᱜ ᱠᱟᱱᱟ, ᱠᱟᱨᱚᱱ ᱡᱟᱦᱟᱸ ᱛᱤᱱᱟᱹᱜ ᱠᱚᱢᱯᱤᱴᱤᱴᱤᱵᱷ ᱮᱠᱡᱟᱢ ᱦᱩᱭᱩᱜ ᱠᱟᱱᱟ, ᱚᱱᱟᱨᱮ ᱥᱟᱱᱛᱟᱲᱤ ᱵᱷᱟᱥᱟ ᱥᱮᱞᱮᱫ ᱛᱟᱦᱮᱱ ᱠᱟᱱᱟ᱾ ᱞᱮᱝᱜᱩᱭᱮᱡᱽ ᱮᱱᱰ ᱞᱤᱴᱟᱨᱮᱪᱟᱨ ᱧᱩᱛᱩᱢ ᱛᱮ ᱢᱤᱫᱴᱮᱱ ᱯᱮᱯᱟᱨ ᱛᱟᱦᱮᱱ ᱠᱟᱱᱟ, JSSC exam ᱦᱩᱭᱮᱱ, ᱚᱱᱟ ᱫᱚ JPSC exam ᱦᱩᱭᱮᱱ, ᱚᱱᱟ ᱫᱚ ᱟᱵᱚ ᱱᱮᱴ ᱮᱠᱡᱟᱢ ᱦᱩᱭᱮᱱ, ᱥᱮ ᱵᱟᱝ ᱥᱮᱱᱴᱨᱟᱞ ᱞᱮᱵᱮᱞ ᱨᱮ ᱡᱟᱦᱟᱸ UPSC exam ᱦᱩᱭᱩᱜ ᱠᱟᱱᱟ, UPSC ᱨᱮᱦᱚᱸ ᱟᱵᱚ ᱥᱟᱱᱛᱟᱲᱤ ᱯᱮᱯᱟᱨ ᱛᱟᱦᱮᱱ ᱠᱟᱱᱟ᱾ ᱥᱟᱱᱛᱟᱲᱤ ᱞᱮᱝᱜᱩᱭᱮᱡᱽ ᱮᱱᱰ ᱞᱤᱴᱟᱨᱮᱪᱟᱨ ᱛᱟᱦᱮᱱ ᱠᱟᱱ ᱛᱟᱵᱚᱱᱟ᱾ ᱟᱨ ᱱᱚᱣᱟ ᱤᱭᱟᱹᱛᱮ ᱟᱵᱚ ᱛᱮᱦᱮᱧ ᱞᱮᱝᱜᱩᱭᱮᱡᱽ ᱮᱱᱰ ᱞᱤᱴᱟᱨᱮᱪᱟᱨ ᱵᱚᱱ ᱪᱮᱫᱚᱜᱚᱜ ᱠᱟᱱᱟ᱾ ᱢᱮᱱᱠᱷᱟᱱ ᱫᱩᱠ ᱱᱚᱰᱮ ᱱᱚᱣᱟ ᱵᱩᱡᱷᱟᱹᱣ ᱛᱟᱦᱮᱱᱟ, ᱟᱵᱚ ᱡᱟᱦᱟᱸ ᱥᱟᱶᱛᱟ ᱠᱷᱚᱱ ᱵᱚᱱ ᱵᱤᱞᱚᱝ ᱮᱫ ᱠᱟᱱᱟ, ᱡᱟᱦᱟᱸ ᱥᱟᱶᱛᱟ ᱠᱷᱚᱱ ᱵᱚᱱ ᱦᱤᱡᱩᱜ ᱠᱟᱱᱟ, ᱚᱱᱟ ᱥᱟᱶᱛᱟ ᱤᱫᱤ ᱠᱟᱛᱮ ᱤᱧ ᱯᱟᱲᱦᱟᱣ ᱠᱟᱱᱟ᱾ ᱱᱚᱣᱟ ᱦᱩᱭ ᱠᱚᱜᱼᱟ, ᱟᱵᱚ ᱥᱟᱱᱛᱟᱲᱤ ᱥᱟᱶᱛᱟ ᱠᱷᱚᱱ ᱵᱚᱱ ᱵᱤᱞᱚᱝ ᱮᱫ ᱠᱟᱱ ᱠᱷᱟᱱ 80% ᱡᱟᱦᱟᱸ ᱥᱤᱞᱮᱵᱟᱥ ᱨᱮ ᱛᱟᱦᱮᱱ ᱠᱟᱱᱟ, ᱟᱵᱚ ᱚᱱᱟ ᱧᱮᱞ ᱠᱟᱛᱮ ᱵᱚᱱ ᱥᱮᱬᱟ ᱠᱮᱭᱟ, ᱦᱩᱰᱤᱧ ᱠᱷᱚᱱ ᱵᱚᱱ ᱥᱮᱬᱟ ᱠᱮᱭᱟ᱾ ᱢᱮᱱᱟᱜ ᱟᱠᱟᱫᱟ ᱪᱮᱫ? ᱟᱵᱚᱣᱟᱜ ᱢᱟᱨᱮ ᱠᱟᱛᱷᱟ ᱢᱮᱱᱟᱜ ᱟᱠᱟᱫ ᱛᱟᱵᱚᱱᱟ, ᱟᱵᱚᱣᱟᱜ ᱱᱟᱜᱟᱢ ᱢᱮᱱᱟᱜ ᱟᱠᱟᱫ ᱛᱟᱵᱚᱱᱟ, ᱚᱠᱟ ᱞᱮᱠᱟ ᱵᱚᱱ ᱥᱤᱨᱡᱚᱱᱚᱜ ᱠᱟᱱᱟ, ᱚᱠᱟ ᱞᱮᱠᱟ ᱦᱟᱯᱲᱟᱢ ᱠᱚᱠᱚ ᱞᱟᱹᱭ ᱟᱹᱜᱩ ᱟᱠᱟᱫ ᱵᱚᱱᱟ, ᱚᱱᱟ ᱠᱟᱛᱷᱟ ᱢᱮᱱᱟᱜ ᱟᱠᱟᱫᱟ᱾ ᱱᱚᱣᱟ ᱨᱮ ᱢᱮᱱᱟᱜ ᱟᱠᱟᱫ ᱛᱟᱵᱚᱱᱟ ᱟᱹᱨᱤᱪᱟᱹᱞᱤ, ᱟᱵᱚ ᱪᱮᱫ ᱞᱮᱠᱟ ᱵᱚᱱ ᱢᱟᱱᱟᱣᱮᱫ ᱠᱟᱱᱟ, ᱜᱤᱫᱽᱨᱟᱹᱭ ᱡᱚᱱᱚᱢᱚᱜ ᱠᱟᱱᱟ, ᱜᱤᱫᱽᱨᱟᱹ ᱡᱚᱱᱚᱢ ᱠᱟᱛᱮ ᱪᱮᱫ ᱞᱮᱠᱟ ᱚᱸᱰᱮ ᱠᱟᱹᱢᱤ ᱦᱚᱨᱟ ᱢᱮᱱᱟᱜ ᱟᱠᱟᱫ ᱛᱟᱵᱚᱱᱟ, ᱵᱟᱯᱞᱟ ᱵᱤᱦᱟᱹ ᱦᱩᱭᱩᱜ ᱠᱟᱱᱟ, ᱵᱟᱯᱞᱟ ᱵᱤᱦᱟᱹ ᱨᱮ ᱚᱠᱟ ᱞᱮᱠᱟ ᱠᱟᱹᱢᱤ ᱦᱚᱨᱟ ᱢᱮᱱᱟᱜ ᱟᱠᱟᱫ ᱛᱟᱵᱚᱱᱟ, ᱜᱚᱡ ᱜᱩᱨ ᱦᱩᱭᱩᱜ ᱠᱟᱱᱟ, ᱜᱚᱡ ᱵᱷᱟᱸᱰᱟᱱ ᱦᱩᱭᱩᱜ ᱠᱟᱱᱟ, ᱚᱱᱟ ᱠᱚᱨᱮ ᱚᱠᱟ ᱞᱮᱠᱟ ᱠᱟᱹᱢᱤ ᱦᱚᱨᱟ ᱦᱩᱭᱩᱜ ᱠᱟᱱᱟ᱾ ᱟᱵᱚ ᱱᱚᱣᱟ ᱠᱚᱵᱚᱱ ᱧᱮᱞ ᱞᱮᱠᱷᱟᱱ ᱢᱟ ᱧᱮᱞ ᱛᱮᱜᱮ ᱥᱮᱬᱟ ᱠᱚᱜᱼᱟ, ᱮᱱᱠᱷᱟᱱ ᱵᱷᱮᱜᱟᱨ ᱛᱮ ᱯᱟᱲᱦᱟᱣ ᱨᱮᱭᱟᱜ ᱞᱟᱹᱠᱛᱤ ᱵᱟᱝ ᱛᱟᱦᱮᱸ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱠᱟᱱᱟ, ᱟᱵᱚ ᱡᱟᱦᱟᱸᱭ ᱡᱩᱣᱟᱹᱱ ᱠᱚ ᱠᱟᱱᱟ ᱵᱚᱱ, ᱛᱮᱦᱮᱧ ᱟᱵᱚᱣᱟᱜ ᱥᱟᱢᱟᱡᱤᱠ ᱜᱚᱛᱤᱵᱤᱫᱷᱤ ᱨᱮ ᱵᱟᱵᱚᱱ ᱥᱮᱞᱮᱫᱚᱜ ᱠᱟᱱᱟ᱾ ᱥᱟᱶᱛᱟ ᱠᱟᱹᱢᱤ ᱦᱚᱨᱟ ᱨᱮ ᱵᱟᱵᱚᱱ ᱥᱮᱞᱮᱫᱚᱜ ᱠᱟᱱᱟ, ᱵᱟᱵᱚᱱ ᱪᱟᱞᱟᱣᱚᱜ ᱠᱟᱱᱟ᱾ ᱡᱟᱦᱟᱸ ᱨᱮ ᱜᱤᱫᱽᱨᱟᱹ ᱡᱟᱱᱟᱢ ᱮᱱᱟ, ᱚᱠᱟ ᱞᱮᱠᱟ ᱚᱸᱰᱮ ᱠᱟᱹᱢᱤ ᱦᱚᱨᱟ ᱢᱮᱱᱟᱜᱼᱟ, ᱵᱟᱵᱚᱱ ᱧᱮᱞᱮᱫ ᱠᱟᱱᱟ᱾ ᱟᱵᱚ ᱢᱮᱱ ᱟᱵᱚᱱ ᱢᱟᱹᱦᱱᱟᱹ ᱯᱤᱪᱷᱤ ᱵᱷᱮᱜᱟᱨ ᱵᱷᱮᱜᱟᱨ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ᱾ ᱪᱮᱫ ᱚᱱᱟ ᱵᱚᱸᱜᱟ ᱵᱩᱨᱩ ᱵᱟᱵᱚᱫ ᱛᱮ ᱟᱵᱚ ᱵᱚᱱ ᱵᱟᱲᱟᱭᱟ? ᱜᱟᱹᱦᱤᱨ ᱠᱟᱛᱷᱟ ᱵᱚᱱ ᱵᱟᱲᱟᱭᱟ? ᱯᱟᱞᱮ ᱱᱚᱣᱟ ᱦᱚᱸ ᱟᱵᱚ ᱵᱟᱵᱚᱱ ᱵᱟᱲᱟᱭ ᱠᱟᱱᱟ, ᱟᱵᱚ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ, ᱟᱵᱚ ᱚᱱᱟᱨᱮ ᱪᱮᱫ ᱞᱮᱠᱟ ᱠᱟᱹᱢᱤ ᱦᱚᱨᱟ ᱢᱮᱱᱟᱜ ᱟᱠᱟᱫ ᱛᱟᱵᱚᱱᱟ, ᱚᱠᱚᱭ ᱠᱚ ᱵᱚᱸᱜᱟ ᱵᱩᱨᱩ, ᱚᱠᱚᱭ ᱠᱚ ᱫᱟᱲᱮ ᱵᱚᱱ ᱮᱢᱟ ᱠᱚ ᱛᱟᱦᱮᱱᱟ, ᱩᱱᱠᱩ ᱫᱟᱲᱮ ᱮᱢᱟ ᱠᱚ ᱨᱮᱭᱟᱜ ᱦᱚᱨᱟ ᱪᱮᱫ ᱞᱮᱠᱟ ᱠᱟᱱᱟ, ᱪᱮᱫ ᱞᱮᱠᱟ ᱠᱟᱛᱮ ᱵᱚᱱ ᱮᱢᱟ ᱠᱚ ᱛᱟᱦᱮᱱᱟ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱱᱚᱣᱟ ᱯᱟᱲᱦᱟᱣ ᱦᱩᱭᱩᱜ ᱠᱟᱱ ᱛᱟᱵᱚᱱᱟ, ᱵᱷᱮᱜᱟᱨ ᱛᱮ ᱯᱩᱛᱷᱤ ᱯᱚᱛᱚᱵ ᱵᱚᱱ ᱥᱮᱸᱫᱽᱨᱟᱭᱮᱫ ᱠᱟᱱᱟ, ᱚᱠᱟᱨᱮ ᱚᱠᱟᱴᱟᱜ ᱯᱩᱛᱷᱤ ᱢᱮᱱᱟᱜ ᱟᱠᱟᱫᱟ᱾ ᱟᱵᱚ ᱚᱱᱟ ᱦᱩᱰᱤᱧ ᱠᱷᱚᱱ ᱵᱚᱱ ᱧᱮᱞ ᱠᱮᱭᱟ, ᱟᱵᱚ ᱡᱟᱦᱟᱸ ᱥᱟᱢᱟᱡᱤᱠ ᱜᱚᱛᱤᱵᱤᱫᱷᱤ ᱠᱟᱱᱟ, ᱚᱱᱟ ᱨᱮᱵᱚᱱ ᱥᱮᱞᱮᱫ ᱠᱚᱜᱼᱟ, ᱮᱱᱠᱷᱟᱱ ᱱᱚᱣᱟ ᱠᱚᱫᱚ ᱵᱟᱝ ᱦᱩᱭ ᱠᱚᱜᱼᱟ᱾ ᱛᱮᱦᱮᱧ ᱟᱵᱚ ᱱᱚᱣᱟ ᱫᱩᱠ ᱵᱩᱡᱷᱟᱹᱜ ᱛᱟᱦᱮᱱᱟ᱾ ᱱᱤᱛᱚᱜ ᱟᱭᱢᱟ ᱡᱟᱭᱜᱟ ᱨᱮ, ᱡᱮᱞᱮᱠᱟ ᱟᱵᱚ ᱱᱚᱣᱟ ᱯᱟᱦᱴᱟ ᱥᱚᱦᱨᱟᱭ ᱵᱚᱱ ᱢᱟᱱᱟᱣ ᱠᱮᱫᱟ, ᱥᱩᱱᱤᱨᱜᱚᱲᱟ ᱵᱟᱦᱟ ᱵᱚᱱ ᱢᱟᱱᱟᱣ ᱠᱮᱫᱟ᱾ ᱱᱚᱣᱟ ᱥᱚᱦᱨᱟᱭ ᱯᱚᱨᱚᱵᱽ ᱦᱩᱭᱱᱟ, ᱥᱚᱦᱨᱟᱭ ᱯᱚᱨᱚᱵᱽ ᱨᱮᱦᱚᱸ ᱯᱟᱞᱮᱱ ᱟᱭᱢᱟ ᱡᱟᱭᱜᱟ ᱨᱮ ᱯᱚᱨᱚᱵᱽ ᱫᱚ ᱢᱟᱱᱟᱣ ᱵᱟᱝ ᱦᱩᱭᱩᱜ ᱠᱟᱱᱟ᱾ ᱥᱠᱩᱞ ᱠᱚᱞᱮᱡᱽ ᱨᱮ ᱦᱩᱭᱩᱜ ᱠᱟᱱ ᱛᱟᱵᱚᱱᱟ, ᱚᱸᱰᱮ ᱥᱩᱫᱷᱩ ᱮᱱᱮᱡ ᱥᱮᱨᱮᱧ ᱪᱷᱟᱲᱟ ᱯᱟᱞᱮᱱ ᱟᱨᱦᱚᱸ ᱪᱮᱫ ᱦᱚᱸ ᱵᱟᱝ ᱦᱩᱭᱩᱜ ᱠᱟᱱᱟ᱾ ᱱᱚᱣᱟ ᱠᱚᱨᱮ ᱦᱚᱸ ᱵᱚᱱ ᱠᱩᱨᱩᱢᱩᱴᱩᱭᱟ, ᱟᱵᱚ ᱡᱟᱦᱟᱸ ᱟᱥᱚᱞ ᱡᱤᱱᱤᱥ ᱠᱟᱱ ᱛᱟᱵᱚᱱᱟ, ᱟᱵᱚ ᱡᱟᱦᱟᱸ ᱵᱚᱸᱜᱟ ᱵᱩᱨᱩ ᱨᱮᱱᱟᱜ ᱟᱥᱚᱞ ᱠᱟᱹᱢᱤ ᱦᱚᱨᱟ ᱠᱟᱱ ᱛᱟᱵᱚᱱᱟ, ᱚᱱᱟ ᱵᱚᱱ ᱪᱮᱫᱚᱜᱚᱜᱼᱟ᱾ ᱟᱛᱳ ᱴᱚᱞᱟ ᱨᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ ᱥᱮ ᱵᱟᱝ ᱟᱨ ᱡᱟᱦᱟᱸ ᱥᱟᱢᱟᱡᱤᱠ ᱜᱚᱛᱤᱵᱤᱫᱷᱤ ᱦᱩᱭᱩᱜ ᱠᱟᱱᱟ, ᱚᱱᱟ ᱨᱮᱵᱚᱱ ᱥᱮᱞᱮᱫᱚᱜᱼᱟ᱾ ᱚᱱᱟ ᱨᱮᱵᱚᱱ ᱥᱮᱞᱮᱫ ᱞᱮᱱᱠᱷᱟᱱ ᱜᱮ ᱟᱹᱰᱤ ᱜᱟᱱ ᱡᱤᱱᱤᱥ ᱵᱚᱱ ᱪᱮᱫᱚᱜᱚᱜ ᱠᱟᱱᱟ᱾ ᱟᱨ ᱯᱟᱞᱮ ᱚᱱᱟ ᱞᱟᱹᱜᱤᱫ ᱛᱮ ᱵᱷᱮᱜᱟᱨ ᱛᱮ ᱯᱟᱲᱦᱟᱣ ᱵᱟᱝ ᱞᱟᱹᱠᱛᱤ ᱟᱵᱚᱱᱟ, ᱥᱩᱢᱩᱝ ᱯᱟᱲᱦᱟᱣ ᱞᱟᱹᱠᱛᱤ ᱟᱵᱚᱱᱟ ᱟᱵᱚ ᱚᱱᱟ ᱞᱤᱠᱷᱤᱛ ᱥᱟᱦᱤᱛᱭᱚ ᱡᱟᱦᱟᱸ ᱵᱚᱱ ᱢᱮᱛᱟᱣᱟᱜ ᱠᱟᱱᱟ, ᱥᱤᱴ ᱥᱟᱦᱤᱛᱭᱚ ᱡᱟᱦᱟᱸ ᱵᱚᱱ ᱢᱮᱛᱟᱣᱟᱜ ᱠᱟᱱᱟ᱾ ᱚᱱᱟ ᱫᱷᱟᱹᱵᱤᱡ ᱠᱩᱨᱩᱢᱩᱴᱩᱭ ᱛᱟᱵᱚᱱᱟ ᱟᱵᱚᱣᱟᱜ ᱥᱟᱶᱦᱮᱫ ᱪᱮᱫᱚᱜ ᱞᱟᱹᱜᱤᱫ ᱛᱮ, ᱥᱟᱶᱦᱮᱫ ᱵᱟᱲᱟᱭ ᱞᱟᱹᱜᱤᱫ ᱛᱮ ᱟᱵᱚ ᱡᱟᱦᱟᱸ ᱛᱤᱱᱟᱹᱜ ᱥᱟᱢᱟᱡᱤᱠ ᱜᱚᱛᱤᱵᱤᱫᱷᱤ ᱦᱩᱭᱩᱜ ᱠᱟᱱᱟ, ᱚᱱᱟ ᱨᱮᱯᱮ ᱥᱮᱞᱮᱫᱚᱜ ᱛᱟᱵᱚᱱᱟ, ᱮᱱᱠᱷᱟᱱ ᱵᱚᱱ ᱥᱮᱬᱟᱭᱮᱫ ᱠᱟᱱᱟ᱾ ᱟᱨ ᱡᱮᱞᱮᱠᱟ ᱞᱟᱦᱟᱨᱮ ᱵᱤᱰᱤᱳ ᱥᱟᱦᱮᱵ ᱮ ᱞᱟᱹᱭᱟᱫ ᱵᱚᱱᱟ, ᱟᱵᱚ ᱟᱹᱰᱤ ᱜᱟᱱ ᱯᱨᱚᱵᱞᱮᱢ ᱛᱟᱦᱮᱸ ᱠᱟᱱᱟ ᱥᱮ ᱱᱤᱛ ᱦᱚᱸ ᱢᱮᱱᱟᱜ ᱟᱠᱟᱫᱟ, ᱯᱩᱛᱷᱤ ᱯᱚᱛᱚᱵ ᱤᱫᱤ ᱠᱟᱛᱮ, ᱱᱳᱴᱥ ᱤᱫᱤ ᱠᱟᱛᱮ ᱵᱟᱝ ᱧᱟᱢᱚᱜ ᱛᱟᱦᱮᱱᱟ᱾ ᱵᱤᱰᱤᱳ ᱥᱟᱦᱮᱵ ᱟᱡ ᱮ ᱞᱟᱹᱭ ᱠᱮᱫ, ᱡᱚᱠᱷᱚᱱ ᱛᱮᱭᱟᱨᱤᱭᱮᱫ ᱠᱟᱱ ᱛᱟᱦᱮᱱᱟ, ᱜᱚᱴᱟᱭ ᱫᱟᱬᱟ ᱟᱹᱪᱩᱨ ᱠᱮᱫᱟ, ᱯᱩᱛᱷᱤ ᱯᱚᱛᱚᱵ ᱜᱮ ᱵᱟᱝ ᱮᱵᱮᱞᱮᱵᱮᱞ ᱢᱮᱱᱟᱜ ᱟᱠᱟᱫᱟ, ᱚᱠᱟᱨᱮ ᱯᱩᱛᱷᱤ ᱯᱚᱛᱚᱵ ᱵᱟᱭ ᱧᱟᱢᱮᱫ ᱠᱟᱱᱟ, ᱱᱳᱴᱥ ᱵᱟᱭ ᱧᱟᱢᱮᱫ ᱠᱟᱱᱟ᱾ ᱚᱱᱟ ᱨᱮᱭᱟᱜ ᱠᱩᱨᱩᱢᱩᱴᱩ ᱱᱟᱦᱟᱜ ᱦᱟᱸᱥᱫᱟ ᱜᱟᱨᱞᱥ ᱯᱟᱦᱴᱟ ᱠᱷᱚᱱ ᱯᱩᱨᱟᱹ ᱦᱩᱭᱩᱜ ᱠᱟᱱᱟ᱾ ᱟᱨ ᱱᱚᱣᱟ JSSC exam ᱦᱩᱭᱮᱱ, JPSC exam ᱦᱩᱭᱮᱱ, ᱱᱮᱴ ᱮᱠᱡᱟᱢ ᱦᱩᱭᱮᱱ, ᱟᱨ ᱵᱟᱝ UPSC exam ᱦᱩᱭᱮᱱ, ᱥᱮ ᱵᱟᱝ ᱤᱭᱩᱱᱤᱵᱷᱟᱨᱥᱤᱴᱤ ᱮᱠᱡᱟᱢ ᱦᱩᱭᱮᱱ, ᱚᱱᱟ ᱨᱮᱭᱟᱜ ᱡᱚᱛᱚ ᱨᱮᱭᱟᱜ ᱯᱩᱛᱷᱤ ᱯᱚᱛᱚᱵ ᱧᱟᱢ, ᱟᱨ ᱯᱩᱛᱷᱤ ᱯᱚᱛᱚᱵ ᱧᱟᱢ ᱠᱟᱛᱮ ᱚᱠᱟ ᱞᱤᱯᱤ ᱛᱮ ᱮᱠᱡᱟᱢ ᱦᱩᱭᱩᱜ ᱠᱟᱱᱟ, ᱚᱱᱟ ᱞᱤᱯᱤ ᱛᱮ ᱚᱱᱟ ᱡᱚᱛᱚ ᱟᱯᱮ ᱴᱷᱮᱱ ᱥᱚᱫᱚᱨ ᱨᱮᱭᱟᱜ ᱟᱯᱮ ᱯᱟᱲᱦᱟᱣ ᱦᱩᱭᱩᱜᱼᱟ᱾ ᱚᱱᱟ ᱠᱩᱨᱩᱢᱩᱴᱩ ᱢᱮᱱᱟᱜ ᱟᱠᱟᱫᱟ᱾ ᱱᱤᱭᱟᱹ ᱛᱮᱜᱮ ᱟᱨ ᱫᱟᱨᱟᱭ ᱠᱟᱱ ᱫᱤᱱ ᱨᱮ ᱱᱤᱛᱚᱜ ᱟᱵᱚ ᱱᱮᱴ ᱛᱮ ᱠᱞᱟᱥ ᱦᱩᱭᱩᱜ ᱠᱟᱱ ᱛᱟᱵᱚᱱᱟ, UPSC ᱟᱹᱰᱤ ᱩᱥᱟᱹᱨᱟ ᱵᱚ ᱮᱦᱚᱵᱚᱜ ᱛᱟᱵᱚᱱᱟ᱾ ᱛᱚᱵᱮ ᱟᱹᱰᱤ ᱜᱟᱱ ᱢᱟᱨᱟᱝ ᱢᱟᱨᱟᱝ ᱵᱚᱠᱛᱟ ᱜᱮ ᱢᱮᱱᱟᱜ ᱟᱠᱟᱫ ᱠᱚ ᱛᱟᱵᱚᱱᱟ, ᱟᱹᱰᱤ ᱜᱟᱱ ᱠᱟᱛᱷᱟ ᱫᱚ ᱵᱟᱹᱧ ᱢᱮᱱᱮᱫ ᱠᱟᱱᱟ᱾ ᱤᱧ ᱦᱚᱸᱧ ᱛᱟᱦᱮᱱᱟ ᱟᱨ ᱩᱱᱠᱩ ᱦᱚᱸ ᱟᱹᱰᱤ ᱜᱟᱱ ᱠᱟᱛᱮ ᱪᱮᱫᱚᱜ ᱠᱚ ᱛᱟᱦᱮᱱᱟ᱾ ᱛᱚᱵᱮ ᱱᱤᱛ ᱫᱚ ᱱᱤᱝᱠᱟ ᱜᱮ, ᱢᱟ ᱥᱟᱱᱟᱢ ᱠᱚ ᱟᱭᱢᱟ ᱟᱭᱢᱟ ᱥᱟᱨᱦᱟᱣ, ᱥᱟᱶᱛᱮ ᱟᱨᱦᱚᱸ ᱠᱚᱢᱤᱴᱤ ᱦᱚᱸ ᱟᱭᱢᱟ ᱥᱟᱨᱦᱟᱣ ᱤᱧ ᱮᱢᱟ ᱠᱚᱣᱟ ᱡᱮ ᱵᱟᱝ ᱱᱩᱱᱟᱹᱜ ᱢᱟᱨᱟᱝ ᱢᱚᱧᱪ ᱨᱮ ᱫᱟᱣ ᱠᱚ ᱮᱢᱟ ᱫᱤᱧᱟ᱾ ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ᱾ ᱢᱟᱱᱚᱛᱟᱱ ᱜᱳᱯᱟᱞ ᱪᱚᱱᱫᱨᱚ ᱦᱟᱸᱥᱫᱟ, ᱟᱭᱢᱟ ᱟᱭᱢᱟ ᱥᱟᱨᱦᱟᱣ᱾ ᱢᱟ ᱟᱨᱦᱚᱸ ᱛᱤ ᱵᱚᱱ ᱯᱷᱤᱨᱤ ᱞᱟᱹᱜᱤᱫ ᱟᱨ ᱢᱤᱫ ᱫᱚᱢ ᱫᱚᱲᱦᱟ ᱛᱮᱵᱚᱱ ᱥᱟᱨᱦᱟᱣ᱾ ᱟᱫᱚ ᱟᱵᱚ ᱛᱟᱞᱟᱨᱮ ᱥᱚᱦᱚᱨ ᱥᱮᱴᱮᱨ ᱟᱠᱟᱱ ᱢᱟᱱᱚᱛᱟᱱ ᱰᱚᱠᱴᱚᱨ ᱢᱚᱫᱚᱱ ᱢᱳᱦᱚᱱ ᱥᱚᱨᱮᱱ, ᱯᱩᱨᱵᱚ ᱥᱟᱱᱛᱟᱞᱤ ᱥᱟᱦᱤᱛᱭᱚ ᱟᱠᱟᱫᱮᱢᱤ, ᱱᱟᱭᱤ ᱫᱤᱞᱞᱤ᱾ ᱟᱫᱚ ᱱᱩᱭ ᱥᱮᱫ ᱠᱷᱚᱱ ᱱᱚᱣᱟ ᱥᱟᱦᱤᱛᱭᱚ ᱵᱟᱠᱷᱨᱟ ᱛᱮ ᱫᱟᱢᱟᱱᱟᱜ ᱠᱟᱛᱷᱟ ᱠᱷᱟᱴᱚ ᱛᱮᱵᱚᱱ ᱟᱸᱡᱚᱢᱟ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱤᱛᱟᱜ ᱱᱚᱣᱟ ᱟᱠᱷᱲᱟ ᱨᱮ ᱤᱱᱟᱹ ᱥᱮᱨᱢᱟ ᱜᱮ ᱵᱮᱝᱜᱚᱞ ᱥᱚᱨᱠᱟᱨ ᱫᱚ ᱢᱤᱫᱴᱟᱝ